ᱥᱟᱱᱟᱢ ᱠᱚᱜᱮ ᱡᱚᱦᱟᱨ᱾ ᱦᱮᱸ, ᱡᱚᱦᱟᱨ, ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱚᱱᱚᱬᱦᱮ ᱯᱟᱲᱦᱟᱣ ᱟᱠᱷᱲᱟ ᱨᱮᱵᱚᱱ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚ ᱥᱟᱹᱜᱩᱱ ᱡᱚᱦᱟᱨ, ᱫᱩᱞᱟᱹᱲ ᱟᱨ ᱥᱟᱨᱦᱟᱣ᱾ ᱟᱨ ᱛᱮᱦᱮᱧᱟᱜ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱱᱤᱭᱟᱹ ᱪᱟᱸᱫᱚ ᱨᱮᱭᱟᱜ, ᱱᱚᱣᱟ ᱢᱮ ᱪᱟᱸᱫᱚ ᱨᱮᱱᱟᱜ ᱟᱠᱷᱲᱟ ᱵᱚᱱ ᱮᱛᱚᱦᱚᱵ ᱮᱫᱟ᱾ ᱟᱨ ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱛᱟᱵᱚᱱᱟ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱮ ᱡᱟᱹᱡᱤᱞᱢᱟᱱ ᱥᱚᱦᱮᱫ ᱢᱟᱱᱚᱛᱤᱭᱟᱹ ᱥᱩᱪᱤᱛᱨᱟ ᱦᱟᱸᱥᱫᱟ᱾ ᱢᱟᱱᱚᱛᱤᱭᱟᱹ ᱱᱮᱦᱚᱨᱟᱭᱟ, ᱫᱮ ᱟᱠᱷᱲᱟ ᱮᱛᱚᱦᱚᱵ ᱛᱟᱵᱚᱱ ᱢᱮ᱾ ᱢᱟᱱᱚᱛᱤᱭᱟᱹ ᱥᱩᱪᱤᱛᱨᱟ ᱦᱟᱸᱥᱫᱟ᱾ ᱥᱟᱹᱜᱩᱱ ᱥᱤᱸᱜᱟᱹᱲ, ᱡᱚᱦᱟᱨ ᱥᱟᱱᱟᱢ ᱠᱚ᱾ ᱟᱥᱚᱜ ᱟᱞᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ᱾ ᱟᱨ ᱡᱟᱣ ᱪᱟᱸᱫᱚ ᱞᱮᱠᱟᱜᱮ ᱛᱮᱦᱮᱧ ᱦᱚᱸ ᱱᱟᱣᱟ ᱱᱟᱣᱟ ᱚᱱᱚᱬᱦᱮ ᱟᱛᱮ ᱥᱟᱱᱟᱢ ᱠᱚᱜᱮ ᱵᱚᱱ ᱦᱮᱡ ᱥᱮᱴᱮᱨ ᱟᱠᱟᱱᱟ᱾ ᱮᱛᱚᱦᱚᱵ ᱨᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱟᱨ ᱛᱮᱦᱮᱧᱟᱜ ᱮᱛᱚᱦᱚᱵ ᱠᱟᱛᱷᱟ ᱡᱟᱦᱟᱸᱭᱮ ᱞᱟᱹᱭ ᱟᱵᱚᱱᱟ ᱟᱹᱰᱤ ᱜᱟᱹᱠᱷᱩᱲᱟᱱ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮ, ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱡᱟᱹᱡᱤᱞᱢᱟᱱ ᱜᱟᱹᱠᱷᱩᱲᱟᱱ ᱢᱟᱱᱚᱛᱟᱱ ᱢᱟᱱᱚᱛᱟᱱᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ᱾ ᱟᱨ ᱚᱱᱟ ᱥᱟᱶᱛᱮ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱚᱱᱚᱞᱤᱭᱟᱹ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱟᱸᱡᱚᱢᱤᱭᱟᱹ ᱠᱚ, ᱥᱟᱱᱟᱢ ᱠᱚᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ ᱟᱨ ᱢᱟᱹᱱ ᱢᱟᱱᱚᱛ ᱜᱚᱰ ᱡᱚᱦᱟᱨ᱾ ᱟᱨ ᱚᱱᱟ ᱥᱟᱶᱛᱮ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱡᱟᱦᱟᱸ ᱥᱳᱥᱟᱞ ᱢᱤᱰᱤᱭᱟ ᱛᱟᱞᱟᱛᱮ ᱡᱟᱦᱟᱸᱭ ᱟᱵᱚᱭ ᱯᱟᱨᱥᱟᱞᱮᱫ ᱛᱟᱵᱚᱱᱟ, ᱩᱱᱤ ᱜᱚᱱᱮᱥ ᱵᱟᱹᱵᱩ ᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱤᱧ ᱪᱟᱞᱟᱭᱟ᱾ ᱧᱮᱞ ᱧᱮᱞᱛᱮ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 53 ᱟᱱᱟᱜ ᱯᱟᱹᱣᱲᱤ ᱨᱮ ᱞᱮᱵᱮᱫ ᱠᱮᱜᱼᱟᱭ᱾ ᱟᱹᱰᱤ ᱨᱟᱹᱥᱠᱟᱹ ᱜᱮ, ᱟᱹᱰᱤ ᱜᱚᱨᱚᱵᱽ ᱟᱴᱠᱟᱨᱚᱜ ᱠᱟᱱᱟ᱾ ᱚᱱᱟ ᱠᱷᱟᱹᱛᱤᱨ ᱟᱯᱮ ᱥᱟᱱᱟᱢ ᱠᱚᱜᱮ, ᱟᱯᱮᱭᱟᱜ ᱚᱥᱟᱢᱵᱷᱮᱲ ᱜᱚᱲᱚ, ᱟᱯᱮᱭᱟᱜ ᱚᱥᱟᱢᱵᱷᱮᱲ ᱫᱩᱞᱟᱹᱲ, ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱛᱮᱜᱮ ᱛᱮᱦᱮᱧ ᱟᱹᱰᱤ ᱱᱟᱯᱟᱭ ᱛᱮ, ᱟᱹᱰᱤ ᱢᱚᱸᱡᱽ ᱛᱮ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ ᱟᱹᱰᱤ ᱢᱚᱸᱡᱽ ᱛᱮ ᱪᱟᱞᱟᱣ ᱯᱟᱨᱚᱢᱚᱜ ᱠᱟᱱᱟ᱾ ᱚᱱᱟ ᱠᱷᱟᱹᱛᱤᱨ ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱛᱚᱵᱮ ᱫᱮᱞᱟ ᱛᱮᱦᱮᱧ ᱟᱵᱚᱣᱟᱜ ᱛᱮᱦᱮᱧ ᱱᱚᱣᱟ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱮᱦᱮᱧ ᱵᱚ ᱥᱟᱹᱠᱷᱤ ᱥᱚᱵᱷᱟᱭᱟ᱾ ᱮᱛᱚᱦᱚᱵ ᱨᱮᱜᱮ ᱟᱵᱚ ᱩᱰᱷᱟᱹᱣ ᱥᱮᱨᱮᱧ ᱵᱚ ᱟᱸᱡᱚᱢᱟ᱾ ᱩᱰᱷᱟᱹᱣ ᱥᱮᱨᱮᱧ ᱛᱮ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱩᱰᱷᱟᱹᱣ ᱥᱟᱹᱨᱤᱭᱟ᱾ ᱟᱨ ᱛᱮᱦᱮᱧᱟᱜ ᱱᱚᱣᱟ ᱟᱠᱷᱲᱟ ᱨᱮ ᱩᱰᱷᱟᱹᱣ ᱥᱮᱨᱮᱧ ᱞᱟᱹᱜᱤᱫ ᱛᱤᱧ ᱱᱮᱦᱚᱨᱟᱭᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱫᱮ ᱟᱢ ᱩᱰᱷᱟᱹᱣ ᱥᱮᱨᱮᱧ ᱟᱸᱡᱚᱢ ᱟᱵᱚᱱ ᱢᱮ᱾ ᱥᱩᱪᱤᱛᱨᱟ ᱢᱟᱹᱭ, ᱟᱢᱟᱜ ᱵᱷᱤᱰᱤᱭᱳ ᱠᱮᱢᱮᱨᱟ ᱵᱟᱝ ᱜᱟᱱᱚᱜᱼᱟ ᱵᱷᱟᱜᱮ ᱨᱟᱞᱚ᱾ ᱚᱱᱟ ᱫᱚ ᱰᱤᱥᱴᱟᱨᱵ ᱜᱮᱛᱟᱭ ᱞᱟᱹᱭ ᱠᱮᱫᱟ ᱮᱛᱚᱦᱚᱵ ᱨᱮᱜᱮ᱾ ᱠᱷᱟᱨᱟᱯ ᱜᱮ ᱠᱮᱢᱮᱨᱟ᱾ ᱟᱪᱪᱷᱟ᱾ ᱛᱮᱦᱮᱧᱟᱜ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱢᱟᱨᱟᱝ ᱦᱩᱰᱤᱧ ᱥᱟᱱᱟᱢ ᱠᱚᱜᱮ, ᱡᱟᱦᱟᱸᱭ ᱚᱱᱚᱬᱦᱤᱭᱟᱹ ᱠᱚᱠᱚ ᱥᱮᱞᱮᱫ ᱟᱠᱟᱱ, ᱥᱮᱨᱮᱧ ᱨᱩᱥᱤᱠᱟ ᱠᱚ, ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢ ᱮᱢ ᱠᱟᱛᱮ ᱜᱮ, ᱟᱫᱚ ᱱᱟᱦᱟᱜ ᱫᱚ ᱦᱟᱸᱜ ᱢᱟᱜ ᱢᱚᱬᱮ ᱱᱚᱜᱼᱚᱭ ᱟᱢᱵᱟᱵᱚᱛᱤ ᱦᱟᱹᱵᱤᱡ ᱫᱚ ᱦᱟᱸᱜ ᱦᱩᱭᱩᱜ ᱠᱟᱱ ᱜᱮ ᱛᱟᱵᱚᱱᱟ᱾ ᱚᱱᱟ ᱦᱚᱛᱮᱡ ᱛᱮ ᱢᱤᱫ ᱴᱷᱟᱶ ᱠᱚᱨᱮ, ᱵᱟᱨ ᱴᱷᱟᱶ ᱠᱚᱨᱮ ᱫᱚᱵᱚᱱ ᱢᱟᱜ ᱢᱚᱬᱮᱜ ᱠᱟᱱ ᱜᱮᱭᱟ᱾ ᱟᱫᱚ ᱚᱱᱟ ᱢᱟᱜ ᱢᱚᱬᱮ ᱥᱮᱨᱮᱧ ᱛᱟᱞᱟ ᱛᱮᱜᱮᱧ ᱩᱰᱷᱟᱹᱣ ᱥᱟᱹᱨᱤᱭᱮᱫ ᱛᱟᱵᱚᱱᱟ ᱱᱚᱣᱟ ᱟᱠᱷᱲᱟ ᱫᱚ᱾ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱚᱠᱚᱭ ᱦᱚᱲᱮ ᱚᱨᱚᱝ ᱡᱚᱲᱟ ᱱᱚᱞᱟ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱚᱠᱚᱭ ᱦᱚᱲᱮ ᱥᱟᱦᱮᱫᱟ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱥᱤᱸᱫᱤ ᱵᱚᱸᱜᱟ ᱚᱨᱚᱝᱟ ᱦᱳ ᱡᱚᱲᱟ ᱱᱚᱞᱟ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱢᱟᱨᱚᱝ ᱫᱮᱣᱟ ᱥᱟᱦᱮᱫᱟ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱥᱟᱠᱣᱟ ᱢᱟ ᱥᱟᱠᱣᱟ ᱡᱚᱲᱟ ᱱᱚᱞᱟ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱡᱚᱲᱟ ᱱᱚᱞᱟ ᱥᱟᱠᱣᱟ ᱞᱮ ᱵᱤᱧᱡᱟᱝ ᱱᱚᱞ ᱥᱟᱠᱣᱟ᱾ ᱡᱚᱦᱟᱨ᱾ ᱟᱸᱡᱚᱢ ᱠᱮᱫᱟ ᱵᱚᱱ ᱢᱟᱱᱚᱛᱟᱱ ᱥᱚᱨᱮᱱ ᱜᱚᱢᱠᱮᱭᱟᱜ ᱢᱤᱫᱴᱮᱱ ᱢᱟᱜ ᱢᱚᱬᱮ ᱥᱮᱨᱮᱧ᱾ ᱟᱹᱰᱤ ᱢᱚᱡᱽ, ᱟᱹᱰᱤ ᱱᱟᱯᱟᱭ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱭᱟ᱾ ᱱᱤᱛ ᱫᱚ ᱮᱛᱚᱦᱚᱵ ᱠᱟᱛᱷᱟ ᱵᱚ ᱟᱸᱡᱚᱢᱟ᱾ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱮᱛᱚᱦᱚᱵ ᱠᱟᱛᱷᱟ ᱫᱚᱭ ᱟᱸᱡᱚᱢ ᱟᱵᱚᱱᱟ ᱟᱹᱰᱤ ᱜᱟᱹᱠᱷᱩᱲᱟᱱ ᱢᱟᱱᱚᱛᱟᱱ ᱜᱚᱢᱠᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱤᱫ ᱡᱟᱹᱡᱤᱞᱢᱟᱱ ᱥᱚᱦᱮᱫ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱜᱚᱢᱠᱮ᱾ ᱴᱷᱤᱠ ᱜᱮ ᱛᱟᱦᱮᱸ ᱠᱟᱱᱟ᱾ ᱢᱤᱭᱩᱴ ᱜᱮᱭᱟ᱾ ᱴᱷᱤᱠ ᱜᱮ ᱛᱟᱦᱮᱸ ᱠᱟᱱ ᱛᱟᱢᱟ, ᱢᱤᱭᱩᱴ ᱠᱮᱫᱟᱢ, ᱟᱱᱢᱤᱭᱩᱴ ᱜᱮ ᱛᱟᱦᱮᱸ ᱠᱟᱱᱟ᱾ ᱟᱨ ᱢᱤᱫ ᱫᱷᱟᱣ ᱡᱚᱴᱮᱫᱟᱜ ᱢᱟ᱾ ᱚᱱᱮ ᱡᱟᱦᱟᱸ ᱴᱷᱮᱱᱮᱢ ᱡᱚᱴᱮᱫ ᱠᱮᱫᱟ ᱨᱚᱲ ᱢᱟᱲᱟᱝ, ᱚᱸᱰᱮ ᱟᱨ ᱢᱤᱫ ᱫᱷᱟᱣ ᱡᱚᱴᱮᱫ ᱫᱚᱦᱲᱟᱜ ᱢᱮ᱾ ᱚᱱᱟ ᱫᱚ ᱟᱱᱢᱤᱭᱩᱴ ᱜᱮ ᱛᱟᱦᱮᱸ ᱠᱟᱱᱟ, ᱢᱤᱭᱩᱴ ᱠᱮᱫᱟᱢ, ᱚᱱᱟ ᱡᱚᱴᱮᱫ ᱠᱟᱛᱮ ᱢᱤᱭᱩᱴ ᱮᱱ ᱛᱟᱢᱟ᱾ ᱦᱮᱸ, ᱴᱷᱤᱠ ᱜᱮᱭᱟ, ᱢᱟ ᱨᱚᱲ ᱢᱮ, ᱨᱚᱲ ᱢᱮ᱾ ᱡᱚᱦᱟᱨ᱾ ᱛᱮᱦᱮᱧ ᱟᱵᱚᱱᱟᱜ ᱱᱚᱣᱟ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ, ᱟᱨ ᱥᱟᱱᱟᱢ ᱠᱚ ᱡᱟᱦᱟᱸᱭ ᱠᱚᱵᱤ ᱠᱚᱯᱮ ᱥᱮᱴᱮᱨ ᱟᱠᱟᱱ ᱛᱟᱵᱚᱱᱟ ᱟᱨ ᱟᱸᱡᱚᱢᱤᱭᱟᱹ ᱠᱚ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ, ᱫᱩᱞᱟᱹᱲ ᱪᱟᱞ ᱠᱟᱛᱮ ᱟᱫᱚ ᱮᱛᱚᱦᱚᱵ ᱠᱟᱛᱷᱟᱧ ᱛᱷᱩᱛᱤᱭᱮᱫ ᱛᱟᱵᱚᱱᱟ᱾ ᱛᱮᱦᱮᱧ ᱫᱚ ᱢᱮ ᱪᱟᱸᱫᱳ ᱨᱮᱱᱟᱜ ᱟᱠᱷᱲᱟ ᱛᱟᱵᱚᱱ᱾ ᱛᱮᱦᱮᱧ ᱫᱚ ᱦᱩᱭᱩᱜ ᱠᱟᱱᱟ ᱡᱷᱮᱸᱴ ᱨᱮᱱᱟᱜ 13 ᱢᱟᱦᱟ ᱠᱟᱱᱟ, ᱟᱨ ᱤᱝᱨᱮᱡᱤ ᱛᱮ ᱦᱩᱭᱩᱜ ᱠᱟᱱᱟ 28 ᱢᱮ᱾ ᱵᱟᱝᱞᱟ ᱛᱮᱫᱚ ᱵᱚᱱ ᱢᱮᱱᱟ ᱜᱨᱤᱥᱥᱚᱠᱟᱞ ᱠᱟᱱᱟ᱾ ᱱᱚᱣᱟ ᱜᱨᱤᱥᱥᱚᱠᱟᱞ ᱨᱮᱜᱮ ᱚᱨᱛᱷᱟᱛ ᱞᱚᱞᱚ ᱥᱤᱛᱩᱝ ᱫᱤᱱ ᱨᱮᱜᱮ ᱢᱟᱨᱟᱝ ᱯᱮ ᱦᱚᱲ ᱡᱟᱱᱟᱢ ᱞᱮᱱᱟ ᱠᱚ᱾ ᱩᱱᱠᱩ ᱫᱚᱠᱚ ᱦᱩᱭᱩᱜ ᱠᱟᱱᱟ ᱠᱚᱵᱤᱜᱩᱨᱩ ᱥᱟᱫᱷᱩ ᱨᱟᱢᱪᱟᱸᱫᱽ ᱢᱩᱨᱢᱩ, ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱩᱱᱠᱩᱣᱟᱜ ᱡᱟᱱᱟᱢ ᱢᱟᱦᱟ ᱫᱚ 16ᱭ ᱵᱳᱭᱥᱟᱠᱷ ᱠᱷᱚᱱ, 16ᱭ ᱵᱳᱭᱥᱟᱠᱷ, 21ᱥᱮ ᱵᱳᱭᱥᱟᱠᱷ ᱟᱨ 25ᱥᱮ ᱵᱳᱭᱥᱟᱠᱷ᱾ ᱟᱫᱚᱢ ᱟᱫᱚᱢ ᱦᱚᱲ ᱠᱚ ᱢᱮᱱᱟ, ᱱᱚᱝᱠᱟᱱ ᱢᱟᱨᱟᱝ ᱢᱟᱨᱟᱝ ᱦᱚᱲ ᱫᱚ ᱵᱟᱝ ᱫᱚ ᱪᱟᱸᱫᱚ ᱵᱚᱸᱜᱟ ᱞᱚᱞᱚ ᱥᱤᱛᱩᱝ ᱫᱤᱱ ᱨᱮᱜᱮ ᱱᱚᱣᱟ ᱫᱷᱟᱹᱨᱛᱤ ᱨᱮ ᱵᱷᱮᱡᱟ ᱠᱚᱣᱟᱭ᱾ ᱟᱨ ᱢᱟᱥᱮ ᱦᱤᱥᱟᱹᱵ ᱠᱟᱛᱮ ᱵᱚᱱ ᱧᱮᱞ ᱞᱮᱠᱷᱟᱱ ᱵᱚᱱ ᱵᱩᱡᱷᱟᱹᱣᱟ ᱡᱮ ᱵᱟᱹᱭᱥᱟᱹᱠᱷ ᱨᱮᱱᱟᱜ 16 ᱛᱟᱹᱨᱤᱠᱷ ᱠᱷᱚᱱ 25 ᱛᱟᱹᱨᱤᱠᱷ ᱫᱷᱟᱹᱨᱤᱡ ᱢᱚᱴᱮ 10 ᱢᱟᱦᱟ ᱵᱷᱤᱛᱨᱤ ᱨᱮ ᱱᱩᱠᱩ ᱦᱚᱲ ᱯᱮ ᱦᱚᱲ ᱠᱚ ᱡᱟᱱᱟᱢ ᱞᱮᱱᱟ᱾ ᱱᱚᱣᱟ ᱢᱤᱫᱴᱮᱱ ᱟᱹᱰᱤ ᱦᱟᱦᱟᱲᱟ ᱨᱮᱱᱟᱜ ᱠᱟᱛᱷᱟ, ᱚᱱᱠᱟᱜᱤᱧ ᱢᱚᱱᱮᱭᱟ᱾ ᱡᱩᱫᱟᱹ ᱡᱩᱫᱟᱹ ᱴᱷᱟᱶ ᱠᱚᱨᱮ ᱩᱱᱠᱩᱣᱟᱜ ᱡᱟᱱᱟᱢ ᱢᱟᱦᱟ ᱦᱟᱞᱮ ᱦᱟᱞᱮ ᱜᱮᱵᱚᱱ ᱢᱟᱱᱟᱣ ᱵᱟᱛᱟᱣ ᱟᱠᱟᱫᱟ᱾ ᱚᱱᱟ ᱨᱮᱱᱟᱜ ᱨᱮᱥ ᱱᱤᱛ ᱦᱚᱸ ᱟᱵᱚ ᱴᱷᱮᱱ ᱢᱮᱱᱟᱜ ᱜᱮᱭᱟ᱾ ᱱᱩᱠᱩᱣᱟᱜ ᱡᱟᱱᱟᱢ ᱢᱟᱦᱟ ᱫᱚ ᱵᱚᱪᱷᱚᱨ ᱵᱚᱪᱷᱚᱨ ᱜᱮ ᱟᱹᱪᱩᱨ ᱵᱤᱦᱩᱨ ᱠᱟᱛᱮ ᱦᱤᱡᱩᱜᱼᱟ᱾ ᱱᱩᱠᱩᱣᱟᱜ ᱡᱟᱱᱟᱢ ᱢᱟᱦᱟ ᱫᱚ ᱟᱵᱚᱱᱮ ᱦᱚᱦᱚ ᱦᱚᱴᱚ ᱟᱵᱚᱱᱟ, ᱟᱵᱚ ᱠᱚᱭ ᱡᱟᱜᱟᱣ ᱦᱚᱴᱚ ᱠᱟᱵᱚᱱᱟ᱾ ᱩᱱᱠᱩᱣᱟᱜ ᱵᱷᱟᱵᱽ ᱵᱷᱟᱵᱽᱱᱟ ᱠᱚ ᱟᱠᱚᱣᱟᱜ ᱢᱚᱱᱮ ᱡᱤᱣᱤ ᱛᱟᱞᱟᱨᱮ, ᱟᱵᱚᱱᱟᱜ ᱢᱚᱱᱮ ᱡᱤᱣᱤ ᱛᱟᱞᱟᱨᱮ ᱯᱮᱯᱮᱲ ᱥᱟᱝ ᱦᱚᱪᱚᱭᱟᱭ᱾ ᱩᱱᱠᱩ ᱪᱮᱫ ᱞᱮᱠᱟ ᱟᱵᱚᱱᱟᱜ ᱥᱟᱶᱦᱮᱫ ᱢᱩᱨᱟᱹᱭ ᱠᱚ ᱠᱤᱥᱟᱹᱲ ᱦᱚᱴᱚ ᱟᱠᱟᱫᱟ, ᱩᱱᱠᱩᱣᱟᱜ ᱚᱱᱟ ᱚᱨᱥᱚᱝ ᱛᱮ ᱟᱵᱚ ᱦᱚᱸ ᱩᱫᱽᱜᱟᱹᱣ ᱠᱟᱛᱮ ᱚᱞ ᱵᱮᱞ ᱵᱚᱱ ᱪᱚᱨᱪᱟ ᱤᱫᱤ ᱢᱟ᱾ ᱩᱱᱠᱩᱣᱟᱜ ᱞᱮᱠᱟᱜᱮ ᱫᱩᱠ ᱨᱮ ᱱᱤᱥᱠᱤᱱ ᱟᱠᱟᱱ ᱦᱚᱲ ᱠᱚ ᱡᱮᱢᱚᱱ ᱟᱵᱚᱱᱟᱜ ᱫᱩᱠ ᱠᱷᱚᱱ ᱚᱣᱟᱨ ᱨᱮᱱᱟᱜ ᱚᱨᱥᱚᱝ ᱠᱚ ᱧᱟᱢ ᱢᱟ᱾ ᱵᱟᱹᱲᱤᱡ ᱦᱚᱨᱛᱮ ᱛᱟᱲᱟᱢ ᱟᱠᱟᱫ ᱦᱚᱲ ᱠᱚ ᱥᱟᱹᱨᱤ ᱥᱩᱞᱩᱠ ᱦᱚᱨᱛᱮ ᱛᱟᱲᱟᱢ ᱨᱮᱱᱟᱜ ᱫᱤᱥᱟᱹ ᱠᱚᱠᱚ ᱧᱟᱢ ᱢᱟ᱾ ᱦᱟᱭ ᱡᱤᱣᱤᱜ ᱠᱟᱱ ᱦᱚᱲ ᱠᱚ ᱡᱮᱢᱚᱱ ᱵᱟᱧᱪᱟᱣ ᱨᱮᱱᱟᱜ ᱟᱸᱥ ᱠᱚ ᱧᱟᱢ ᱢᱟ᱾ ᱱᱟᱪᱟᱨ ᱱᱤᱫᱷᱟᱹᱱ ᱦᱚᱲ ᱠᱚ ᱩᱛᱱᱟᱹᱣ ᱨᱮᱱᱟᱜ ᱰᱟᱦᱟᱨ ᱛᱮ ᱛᱟᱲᱟᱢ ᱨᱮᱱᱟᱜ ᱚᱨᱥᱚᱝ ᱡᱮᱢᱚᱱ ᱠᱚ ᱧᱟᱢ ᱢᱟ᱾ ᱱᱚᱜᱼᱚ ᱱᱚᱝᱠᱟᱱᱟᱜ ᱠᱟᱛᱷᱟ ᱠᱚ, ᱟᱹᱰᱤ ᱞᱮᱠᱟᱱᱟᱜ ᱠᱟᱛᱷᱟ ᱠᱚ ᱩᱭᱦᱟᱹᱨ ᱨᱮ ᱦᱤᱡᱩᱜ ᱠᱟᱱᱟ᱾ ᱱᱚᱜᱼᱚᱭ ᱡᱮ ᱟᱵᱚ ᱵᱚᱱ ᱚᱞ ᱵᱮᱞᱮᱫ ᱫᱚ, ᱱᱚᱣᱟ ᱫᱚ ᱢᱤᱫᱴᱟᱝ ᱟᱨᱴ ᱠᱟᱱᱟ᱾ ᱢᱟᱱᱮ ᱟᱨᱴ ᱢᱟᱱᱮ ᱠᱟᱹᱨᱤ ᱠᱟᱱᱟ᱾ ᱢᱟᱱᱮ ᱱᱚᱣᱟ ᱫᱚ ᱢᱤᱫᱴᱟᱝ ᱠᱟᱹᱨᱤ ᱠᱟᱱᱟ᱾ ᱚᱠᱚᱭ ᱠᱚᱠᱚ ᱢᱮᱱ ᱮᱫᱟ ᱱᱚᱣᱟ ᱟᱨᱴ ᱫᱚ ᱟᱨᱴ ᱯᱷᱚᱨ ᱟᱨᱴ ᱥᱮᱠ ᱫᱚ ᱵᱟᱝ ᱠᱟᱱᱟ, ᱱᱚᱣᱟ ᱫᱚ ᱠᱟᱱᱟ ᱟᱨᱴ ᱯᱷᱚᱨ ᱥᱳᱥᱟᱞ ᱰᱮᱵᱷᱞᱚᱯᱢᱮᱱᱴ᱾ ᱱᱚᱣᱟ ᱠᱟᱹᱨᱤᱜᱚᱞ ᱫᱚ ᱥᱚᱢᱟᱡᱽ ᱩᱛᱱᱟᱹᱣ ᱞᱟᱹᱜᱤᱫ ᱛᱮ, ᱱᱚᱣᱟ ᱠᱟᱹᱨᱤᱜᱚᱞ ᱫᱚ ᱠᱟᱹᱨᱤᱜᱚᱞ ᱞᱟᱹᱜᱤᱫ ᱛᱮᱫᱚ ᱵᱟᱝ ᱠᱟᱱᱟ ᱮᱠᱮᱱ, ᱱᱚᱣᱟ ᱠᱟᱹᱨᱤᱜᱚᱞ ᱫᱚ ᱦᱩᱭᱩᱜ ᱠᱟᱱᱟ ᱥᱚᱢᱟᱡᱽ ᱨᱮᱱᱟᱜ ᱩᱛᱱᱟᱹᱣ ᱞᱟᱹᱜᱤᱫ ᱛᱮ᱾ ᱛᱟᱦᱚᱞᱮ ᱠᱷᱟᱱ ᱟᱵᱚ ᱦᱚᱸ ᱵᱟᱰᱟᱭ ᱦᱩᱭᱩᱜ ᱛᱟᱵᱚᱱᱟ, ᱟᱵᱚᱱᱟᱜ ᱥᱚᱢᱟᱡᱽ ᱫᱚ ᱩᱛᱱᱟᱹᱣ ᱨᱮᱱᱟᱜ ᱚᱠᱟ ᱞᱮᱠᱟᱱᱟᱜ ᱚᱵᱚᱥᱛᱷᱟ ᱨᱮ ᱢᱮᱱᱟᱜᱼᱟ᱾ ᱱᱤᱛᱚᱜ ᱚᱠᱟ ᱚᱵᱚᱥᱛᱷᱟ ᱨᱮ ᱢᱮᱱᱟᱜ ᱵᱚᱱᱟ, ᱚᱱᱟ ᱠᱚᱫᱚ ᱪᱮᱫ ᱠᱚ, ᱚᱱᱟ ᱠᱚ ᱥᱟᱵ ᱨᱟᱠᱟᱵ ᱦᱩᱭᱩᱜ ᱛᱟᱵᱚᱱᱟ᱾ ᱪᱮᱫ ᱞᱮᱠᱟ ᱠᱟᱛᱮ ᱚᱱᱟ ᱡᱟᱸᱜᱮ ᱠᱚᱵᱚᱱ ᱯᱟᱨᱚᱢᱟ, ᱚᱱᱟ ᱫᱤᱥᱟᱹ ᱦᱩᱫᱤᱥ ᱵᱚᱱ ᱯᱷᱩᱴᱮᱞᱟ ᱟᱵᱚᱱᱟᱜ ᱚᱞᱵᱮᱞ ᱛᱟᱞᱟᱨᱮ᱾ ᱚᱠᱚᱭ ᱠᱚᱫᱚ ᱠᱚ ᱢᱮᱱ ᱮᱫᱟ, ᱮᱦᱳ, ᱯᱩᱛᱷᱤ ᱯᱚᱛᱚᱵ ᱫᱚ ᱥᱟᱵ ᱯᱮ, ᱚᱱᱟ ᱫᱚ ᱦᱟᱹᱛᱭᱟᱹᱨ ᱠᱟᱱᱟ᱾ ᱟᱵᱚᱱᱟᱜ ᱥᱚᱢᱟᱡᱽ ᱨᱮ ᱱᱟᱪᱟᱨ ᱱᱤᱫᱷᱟᱹᱱ ᱦᱚᱲ ᱜᱮᱠᱚ ᱡᱟᱹᱥᱛᱤᱭᱟ᱾ ᱮᱸᱰᱮᱠᱷᱟᱱ ᱩᱭᱦᱟᱹᱨ ᱵᱷᱟᱵᱽᱱᱟ ᱦᱩᱭᱩᱜ ᱛᱟᱵᱚᱱᱟ, ᱪᱮᱫᱟᱜ ᱟᱵᱚᱨᱮᱱ ᱦᱚᱲ ᱠᱚᱫᱚ ᱵᱮᱥᱤ ᱠᱟᱛᱮ ᱠᱚ ᱨᱮᱸᱜᱮᱡᱼᱟ, ᱱᱟᱪᱟᱨᱟ? ᱪᱮᱫᱟᱜ ᱵᱮᱥᱤ ᱠᱟᱛᱮ ᱠᱚ ᱱᱤᱫᱷᱟᱹᱱᱟ? ᱪᱮᱫ ᱞᱮᱠᱟ ᱠᱟᱛᱮ ᱚᱱᱟ ᱡᱟᱸᱜᱮ ᱠᱚᱵᱚᱱ ᱯᱟᱨᱚᱢ ᱫᱟᱲᱮᱭᱟᱜᱼᱟ? ᱱᱚᱜᱼᱚ ᱱᱚᱣᱟ ᱠᱟᱛᱷᱟ ᱠᱚ ᱫᱤᱥᱟᱹ ᱦᱩᱭᱩᱜ ᱛᱟᱵᱚᱱᱟ, ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱚᱠᱚᱭ ᱠᱚᱫᱚ ᱠᱚ ᱢᱮᱱ ᱮᱫᱟ, ᱠᱚᱞᱚᱢᱟᱜ ᱫᱟᱲᱮ ᱫᱚ ᱛᱟᱨᱣᱟᱲᱮ ᱠᱷᱚᱱ ᱦᱚᱸ ᱵᱮᱥᱤ ᱜᱮ ᱞᱟᱥᱮᱨᱟ᱾ ᱥᱮᱫᱟᱭ ᱫᱚ ᱨᱟᱡᱽ ᱨᱟᱯᱟᱡᱽ ᱠᱚ ᱛᱟᱨᱣᱟᱲᱮ ᱨᱮᱱᱟᱜ ᱫᱟᱲᱮ ᱛᱮᱜᱮ ᱫᱤᱥᱚᱢ ᱠᱚ ᱟᱹᱢᱨᱟᱹᱣ ᱞᱮᱫᱟ ᱟᱨ ᱠᱚ ᱨᱟᱡᱚᱛᱛᱚ ᱞᱮᱫᱟ᱾ ᱢᱮᱱᱠᱷᱟᱱ ᱱᱤᱛ ᱫᱚ ᱚᱱᱟ ᱫᱚ ᱵᱟᱝᱟ᱾ ᱱᱤᱛ ᱫᱚ ᱚᱞ ᱵᱮᱞ ᱨᱮᱱᱟᱜ ᱫᱟᱲᱮ ᱛᱮ ᱟᱵᱚᱨᱮᱱ ᱦᱚᱲ ᱠᱚᱵᱚᱱ ᱥᱮᱪᱮᱫ ᱦᱚᱪᱚ ᱠᱚᱣᱟ, ᱩᱱᱠᱩᱣᱟᱜ ᱦᱟᱛᱟᱝ ᱠᱚ ᱚᱱᱟ ᱛᱟᱞᱟ ᱛᱮᱵᱚᱱ ᱞᱟᱥᱮᱨ ᱦᱚᱪᱚᱭᱟ, ᱩᱱᱠᱩᱣᱟᱜ ᱪᱮᱛᱟᱣᱱᱟ ᱡᱮᱢᱚᱱ ᱵᱮᱥᱤᱜ ᱛᱟᱠᱚ ᱢᱟ, ᱪᱮᱴᱷᱟ ᱡᱮᱢᱚᱱ ᱵᱮᱥᱤᱜ ᱛᱟᱠᱚ ᱢᱟ᱾ ᱫᱷᱟᱹᱨᱛᱤ ᱨᱮ ᱚᱥᱛᱤᱛᱛᱚ ᱨᱮᱱᱟᱜ ᱡᱮ ᱞᱟᱹᱲᱦᱟᱹᱭ ᱪᱟᱞᱟᱜ ᱠᱟᱱᱟ, ᱚᱸᱰᱮ ᱟᱵᱚ ᱦᱚᱸ ᱞᱟᱹᱲᱦᱟᱹᱭ ᱠᱟᱛᱮ ᱵᱟᱧᱪᱟᱣ ᱠᱟᱛᱮ ᱵᱚᱱ ᱛᱟᱦᱮᱸ ᱫᱟᱲᱮᱭᱟᱜ ᱢᱟ᱾ ᱮᱸᱰᱮᱠᱷᱟᱱ ᱵᱟᱵᱚᱱ ᱢᱟᱞᱚᱴᱚᱜᱼᱟ᱾ ᱱᱤᱛ ᱫᱚ ᱞᱟᱹᱲᱦᱟᱹᱭ ᱦᱩᱭᱩᱜ ᱠᱟᱱᱟ ᱵᱩᱫᱽᱫᱷᱤ ᱫᱟᱲᱮᱛᱮ᱾ ᱱᱤᱛ ᱫᱚ ᱞᱟᱹᱲᱦᱟᱹᱭ ᱦᱩᱭᱩᱜ ᱠᱟᱱᱟ ᱪᱮᱴᱟ ᱪᱮᱛᱟᱣᱱᱟ ᱨᱮᱱᱟᱜ ᱫᱟᱲᱮᱛᱮ᱾ ᱥᱚᱢᱟᱡᱽ ᱨᱮ ᱡᱟᱦᱟᱸᱭ ᱠᱚ ᱦᱩᱭᱩᱜ ᱠᱟᱱᱟ torch bearer of the society, ᱩᱱᱠᱩ ᱜᱮ ᱠᱟᱱᱟ ᱠᱚ ᱟᱹᱭᱩᱨ ᱠᱚ, ᱢᱟᱱᱮ ᱡᱟᱦᱟᱸᱭ ᱠᱚᱣᱟᱜ ᱛᱤ ᱨᱮ ᱴᱚᱨᱪ ᱢᱮᱱᱟᱜᱼᱟ, ᱴᱚᱨᱪ ᱠᱚ ᱥᱟᱵ ᱟᱠᱟᱫᱟ, ᱧᱩᱛᱟᱹᱛ ᱦᱚᱨ ᱨᱮ ᱩᱱᱠᱩ ᱜᱮ ᱞᱟᱦᱟᱨᱮ ᱛᱟᱦᱮᱱ ᱦᱩᱭᱩᱜ ᱛᱟᱠᱚᱣᱟ᱾ ᱩᱱᱠᱩᱣᱟᱜ ᱟᱹᱭᱩᱨ ᱛᱮᱜᱮ ᱟᱵᱚ ᱫᱚ ᱛᱟᱭᱚᱢ ᱨᱮᱱ ᱦᱚᱲ ᱠᱚᱫᱚ, ᱡᱟᱦᱟᱸᱭ ᱧᱩᱛᱟᱹᱛ ᱨᱮ ᱢᱮᱱᱟᱜ ᱵᱚᱱᱟ, ᱩᱱᱠᱩ ᱫᱚ ᱟᱹᱭᱩᱨ ᱠᱟᱛᱮ ᱪᱟᱞᱟᱣ ᱦᱩᱭᱩᱜ ᱛᱟᱵᱚᱱᱟ᱾ ᱛᱚ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱟᱵᱚ ᱫᱚ ᱫᱤᱥᱟᱹ ᱫᱚᱦᱚ ᱦᱩᱭᱩᱜ ᱛᱟᱵᱚᱱᱟ, ᱚᱞᱚᱜ ᱯᱟᱲᱦᱟᱣ ᱛᱮ ᱞᱟᱦᱟ ᱟᱠᱟᱱ, ᱪᱮᱴᱷᱟ ᱪᱮᱛᱟᱣᱱᱟ ᱛᱮ ᱞᱟᱦᱟ ᱟᱠᱟᱱ ᱦᱚᱲ ᱠᱚᱜᱮ ᱫᱤᱥᱚᱢ ᱫᱚᱠᱚ ᱪᱟᱞᱟᱣ ᱮᱫᱟ᱾ ᱱᱚᱣᱟ ᱫᱚ ᱮᱠᱟᱞ ᱥᱟᱹᱨᱤᱭᱟ᱾ ᱢᱟ ᱛᱚᱵᱮ ᱟᱫᱚ ᱟᱹᱰᱤ ᱵᱮᱥᱤ ᱠᱟᱛᱷᱟ ᱠᱚᱫᱚ ᱟᱫᱚ ᱵᱟᱹᱧ ᱞᱟᱹᱭᱫᱟ᱾ ᱱᱚᱜᱼᱚ ᱱᱟ ᱠᱟᱛᱷᱟ ᱠᱚᱜᱮ ᱤᱧ ᱩᱭᱦᱟᱹᱨ ᱨᱮ ᱦᱮᱡ ᱟᱹᱧ ᱠᱟᱱᱟ ᱟᱨ ᱞᱟᱹᱭ ᱨᱮᱱᱟᱜ ᱞᱟᱹᱠᱛᱤ ᱞᱮᱠᱟᱧ ᱢᱚᱱᱮ ᱠᱮᱫ ᱛᱮᱧ ᱞᱟᱹᱭ ᱠᱮᱫᱟ᱾ ᱢᱟ ᱛᱚᱵᱮ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱟᱵᱚᱭᱤᱡ ᱟᱹᱰᱤ ᱢᱟᱱᱚᱛᱟᱱ ᱜᱟᱹᱠᱷᱩᱲᱟᱱ ᱜᱚᱢᱠᱮ, ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮᱭᱟᱜ ᱮᱛᱚᱦᱚᱵ ᱠᱟᱛᱷᱟ᱾ ᱟᱹᱰᱤ ᱫᱟᱢᱟᱱ, ᱟᱹᱰᱤ ᱦᱩᱫᱤᱥᱟᱱ ᱠᱟᱛᱷᱟ᱾ ᱥᱟᱹᱨᱤᱜᱮ ᱱᱚᱣᱟ ᱥᱤᱛᱩᱝ ᱨᱤᱛᱩ ᱨᱮᱜᱮ ᱟᱵᱚᱨᱮᱱ ᱟᱹᱰᱤ ᱧᱩᱢᱟᱱ ᱚᱱᱚᱞᱤᱭᱟᱹ, ᱚᱱᱚᱲᱦᱤᱭᱟᱹ, ᱡᱟᱦᱟᱸ ᱠᱚᱫᱚ ᱟᱵᱚ ᱢᱚᱦᱟᱯᱩᱨᱩᱥ ᱵᱚ ᱢᱮᱛᱟ ᱠᱚᱣᱟ, ᱡᱟᱦᱟᱸᱭ ᱠᱚ ᱟᱵᱚ ᱠᱚ ᱟᱹᱭᱩᱨ ᱟᱠᱟᱫ ᱵᱚᱱᱟ, ᱡᱟᱦᱟᱸᱭ ᱠᱚ ᱵᱟᱹᱲᱤᱡ ᱦᱚᱨ ᱰᱟᱦᱟᱨ ᱠᱷᱚᱱ ᱥᱟᱦᱟ ᱠᱟᱛᱮ ᱥᱟᱹᱨᱤ ᱥᱩᱞᱩᱠ ᱦᱚᱨ ᱰᱟᱦᱟᱨ ᱠᱚ ᱩᱫᱩᱜ ᱟᱠᱟᱫ ᱵᱚᱱᱟ, ᱡᱟᱦᱟᱸᱭ ᱠᱚ ᱪᱮᱴᱷᱟ ᱪᱤᱨᱜᱟᱹᱞ ᱨᱮᱱᱟᱜ ᱦᱚᱨ ᱰᱟᱦᱟᱨ ᱠᱚ ᱦᱩᱫᱤᱥ ᱠᱚ ᱮᱢ ᱪᱟᱞ ᱟᱠᱟᱫ ᱵᱚᱱᱟ᱾ ᱥᱟᱹᱨᱤᱜᱮ ᱩᱱᱠᱩ ᱢᱚᱦᱟᱯᱩᱨᱩᱥ ᱠᱚ ᱛᱮᱦᱮᱧ ᱟᱵᱚ ᱵᱟᱝ ᱩᱭᱦᱟᱹᱨ ᱠᱟᱛᱮ ᱵᱟᱝ ᱵᱚ ᱛᱟᱦᱮᱸ ᱠᱚᱜᱼᱟ᱾ ᱩᱱᱠᱩᱣᱟᱜ ᱩᱫᱩᱜ ᱥᱚᱫᱚᱨ ᱦᱚᱨ ᱰᱟᱦᱟᱨ ᱛᱮᱜᱮ ᱟᱵᱚ ᱦᱚᱸ ᱯᱟᱹᱣᱲᱤ ᱵᱚ ᱞᱟᱦᱟᱭᱟ᱾ ᱥᱟᱹᱨᱤ ᱜᱮᱛᱚ, ᱱᱤᱛᱟᱜ ᱚᱠᱛᱚ ᱨᱮ ᱯᱩᱛᱷᱤ ᱯᱚᱛᱚᱵ ᱠᱷᱚᱱᱟᱜ ᱢᱟᱨᱟᱝ ᱦᱟᱹᱛᱭᱟᱹᱨ ᱫᱚ ᱟᱫᱚ ᱪᱮᱫ ᱦᱚᱸ ᱵᱟᱹᱱᱩᱜᱼᱟ᱾ ᱱᱚᱣᱟ ᱯᱩᱛᱷᱤ ᱯᱚᱛᱚᱵ ᱜᱮ ᱟᱵᱚᱣᱟᱜ ᱧᱩᱛᱟᱹᱛ, ᱟᱸᱫᱷᱟ ᱢᱮᱫ ᱨᱮᱱᱟᱜ, ᱚᱱᱛᱚᱨ ᱨᱮᱱᱟᱜ, ᱦᱨᱤᱫᱚᱭ ᱨᱮᱱᱟᱜ ᱥᱟᱱᱟᱢ ᱞᱮᱠᱟᱱ ᱧᱩᱛᱟᱹᱛ ᱮ ᱥᱟᱦᱟ ᱥᱟᱺᱜᱤᱧ ᱫᱟᱲᱮᱭᱟᱜᱼᱟ᱾ ᱟᱨ ᱱᱚᱣᱟ ᱱᱚᱱᱚᱞ ᱨᱮᱱᱟᱜ ᱫᱟᱲᱮ ᱥᱟᱹᱨᱤᱜᱮ ᱧᱮᱞᱮᱫ ᱜᱮᱭᱟᱵᱚᱱ᱾ ᱡᱟᱦᱟᱸᱭᱟᱜ ᱛᱤ ᱨᱮᱜᱮ ᱱᱚᱱᱚᱞ, ᱡᱟᱦᱟᱸᱭᱟᱜ ᱛᱤ ᱨᱮᱜᱮ ᱯᱩᱛᱷᱤ ᱯᱚᱛᱚᱵ, ᱩᱱᱤᱭᱟᱜ ᱛᱤ ᱨᱮᱜᱮ ᱫᱤᱥᱚᱢ ᱨᱮᱱᱟᱜ ᱥᱟᱱᱟᱢ ᱞᱮᱠᱟᱱ ᱟᱺᱜᱤᱵᱷᱟᱨ ᱥᱮ ᱥᱟᱥᱚᱱ ᱵᱷᱟᱨ ᱥᱟᱱᱟᱢᱟᱜ ᱜᱮᱠᱚ ᱪᱟᱞᱟᱣ ᱮᱫᱟ᱾ ᱟᱵᱚ ᱦᱚᱸ ᱩᱱᱠᱩ ᱞᱮᱠᱟ ᱪᱮᱴᱷᱟ ᱪᱤᱨᱜᱟᱹᱞᱚᱜ ᱦᱩᱭᱩᱜ ᱛᱟᱵᱚᱱᱟ᱾ ᱟᱵᱚ ᱛᱟᱭᱚᱢ ᱟᱠᱟᱱ ᱟᱵᱚᱣᱟᱜ ᱥᱚᱢᱟᱡᱽ ᱨᱮᱱ ᱦᱚᱲ ᱠᱚ ᱪᱤᱠᱟᱹ ᱞᱮᱠᱟᱛᱮ ᱠᱚ ᱪᱮᱴᱷᱟ ᱪᱤᱨᱜᱟᱹᱞᱚᱜ ᱛᱟᱵᱚᱱᱟ, ᱪᱤᱠᱟᱹ ᱞᱮᱠᱟᱛᱮ ᱟᱨᱦᱚᱸ ᱫᱟᱢᱟᱱ ᱠᱷᱚᱱ ᱫᱟᱢᱟᱱ ᱢᱟᱨᱥᱟᱞ ᱰᱟᱦᱟᱨ ᱛᱮᱵᱚᱱ ᱪᱟᱪᱚ ᱪᱤᱨᱜᱟᱹᱞ ᱤᱫᱤᱭᱟᱠᱚᱣᱟ, ᱚᱱᱟ ᱨᱮᱱᱟᱜ ᱠᱩᱨᱩᱢᱩᱴᱩ ᱜᱮ ᱯᱟᱞᱮᱱ ᱟᱵᱚᱣᱟᱜ ᱱᱚᱣᱟ ᱚᱞ ᱵᱮᱞ ᱠᱟᱹᱢᱤ ᱦᱚᱨᱟ ᱫᱚ᱾ ᱚᱱᱟ ᱨᱮᱱᱟᱝ ᱜᱮ ᱢᱤᱫᱴᱟᱝ ᱯᱟᱨᱴ ᱜᱮ ᱡᱟᱹᱱᱤᱡ ᱚᱱᱚᱬᱦᱮ ᱫᱚ᱾ ᱱᱚᱣᱟ ᱚᱱᱚᱬᱦᱮ ᱨᱮᱱᱟᱜ ᱫᱟᱲᱮ ᱦᱚᱸ ᱯᱟᱞᱮᱱ ᱩᱱᱟᱹᱜ ᱜᱮ, ᱡᱮ ᱡᱟᱦᱟᱸ ᱚᱱᱚᱬᱦᱮ ᱠᱚ ᱛᱟᱞᱟ ᱛᱮᱜᱮ ᱦᱟᱱᱮ ᱥᱮᱫᱟᱭ ᱠᱷᱚᱱᱟᱜ ᱱᱩᱠᱩ ᱠᱚᱵᱤ ᱠᱚ, ᱢᱚᱦᱟᱯᱩᱨᱩᱥ ᱠᱚ ᱡᱟᱹᱯᱤᱫ ᱟᱠᱟᱫ ᱦᱚᱲ ᱠᱚ ᱡᱟᱜᱟᱣᱱᱟ ᱞᱮᱫ ᱠᱚᱣᱟ, ᱢᱟᱹᱱᱢᱤᱭᱟᱜ ᱚᱱᱛᱚᱨ ᱡᱤᱣᱤ ᱨᱮ ᱢᱮᱫ ᱢᱟᱨᱥᱟᱞ ᱠᱚ ᱵᱩᱥᱟᱹᱲ ᱞᱮᱜᱼᱟ᱾ ᱢᱮᱫ ᱨᱮᱱᱟᱜ ᱥᱮ ᱦᱨᱤᱫᱚᱭ ᱨᱮᱱᱟᱜ ᱡᱟᱦᱟᱸ ᱟᱸᱫᱷᱟ ᱧᱩᱛᱟᱹᱛ, ᱚᱱᱟ ᱠᱚ ᱥᱟᱦᱟ ᱥᱟᱺᱜᱤᱧ ᱨᱮᱱᱟᱜ ᱦᱚᱨ ᱰᱟᱦᱟᱨ ᱠᱚ ᱫᱤᱥᱟᱹ ᱟᱠᱟᱫ ᱵᱚᱱᱟ᱾ ᱟᱵᱚ ᱦᱚᱸ ᱚᱱᱟ ᱦᱚᱨ ᱰᱟᱦᱟᱨ ᱛᱮᱜᱮ ᱵᱚ ᱛᱟᱲᱟᱢ ᱤᱫᱤᱭᱟ᱾ ᱟᱹᱰᱤ ᱟᱹᱰᱤ ᱥᱟᱨᱦᱟᱣ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱜᱚᱢᱠᱮ, ᱟᱹᱰᱤ ᱫᱟᱢᱟᱱ ᱠᱟᱛᱷᱟ ᱟᱵᱚ ᱛᱮᱦᱮᱧ ᱱᱚᱣᱟ ᱮᱛᱚᱦᱚᱵ ᱟᱠᱷᱲᱟ ᱨᱮ ᱟᱸᱡᱚᱢᱟᱫ ᱵᱚᱱᱟ᱾ ᱛᱚ ᱱᱤᱛᱚᱜ ᱫᱚ ᱪᱚᱞᱚ ᱛᱚᱵᱮ ᱟᱵᱚ ᱦᱟᱱᱮ ᱛᱮᱛᱟᱝ ᱛᱟᱨᱠᱷᱟᱣ ᱢᱚᱱᱮ ᱡᱤᱣᱤ ᱨᱮ ᱛᱟᱺᱜᱤ ᱛᱟᱲᱟᱜ ᱨᱮ ᱢᱮᱱᱟᱜ ᱵᱚᱱᱟ ᱚᱱᱚᱬᱦᱮ ᱨᱮᱱᱟᱜ ᱨᱟᱥᱟ ᱪᱟᱠᱷᱟ ᱞᱟᱹᱜᱤᱫ᱾ ᱛᱚ ᱪᱚᱞᱚ ᱚᱱᱚᱬᱦᱮ ᱯᱟᱲᱦᱟᱣ ᱟᱠᱷᱲᱟ ᱥᱮᱫ ᱜᱮᱵᱚ ᱵᱚᱞᱚᱱᱟ ᱟᱨ ᱱᱟᱱᱟ ᱦᱩᱱᱟᱹᱨ ᱢᱚᱡᱽ ᱢᱚᱡᱽ ᱚᱱᱚᱬᱦᱮ ᱨᱮᱱᱟᱜ ᱨᱟᱥᱟ ᱛᱮ ᱟᱵᱚᱣᱟᱜ ᱢᱚᱱᱮ ᱡᱤᱣᱤ ᱦᱚᱸᱵᱚᱱ ᱟᱫᱟᱭ ᱛᱟᱵᱚᱱᱟ᱾ ᱮᱛᱚᱦᱚᱵ ᱨᱮ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱱᱚᱛᱟᱱ ᱰᱚᱠᱴᱚᱨ ᱠᱚᱠᱚᱭ ᱡᱩᱜᱤ᱾ ᱠᱚᱠᱚᱭ ᱡᱩᱜᱤ ᱫᱚ ᱞᱟᱞᱜᱚᱲ, ᱡᱷᱟᱲᱜᱨᱟᱢ ᱠᱷᱚᱱᱮ ᱥᱮᱞᱮᱫᱚᱜ ᱠᱟᱱ ᱛᱟᱵᱚᱱᱟ᱾ ᱢᱟᱱᱚᱛᱟᱱ ᱰᱚᱠᱴᱚᱨ ᱠᱚᱠᱚᱭ ᱡᱩᱜᱤᱭᱟᱜ ᱚᱱᱚᱬᱦᱮ ᱫᱚ ᱪᱮᱫᱟᱜ ᱮᱢ ᱵᱷᱟᱵᱽᱱᱟᱜ ᱠᱟᱱᱟ? ᱚᱱᱟ ᱛᱟᱭᱚᱢ ᱛᱮᱭᱟᱨᱮᱢ ᱛᱟᱦᱮᱱ ᱛᱟᱵᱚᱱᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱱᱤᱛ ᱫᱚ ᱪᱚᱞᱚ ᱛᱚᱵᱮ ᱚᱱᱚᱬᱦᱮ ᱵᱚ ᱟᱸᱡᱚᱢᱟ, ᱢᱟᱱᱚᱛᱟᱱ ᱰᱚᱠᱴᱚᱨ ᱠᱚᱠᱚᱭ ᱡᱩᱜᱤᱭᱟᱜ ᱚᱱᱚᱬᱦᱮ᱾ ᱢᱟᱱᱚᱛᱟᱱ ᱰᱚᱠᱴᱚᱨ ᱠᱚᱠᱚᱭ ᱡᱩᱜᱤ, ᱟᱢ ᱡᱩᱫᱤ ᱡᱩᱲᱟᱹᱣ ᱢᱮᱥᱟ ᱢᱮᱱᱟᱜ ᱢᱮ ᱛᱟᱵᱚᱱ ᱠᱷᱟᱱ, ᱫᱮ ᱟᱢ ᱟᱢᱟᱜ ᱚᱱᱚᱬᱦᱮ ᱟᱵᱚ ᱠᱚ ᱟᱹᱲᱛᱤ ᱟᱵᱚᱱ ᱢᱮ᱾ ᱪᱚᱞᱚ ᱛᱚᱵᱮ ᱢᱟᱲᱟᱝ ᱥᱮᱫ ᱯᱟᱹᱣᱲᱤ ᱵᱚ ᱞᱟᱦᱟᱭᱟ᱾ ᱱᱤᱛ ᱫᱚ ᱛᱚᱵᱮ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮᱭᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱥᱤᱨᱤᱡᱟᱞᱟ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱫᱚ ᱟᱹᱰᱤ ᱜᱟᱹᱠᱷᱩᱲᱟᱱ ᱯᱩᱨᱩᱫᱷᱩᱞ ᱚᱱᱚᱬᱦᱤᱭᱟᱹ ᱠᱟᱱ ᱛᱟᱵᱚᱱᱟᱭ᱾ ᱱᱩᱭ ᱫᱚ ᱥᱮᱞᱮᱫᱚᱜ ᱠᱟᱱ ᱛᱟᱵᱚᱱᱟ ᱡᱷᱟᱲᱜᱨᱟᱢ ᱠᱷᱚᱱ᱾ ᱟᱨ ᱚᱱᱚᱬᱦᱮ ᱫᱚ ᱱᱚᱣᱟ ᱦᱨᱤᱫᱚᱭ ᱫᱚ ᱢᱤᱫ ᱨᱟᱹᱲ᱾ ᱡᱚᱦᱟᱨ ᱜᱮ, ᱥᱟᱹᱜᱩᱱ ᱥᱤᱸᱜᱟᱹᱲ᱾ ᱱᱚᱣᱟ ᱛᱮᱦᱮᱧᱟᱜ ᱚᱱᱚᱬᱦᱮ ᱟᱠᱷᱲᱟ ᱨᱮ ᱥᱮᱴᱮᱨ ᱟᱠᱟᱱ ᱡᱚᱦᱟᱨ ᱛᱤᱱ ᱠᱚᱫᱚ ᱢᱟᱱᱚᱛ ᱡᱚᱦᱟᱨ, ᱫᱩᱞᱟᱹᱲ ᱛᱤᱱ ᱠᱚᱫᱚ ᱥᱚᱱᱚᱛ ᱫᱩᱞᱟᱹᱲᱤᱧ ᱪᱟᱞ ᱟᱠᱚ ᱠᱟᱱᱟ᱾ ᱛᱮᱦᱮᱧᱟᱜ ᱤᱧᱟᱹᱜ ᱟᱬᱛᱤ ᱫᱚ ᱱᱚᱣᱟ ᱦᱨᱤᱫᱚᱭ ᱫᱚ ᱢᱤᱫ ᱨᱟᱹᱲ᱾ ᱱᱚᱣᱟ ᱦᱨᱤᱫᱚᱭ ᱫᱚ ᱢᱤᱫ ᱨᱟᱹᱲ ᱜᱮ ᱨᱟᱲᱟᱝᱟᱭ᱾ ᱥᱩᱲᱟᱹ ᱱᱟᱹᱭ ᱰᱷᱟᱹᱣ ᱞᱮᱠᱟ ᱢᱤᱫ ᱥᱮᱨᱮᱧ᱾ ᱵᱟᱰᱟᱭᱟᱹᱧ ᱦᱤᱲᱤᱧ ᱟᱠᱟᱫᱟᱹᱧ ᱚᱛ ᱦᱟᱥᱟ, ᱥᱮᱨᱢᱟ ᱨᱮᱱᱟᱜ ᱥᱟᱱᱟᱢ ᱵᱷᱟᱥᱟ᱾ ᱩᱨᱩᱢ ᱟᱠᱟᱫ ᱢᱮᱭᱟᱹᱧ ᱥᱩᱢᱩᱝ ᱟᱢᱜᱮ᱾ ᱵᱟᱰᱟᱭᱟᱹᱧ ᱟᱢᱟᱜ ᱥᱤᱵᱤᱞ ᱫᱩᱞᱟᱹᱲ᱾ ᱡᱤᱭᱚᱱ ᱨᱮᱭᱟᱜ ᱠᱷᱮᱱᱮᱠᱷᱮᱡ ᱚᱠᱛᱮ ᱨᱮ ᱟᱢᱜᱮ ᱢᱟᱲᱟᱝ ᱱᱮᱣᱛᱟ ᱨᱮ᱾ ᱥᱤᱧ ᱥᱤᱠᱩᱵ ᱛᱟᱭᱚᱢ ᱧᱤᱫᱟᱹ ᱧᱩᱛᱟᱹᱛ, ᱥᱮᱨᱢᱟ ᱨᱮ ᱤᱯᱤᱞ ᱮᱸᱜᱮᱞ ᱞᱟᱜᱟᱫ ᱡᱟᱦᱟᱸ ᱴᱷᱟᱶ, ᱥᱩᱲᱟᱹ ᱱᱟᱹᱭ ᱴᱷᱟᱹᱣ ᱨᱮ ᱩᱰᱩᱞ ᱫᱩᱵᱩᱞ ᱩᱯᱟᱹᱱ ᱵᱟᱦᱟ᱾ ᱡᱤᱣᱤ ᱜᱟᱦᱱᱟᱜ ᱰᱷᱤᱯ ᱨᱮ ᱵᱟᱜᱽ ᱡᱩᱱᱩ ᱞᱮᱠᱟ ᱡᱩᱞᱩᱫ ᱡᱩᱞᱩᱫ ᱟᱥᱟ ᱵᱟᱧᱪᱟᱣ ᱛᱟᱦᱮᱱᱟ᱾ ᱯᱟᱺᱰᱩ ᱥᱟᱠᱟᱢ ᱨᱮ ᱜᱟᱵᱟᱣ ᱢᱤᱫ ᱛᱷᱩᱛᱤ ᱢᱩᱪᱟᱹᱫ ᱥᱟᱦᱮᱫ᱾ ᱟᱸᱜᱷᱟᱲ ᱨᱮᱱᱟᱜ ᱢᱤᱫ ᱨᱟᱵᱟᱝ ᱧᱤᱫᱟᱹ ᱨᱮ ᱵᱟᱥᱟᱭᱮᱱᱟᱢ ᱤᱧᱟᱜ ᱦᱨᱤᱫᱚᱭ ᱛᱟᱞᱟᱨᱮ᱾ ᱠᱚᱲᱟᱢ ᱛᱟᱞᱟ ᱦᱟᱹᱥᱩ ᱡᱟᱞᱟ ᱧᱩᱛᱟᱹᱛ ᱡᱤᱣᱤ ᱨᱮ ᱟᱹᱜᱩ ᱠᱮᱫᱟᱢ ᱠᱩᱱᱟᱹᱢᱤ ᱛᱮᱨᱫᱮᱡ ᱢᱟᱨᱥᱟᱞ᱾ ᱟᱢ ᱢᱮᱱᱟᱢ ᱛᱮᱜᱮ ᱤᱧ ᱦᱚᱸ ᱛᱟᱦᱮᱱ ᱥᱟᱱᱟᱧᱟ ᱱᱚᱣᱟ ᱢᱚᱡᱽ ᱜᱮ ᱢᱮᱞᱟᱱ ᱫᱷᱩᱲᱤ ᱫᱷᱟᱹᱨᱛᱤ ᱨᱮ᱾ ᱟᱢ ᱡᱚᱠᱷᱚᱱᱮᱢ ᱡᱟᱹᱯᱤᱫᱟ ᱟᱢᱟᱜ ᱠᱚᱲᱟᱢ ᱠᱚᱞᱮ ᱨᱮ ᱡᱟᱭᱡᱩᱜᱽ ᱞᱮᱠᱟᱧ ᱡᱟᱹᱯᱤᱫ ᱩᱛᱟᱹᱨᱟ᱾ ᱦᱨᱤᱫᱚᱭ ᱨᱟᱹᱲ ᱟᱛᱮᱱ ᱟᱛᱮᱱ ᱛᱮ ᱱᱚᱣᱟ ᱦᱨᱤᱫᱚᱭ ᱫᱚ ᱢᱤᱫ ᱨᱟᱹᱲ ᱜᱮ, ᱱᱚᱣᱟ ᱦᱨᱤᱫᱚᱭ ᱫᱚ ᱢᱤᱫ ᱨᱟᱹᱲ ᱜᱮ᱾ ᱡᱚᱦᱟᱨ᱾ ᱟᱭᱢᱟ ᱥᱟᱨᱦᱟᱣ᱾ ᱟᱹᱰᱤ ᱢᱚᱡᱽ ᱢᱤᱫᱴᱟᱝ ᱚᱱᱚᱬᱦᱮ ᱵᱚ ᱟᱸᱡᱚᱢ ᱠᱮᱫᱟ᱾ ᱥᱟᱹᱨᱤᱜᱮ ᱱᱚᱣᱟ ᱦᱨᱤᱫᱚᱭ ᱫᱚ ᱢᱤᱫ ᱨᱟᱹᱲ ᱠᱟᱱᱟ᱾ ᱱᱚᱣᱟ ᱦᱨᱤᱫᱚᱭ ᱨᱮ ᱡᱟᱦᱟᱸ ᱠᱟᱛᱷᱟ ᱠᱚ ᱜᱟᱜ ᱜᱟᱞᱟᱝ ᱟᱠᱟᱱᱟ, ᱜᱩᱛᱩ ᱜᱟᱞᱟᱝ ᱢᱮᱥᱟ ᱢᱮᱱᱟᱜᱼᱟ, ᱡᱟᱦᱟᱸ ᱨᱮᱱᱟᱜ ᱨᱟᱹᱲ ᱨᱟᱦᱟᱛᱮ ᱚᱱᱛᱚᱨ ᱢᱚᱱᱮ ᱡᱤᱣᱤ ᱜᱟᱵᱟᱜᱼᱟ᱾ ᱟᱹᱰᱤ ᱢᱤᱫ ᱢᱚᱡᱽ, ᱟᱹᱰᱤ ᱱᱟᱯᱟᱭ ᱚᱱᱚᱬᱦᱮ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ᱾ ᱟᱨ ᱤᱧ ᱱᱮᱦᱚᱨᱚᱜᱼᱟ ᱛᱟᱭᱚᱢ ᱫᱟᱨᱟᱢ ᱟᱨᱦᱚᱸ ᱱᱚᱝᱠᱟ ᱜᱮ ᱢᱚᱡᱽ ᱢᱚᱡᱽ ᱚᱱᱚᱬᱦᱮ ᱟᱛᱮ ᱟᱵᱚ ᱠᱚ ᱥᱟᱶᱨᱮ ᱜᱟᱛᱮ ᱢᱮᱥᱟᱜᱼᱟᱭ᱾ ᱤᱱᱟᱹ ᱛᱟᱭᱚᱢ ᱚᱱᱚᱬᱦᱮ ᱵᱚ ᱟᱸᱡᱚᱢᱟ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱴᱷᱮᱱ ᱠᱷᱚᱱ᱾ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱫᱚᱭ ᱥᱮᱞᱮᱫᱚᱜ ᱠᱟᱱ ᱛᱟᱵᱚᱱᱟ ᱯᱚᱪᱷᱤᱢ ᱢᱮᱫᱽᱱᱤᱯᱩᱨ ᱠᱷᱚᱱ᱾ ᱟᱨ ᱚᱱᱚᱬᱦᱮ ᱫᱚ ᱵᱟᱦᱟ ᱢᱟᱹᱞᱤ᱾ ᱤᱱᱟᱹ ᱛᱟᱭᱚᱢ ᱥᱟᱯᱲᱟᱣ ᱨᱮᱢ ᱛᱟᱦᱮᱱᱟ ᱢᱟᱱᱚᱛᱤᱭᱟᱹ ᱢᱩᱨᱢᱩ᱾ ᱟᱪᱪᱷᱟ ᱫᱤᱫᱤ, ᱤᱧ ᱫᱚ ᱱᱚᱰᱮ ᱢᱤᱱᱟᱹᱧᱟ, ᱟᱹᱣᱨᱤ ᱚᱯᱷᱤᱥ ᱠᱷᱚᱱ ᱤᱧ ᱨᱩᱣᱟᱹᱲᱟ, ᱤᱧ ᱫᱚ ᱛᱟᱭᱚᱢ ᱨᱮ ᱦᱟᱸᱜ ᱫᱟᱣ ᱮᱢᱟᱹᱧ ᱛᱟᱵᱚᱱ ᱯᱮ᱾ ᱟᱪᱪᱷᱟ, ᱴᱷᱤᱠ ᱜᱮᱭᱟ᱾ ᱪᱚᱞᱚ ᱛᱚᱵᱮ, ᱱᱤᱛᱚᱜ ᱫᱚ ᱚᱱᱚᱬᱦᱮ ᱵᱚ ᱟᱸᱡᱚᱢᱟ ᱢᱟᱱᱚᱛᱤᱭᱟᱹ ᱥᱤᱵᱟᱱᱩ ᱢᱩᱨᱢᱩ᱾ ᱥᱤᱵᱟᱱᱤ ᱢᱩᱨᱢᱩ ᱫᱚ ᱥᱮᱞᱮᱫᱚᱜ ᱠᱟᱱ ᱛᱟᱵᱚᱱᱟ ᱯᱩᱨᱩᱞᱤᱭᱟᱹ ᱠᱷᱚᱱ᱾ ᱚᱱᱚᱬᱦᱮ ᱫᱚ ᱵᱩᱨᱩ ᱯᱟᱛᱟ᱾ ᱡᱚᱦᱟᱨ ᱥᱟᱱᱟᱢ ᱠᱚᱜᱮ᱾ ᱤᱧᱟᱹᱝ ᱚᱞ ᱚᱱᱚᱬᱦᱮ, ᱚᱱᱚᱬᱦᱮ ᱨᱮᱭᱟᱜ ᱧᱩᱛᱩᱢ ᱵᱚᱨᱚ ᱯᱟᱛᱟ᱾ ᱵᱟᱹᱭᱥᱟᱹᱠᱷ ᱵᱚᱸᱜᱟ ᱟᱦᱟᱞ ᱠᱟᱦᱟᱞ ᱥᱤᱛᱩᱝ ᱨᱮ ᱦᱩᱭᱩᱜ ᱯᱟᱹᱞᱩ ᱴᱩᱰᱩ ᱥᱮ ᱵᱚᱨᱚ ᱯᱟᱛᱟ ᱥᱩᱨ ᱥᱟᱺᱜᱤᱧ ᱨᱮᱱ ᱦᱚᱲ ᱠᱚ ᱡᱟᱣᱨᱟᱜ, ᱡᱟᱦᱟᱸ ᱛᱤᱱᱟᱹᱜ ᱜᱮ ᱚᱛ ᱦᱟᱥᱟ ᱟᱛᱟ᱾ ᱟᱹᱰᱤ ᱦᱚᱲ ᱠᱚ ᱛᱤᱨᱭᱟᱹᱣ ᱠᱚᱜᱼᱟ ᱵᱚᱨᱚ ᱴᱟᱺᱰᱤ ᱠᱷᱚᱱ ᱵᱩᱨᱩᱰᱤ, ᱯᱟᱱᱛᱮ ᱛᱮ ᱱᱟᱱᱟ ᱦᱩᱱᱟᱹᱨ ᱫᱚᱠᱟᱱ ᱢᱮᱱᱟᱜᱼᱟ, ᱟᱠᱟ ᱨᱮᱫᱚ ᱯᱟᱹᱧᱪᱤ ᱫᱷᱩᱛᱤ ᱟᱨ ᱠᱷᱟᱹᱰᱤ᱾ ᱟᱹᱠᱷᱨᱤᱧ ᱮᱫᱟ ᱠᱚ ᱴᱟᱢᱟᱠ ᱨᱮᱜᱽᱲᱟ, ᱛᱩᱢᱫᱟᱹᱜ ᱛᱤᱨᱭᱳ ᱵᱟᱱᱟᱢ, ᱜᱷᱟᱨᱚᱸᱡᱽ ᱨᱮᱱᱟᱝ ᱞᱟᱹᱠᱛᱤ ᱡᱤᱱᱤᱥ ᱦᱚᱸ ᱡᱟᱦᱟᱸ ᱜᱮᱢ ᱠᱷᱚᱡᱽ ᱚᱱᱟ ᱜᱮᱢ ᱧᱟᱢ᱾ ᱜᱟᱹᱨᱩᱢ ᱜᱟᱹᱨᱩᱢ ᱦᱚᱲ ᱠᱚ ᱧᱮᱞᱚᱜ, ᱵᱤᱞᱤᱫ ᱵᱟᱞᱟᱫ ᱵᱟᱹᱛᱤ ᱜᱚᱴᱟ ᱴᱟᱺᱰᱤ᱾ ᱟᱫᱚᱢ ᱴᱷᱮᱱ ᱫᱚ ᱚᱨᱠᱮᱥᱴᱨᱟ ᱦᱩᱭᱩᱜ ᱠᱟᱱ, ᱟᱫᱚᱢ ᱴᱷᱮᱱ ᱫᱚ ᱡᱤᱞ ᱪᱟᱠᱷᱱᱟ ᱦᱟᱺᱰᱤ᱾ ᱯᱩᱛᱷᱤ ᱠᱷᱟᱫᱟᱱ ᱦᱚᱸ ᱢᱮᱱᱟᱜ ᱜᱮᱭᱟ, ᱦᱟᱛᱟᱣ ᱦᱚᱲ ᱠᱚ ᱮᱛᱟᱝ ᱜᱮ᱾ ᱮᱱᱮᱡ ᱟᱠᱷᱲᱟ ᱨᱮᱦᱚᱸ ᱵᱟᱝ ᱠᱚ ᱠᱚᱢᱟ, ᱦᱟᱺᱰᱤ ᱵᱷᱟᱹᱴᱤ ᱨᱮᱫᱚ ᱡᱟᱹᱥᱛᱤ ᱜᱮ᱾ ᱜᱟᱛᱮ ᱜᱟᱯᱟᱛᱮᱢ ᱧᱟᱯᱟᱢ ᱞᱮᱱᱠᱷᱟᱱ ᱨᱟᱹᱥᱠᱟᱹᱛᱮ ᱵᱟᱝ ᱵᱩᱡᱷᱟᱹᱜᱼᱟ ᱞᱚᱞᱚ ᱡᱷᱟᱸᱡᱽ ᱫᱚ᱾ ᱛᱤᱱᱟᱹᱜ ᱥᱟᱺᱜᱤᱧᱮᱢ ᱠᱚᱭᱚᱜ ᱧᱟᱧᱟᱢᱟ ᱯᱟᱹᱛᱱᱤ ᱞᱮᱠᱟ ᱧᱮᱞᱚᱜ ᱠᱟᱱ ᱠᱚ ᱦᱚᱲ ᱫᱚ᱾ ᱰᱟᱦᱟᱨ ᱫᱚᱯᱟᱴᱤ ᱨᱮ ᱛᱟᱲᱟᱜ ᱢᱮᱱᱟᱜ ᱠᱤᱱ ᱵᱤᱨ ᱵᱟᱱᱴᱟ ᱥᱤᱫᱩ ᱠᱟᱹᱱᱩ, ᱟᱜ ᱥᱟᱨ ᱠᱟᱹᱯᱤ ᱛᱮ ᱦᱮᱞᱮᱡ ᱠᱚᱣᱟ ᱠᱤᱱ ᱵᱟᱹᱭᱨᱤ, ᱵᱚᱛᱚᱨ ᱫᱚ ᱱᱟᱥᱮ ᱦᱚᱸ ᱛᱟᱵᱚᱱ ᱵᱟᱹᱱᱩᱜ᱾ ᱡᱩᱢᱤᱫ ᱜᱮ ᱟᱵᱚᱣᱟᱜ ᱢᱟᱨᱟᱝ ᱫᱟᱲᱮ, ᱛᱚᱞ ᱫᱚᱦᱚᱭᱟᱭ ᱠᱷᱮᱨᱣᱟᱞ ᱥᱟᱶᱛᱟ, ᱨᱤᱞᱟᱹᱢᱟᱞᱟ ᱜᱮ ᱛᱟᱦᱮᱱ ᱥᱟᱱᱛᱟᱲ ᱥᱚᱢᱟᱡᱽ, ᱡᱩᱫᱤ ᱞᱟᱹᱭ ᱠᱟᱛᱷᱟ ᱛᱮ ᱵᱟᱵᱚᱱ ᱵᱷᱟᱣᱛᱟ᱾ ᱡᱚᱦᱟᱨ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱ ᱛᱤᱧᱟ᱾ ᱟᱭᱢᱟ ᱥᱟᱨᱦᱟᱣ᱾ ᱟᱸᱡᱚᱢ ᱠᱮᱫᱟ ᱵᱚ ᱵᱩᱨᱩ ᱯᱟᱛᱟ, ᱵᱩᱨᱩ ᱯᱟᱛᱟ ᱨᱮᱱᱟᱜ ᱢᱤᱫ ᱱᱟᱯᱟᱭ ᱱᱤᱨᱞᱟᱹ ᱱᱤᱯᱷᱩᱴ ᱪᱤᱛᱟᱹᱨ ᱢᱟᱱᱚᱛᱤᱭᱟᱹ ᱥᱤᱵᱟᱱᱤ ᱢᱩᱨᱢᱩ ᱟᱭᱟᱜ ᱚᱱᱚᱬᱦᱮ ᱛᱟᱞᱟᱛᱮ ᱥᱟᱵ ᱥᱚᱫᱚᱨ ᱟᱠᱟᱫᱟᱭ᱾ ᱟᱹᱰᱤ ᱢᱚᱡᱽ, ᱟᱭᱢᱟ ᱥᱟᱨᱦᱟᱣ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚ ᱟᱭᱟ ᱢᱟᱱᱚᱛᱟᱱ ᱥᱤᱝᱨᱟᱹᱭ ᱢᱩᱨᱢᱩ᱾ ᱥᱤᱝᱨᱟᱹᱭ ᱢᱩᱨᱢᱩ ᱫᱚ ᱥᱮᱴᱮᱨᱚᱜ ᱠᱟᱱ ᱛᱟᱵᱚᱱᱟ ᱥᱤᱞᱫᱟᱹ ᱡᱷᱟᱲᱜᱨᱟᱢ ᱠᱷᱚᱱᱟᱜ᱾ ᱚᱱᱚᱬᱦᱮ ᱫᱚ ᱢᱟᱹᱭᱤᱠ ᱪᱚᱝ᱾ ᱤᱱᱟᱹ ᱛᱟᱭᱚᱢ ᱥᱟᱯᱲᱟᱣ ᱨᱮᱢ ᱛᱟᱦᱮᱱᱟ ᱢᱟᱱᱚᱛᱟᱱ ᱫᱟᱥᱢᱟᱱ ᱢᱩᱨᱢᱩ ᱜᱚᱢᱠᱮ᱾ ᱦᱮᱸ ᱢᱟ, ᱥᱟᱱᱟᱢ ᱠᱚᱜᱮ ᱡᱚᱦᱟᱨ᱾ ᱥᱤᱝᱨᱟᱹᱭ ᱢᱩᱨᱢᱩᱣᱟᱜ᱾ ᱥᱟᱱᱟᱢ ᱠᱚᱜᱮ ᱢᱟ ᱡᱚᱦᱟᱨ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 53 ᱟᱱᱟᱜ ᱟᱠᱷᱲᱟ ᱨᱮᱱ ᱯᱟᱨᱥᱮᱛ ᱜᱚᱢᱠᱮ, ᱪᱟᱪᱟᱞᱤᱡ ᱢᱟᱱᱚᱛᱟᱱᱤ, ᱥᱟᱶᱛᱮ ᱥᱟᱱᱟᱢ ᱠᱚᱞᱮ ᱥᱮᱴᱮᱨ ᱟᱠᱟᱱ ᱚᱱᱚᱲᱦᱤᱭᱟᱹ ᱠᱚ, ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱤᱧᱟᱹᱜ ᱦᱩᱰᱤᱧ ᱢᱤᱫᱴᱟᱝ ᱚᱱᱚᱲᱦᱮ, ᱚᱱᱚᱲᱦᱮ ᱧᱩᱛᱩᱢ ᱫᱚ ᱦᱩᱭᱩᱜ ᱠᱟᱱᱟ ᱢᱟᱭᱤᱠ ᱪᱚᱝ᱾ ᱵᱟᱝᱟ ᱵᱟᱝ, ᱦᱚᱲ ᱫᱚ ᱵᱟᱝᱟ, ᱤᱧ ᱫᱚ ᱢᱟᱭᱤᱠ ᱪᱚᱝ, ᱟᱯᱮ ᱯᱮ ᱦᱚᱦᱚᱣᱟᱹᱧ, ᱵᱟᱹᱧ ᱫᱟᱲᱮᱭᱟᱜ, ᱚᱱᱟᱛᱮ ᱵᱟᱝ ᱤᱧ ᱜᱚᱝ᱾ ᱰᱟᱸᱰᱟ ᱨᱮᱜᱮ ᱛᱚᱞ ᱢᱤᱱᱟᱹᱧᱟ, ᱵᱟᱹᱧ ᱫᱟᱲᱮᱭᱟᱜᱼᱟ ᱪᱟᱞᱟᱣ, ᱢᱚᱪᱟᱛᱮ ᱟᱠᱚ ᱚᱠᱟ ᱠᱚ ᱨᱚᱲᱟ, ᱵᱟᱹᱧ ᱫᱟᱲᱮᱭᱟᱜᱼᱟ ᱴᱷᱮᱞᱟᱣ᱾ ᱧᱩᱛᱩᱢ ᱛᱮᱫ ᱜᱮ ᱪᱚᱴ ᱨᱮ ᱢᱤᱱᱟᱹᱧ, ᱞᱟᱜᱟᱢ ᱢᱟ ᱟᱠᱚ ᱴᱷᱮᱱ, ᱨᱚᱨᱚᱲᱤᱡ ᱚᱠᱟᱭ ᱨᱚᱲᱮᱫ ᱠᱷᱟᱱ ᱫᱚ, ᱚᱱᱟᱜᱮ ᱤᱧ ᱫᱩᱧ ᱢᱮᱱ᱾ ᱧᱩᱛᱩᱢ ᱛᱮᱫ ᱜᱮ ᱢᱟᱨᱟᱝ ᱛᱤᱧᱟ, ᱤᱧ ᱢᱟ ᱢᱟᱭᱤᱠ ᱪᱚᱝ, ᱤᱧ ᱠᱩᱥᱤ ᱢᱟ ᱚᱦᱚᱧ ᱨᱚᱲ ᱠᱮ, ᱵᱟᱝ ᱞᱟᱲᱟᱜ ᱛᱤᱧ ᱢᱚᱪᱚᱝ᱾ ᱢᱟ ᱮᱱᱠᱷᱟᱱ ᱡᱚᱦᱟᱨ, ᱦᱩᱰᱤᱧ ᱚᱱᱚᱬᱦᱮ ᱠᱟᱱᱛᱮ ᱱᱚᱰᱮᱧ ᱢᱩᱪᱟᱹᱫ ᱮᱫᱟ, ᱡᱚᱦᱟᱨ᱾ ᱟᱭᱢᱟ ᱥᱟᱨᱦᱟᱣ ᱢᱟᱱᱚᱛᱟᱱ ᱥᱤᱝᱨᱟᱹᱭ ᱢᱩᱨᱢᱩ ᱜᱚᱢᱠᱮ᱾ ᱟᱸᱡᱚᱢ ᱠᱮᱫᱟ ᱵᱚᱱ ᱢᱟᱭᱤᱠ ᱪᱚᱝ᱾ ᱟᱸᱡᱚᱢ ᱛᱮ ᱢᱤᱫ ᱞᱮᱠᱟ ᱟᱸᱡᱚᱢᱚᱜ ᱠᱟᱱ ᱨᱮᱦᱚᱸ, ᱯᱟᱞᱮ ᱱᱚᱣᱟ ᱵᱷᱤᱛᱨᱤ ᱨᱮ ᱟᱹᱰᱤ ᱜᱟᱹᱦᱤᱨ ᱢᱤᱫᱴᱟᱝ ᱛᱮᱛᱮᱫ ᱦᱚᱸ ᱩᱠᱩ ᱢᱮᱱᱟᱜᱼᱟ᱾ ᱟᱹᱰᱤ ᱢᱚᱡᱽ ᱚᱱᱚᱬᱦᱮ ᱢᱟᱱᱚᱛᱟᱱ ᱥᱤᱝᱨᱟᱹᱭ ᱢᱩᱨᱢᱩ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱭᱟᱹ ᱛᱟᱭᱚᱢ ᱫᱚ ᱚᱱᱚᱬᱦᱮ ᱵᱚ ᱟᱸᱡᱚᱢᱟ ᱢᱟᱱᱚᱛᱟᱱ ᱫᱟᱥᱢᱟᱛ ᱢᱩᱨᱢᱩ ᱜᱚᱢᱠᱮ ᱴᱷᱮᱱ ᱠᱷᱚᱱ᱾ ᱢᱟᱱᱚᱛᱟᱱ ᱫᱟᱥᱢᱟᱛ ᱥᱮᱴᱮᱨᱚᱜ ᱠᱟᱱ ᱛᱟᱵᱚᱱᱟᱭ ᱫᱩᱨᱫᱩᱢᱟ ᱠᱷᱩᱨᱫᱟ, ᱩᱲᱤᱥᱥᱟ ᱠᱷᱚᱱ᱾ ᱚᱱᱚᱬᱦᱮ ᱫᱚ ᱟᱭᱳ ᱵᱟᱵᱟᱣᱟᱜ ᱟᱺᱜᱤᱵᱷᱟᱨ᱾ ᱤᱱᱟᱹ ᱛᱟᱭᱚᱢ ᱛᱮᱭᱟᱨᱮᱱ ᱛᱟᱵᱚᱱᱟ ᱢᱟᱱᱚᱛᱟᱱ ᱠᱷᱮᱞᱟᱨᱟᱢ ᱢᱩᱨᱢᱩ᱾ ᱢᱟᱱᱚᱛᱟᱱ ᱫᱟᱥᱢᱟᱛ ᱢᱩᱨᱢᱩ ᱜᱚᱢᱠᱮ, ᱟᱢ ᱡᱩᱫᱤ ᱢᱮᱱᱟᱜ ᱛᱟᱵᱚᱱ ᱠᱷᱟᱱ, ᱫᱮ ᱟᱢᱟᱜ ᱚᱱᱚᱬᱦᱮ ᱟᱸᱡᱚᱢ ᱟᱵᱚᱱ ᱢᱮ᱾ ᱪᱚᱞᱚ ᱛᱚᱵᱮ ᱢᱟᱲᱟᱝ ᱥᱮᱫ ᱵᱚ ᱪᱟᱞᱟᱜᱼᱟ᱾ ᱛᱮᱦᱮᱧᱟᱜ ᱦᱟᱯᱮ, ᱦᱟᱯᱮ, ᱢᱤᱱᱟᱹᱧ ᱜᱮᱭᱟ, ᱢᱤᱱᱟᱹᱧ ᱜᱮᱭᱟ᱾ ᱯᱷᱳᱱ ᱦᱮᱡ ᱮᱱᱟ ᱛᱚ, ᱱᱤᱭᱟᱹ ᱚᱠᱛᱚ ᱨᱮ, ᱱᱤᱭᱟᱹ ᱚᱠᱛᱚ ᱨᱮ ᱯᱷᱳᱱ ᱥᱮᱴᱮᱨ ᱮᱱᱟ᱾ ᱦᱮᱸ᱾ ᱟᱪᱪᱷᱟ, ᱴᱷᱤᱠ ᱜᱮᱭᱟ, ᱢᱟ ᱞᱟᱹᱭ ᱛᱟᱵᱚᱱ ᱢᱮ, ᱞᱟᱹᱭ ᱛᱟᱵᱚᱱ ᱢᱮ᱾ ᱦᱮᱸ᱾ ᱛᱮᱦᱮᱧᱟᱜ ᱥᱟᱹᱜᱩᱱ ᱥᱤᱸᱜᱟᱹᱲ ᱨᱮ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱟᱠᱷᱲᱟ ᱨᱤᱱᱤᱡ ᱯᱟᱨᱥᱮᱛ ᱞᱮᱠᱟᱛᱮ ᱢᱟᱱᱚᱛᱟᱱᱤ ᱥᱩᱪᱤᱛᱨᱟ ᱦᱟᱸᱥᱫᱟ, ᱥᱩᱛᱨᱮᱛ ᱞᱮᱠᱟᱛᱮ ᱢᱮᱱᱟᱜ ᱠᱤᱱ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱮᱛᱚᱦᱚᱵ ᱠᱟᱛᱷᱟ ᱞᱮᱠᱟᱛᱮ ᱱᱚᱣᱟ ᱟᱠᱷᱲᱟ ᱨᱮ ᱢᱮᱱᱟᱜ ᱠᱤᱱ ᱢᱟᱱᱚᱛᱟᱱ ᱜᱚᱢᱠᱮ ᱥᱚᱨᱮᱡᱟ ᱦᱟᱸᱥᱫᱟ, ᱚᱱᱟ ᱥᱟᱶᱛᱮ ᱥᱟᱨᱦᱟᱣ ᱞᱮᱠᱟᱛᱮ ᱠᱤᱱ ᱥᱮᱞᱮᱫ ᱟᱠᱟᱱ ᱢᱟᱱᱚᱛᱟᱱ ᱥᱩᱠᱫᱮᱵ ᱦᱮᱢᱵᱨᱚᱢ, ᱥᱚᱦᱮᱫ ᱠᱚ ᱟᱨ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱤᱧᱟᱹᱜ ᱥᱟᱲᱟ ᱥᱮᱞᱮᱫ ᱡᱚᱦᱟᱨ᱾ ᱜᱟᱜ ᱜᱟᱵᱟᱱ ᱟᱠᱟᱫ ᱤᱧ ᱚᱱᱚᱬᱦᱮ ᱧᱩᱛᱩᱢ ᱫᱚ ᱟᱭᱳ ᱵᱟᱵᱟ ᱟᱸᱜᱤᱵᱷᱟᱨ᱾ ᱱᱚᱣᱟ ᱜᱮ ᱟᱯᱮ ᱠᱚ ᱥᱟᱢᱟᱝ ᱨᱮ ᱯᱟᱲᱦᱟᱣ ᱠᱟᱛᱮᱧ ᱟᱸᱡᱚᱢ ᱚᱪᱚᱭᱮᱫ ᱵᱚᱱᱟ᱾ ᱱᱚᱣᱟ ᱫᱷᱟᱹᱨᱛᱤ ᱨᱮᱫᱚ ᱢᱟᱹᱱᱢᱤ ᱡᱟᱱᱟᱢ ᱨᱮᱫᱚ ᱟᱭᱳ ᱵᱟᱵᱟ ᱟᱸᱜᱤᱵᱷᱟᱨ ᱫᱚ ᱜᱤᱫᱽᱨᱟᱹ ᱠᱚ ᱪᱮᱛᱟᱱ ᱨᱮᱜᱮ ᱫᱚ᱾ ᱩᱱᱠᱤᱱᱟᱜ ᱟᱹᱱᱟᱹᱭᱩᱨ ᱛᱮᱜᱮ, ᱩᱱᱠᱤᱱᱟᱜ ᱩᱫᱩᱜ ᱦᱚᱨ ᱛᱮᱜᱮ ᱜᱤᱫᱽᱨᱟᱹ ᱯᱤᱫᱽᱨᱟᱹ ᱠᱚ ᱯᱟᱸᱡᱟ ᱞᱮᱠᱷᱟᱱ ᱜᱮ ᱥᱤᱠᱷᱱᱟᱹᱛ ᱦᱚᱨ ᱠᱚ ᱟᱯᱱᱟᱨ ᱜᱮ᱾ ᱵᱤᱦᱟ ᱵᱟᱯᱞᱟ ᱛᱟᱭᱱᱚᱢ ᱜᱮ ᱜᱤᱫᱽᱨᱟᱹ ᱯᱤᱫᱽᱨᱟᱹ ᱠᱚ ᱚᱯᱮᱞ ᱞᱮᱱᱠᱷᱟᱱ ᱜᱮ ᱟᱭᱳ ᱵᱟᱵᱟ ᱟᱸᱜᱤᱵᱷᱟᱨ ᱫᱚ ᱟᱹᱰᱤ ᱜᱮ ᱵᱟᱹᱲᱛᱤᱜ ᱜᱮ ᱫᱚ᱾ ᱦᱩᱰᱤᱧ ᱦᱩᱰᱤᱧ ᱠᱷᱚᱱᱟᱜ ᱜᱮ, ᱵᱟᱞᱮ ᱵᱮᱠᱮᱨ ᱠᱷᱚᱱᱟᱜ ᱜᱮ ᱦᱟᱨᱟ ᱵᱩᱨᱩ ᱟᱸᱜᱤᱵᱷᱟᱨ ᱫᱚ ᱟᱭᱳ ᱵᱟᱵᱟ ᱛᱟᱹᱠᱤᱱ ᱜᱮ ᱫᱚ᱾ ᱩᱢᱮᱨ ᱡᱟᱹᱱᱤ ᱨᱮᱜᱮ ᱞᱤᱠᱷᱚᱱ ᱯᱚᱲᱦᱚᱱ ᱫᱚᱠᱤᱱ ᱥᱮᱪᱮᱫ ᱠᱚᱜᱮ, ᱥᱠᱩᱞ ᱠᱤᱱ ᱵᱷᱮᱡᱟ ᱠᱚᱜᱮ, ᱥᱤᱠᱷᱱᱟᱹᱛ ᱧᱟᱢᱚᱜ ᱞᱟᱹᱜᱤᱫ ᱜᱮ᱾ ᱟᱭᱳ ᱵᱟᱵᱟ ᱠᱟᱛᱷᱟ ᱫᱚ ᱟᱸᱡᱚᱢ ᱛᱮᱜᱮ ᱦᱩᱭᱩᱜ ᱜᱮ᱾ ᱟᱭᱳ ᱵᱟᱵᱟ ᱛᱟᱹᱠᱤᱱ ᱫᱚ ᱵᱚᱸᱜᱟ ᱥᱚᱢᱟᱱ ᱦᱚᱲ ᱜᱮ᱾ ᱥᱮᱫᱟᱭ ᱛᱟᱦᱮᱸ ᱠᱟᱱᱟ, ᱡᱩᱜᱽ ᱛᱟᱦᱮᱸ ᱠᱟᱱᱟ, ᱟᱭᱳ ᱵᱟᱵᱟ ᱟᱸᱜᱤᱵᱷᱟᱨ ᱫᱚ ᱩᱱᱟᱹᱜ ᱫᱚ ᱵᱟᱭ ᱛᱟᱦᱮᱸ ᱠᱟᱱ ᱫᱚ᱾ ᱪᱟᱥ ᱠᱟᱹᱢᱤ ᱨᱮᱜᱮ ᱠᱚ ᱠᱩᱨᱩᱢᱩᱴᱩᱭᱮᱫ ᱛᱟᱦᱮᱸ ᱠᱚ, ᱜᱤᱫᱽᱨᱟᱹ ᱯᱤᱫᱽᱨᱟᱹ ᱡᱚᱛᱚ ᱠᱚ ᱰᱷᱤᱞᱟᱹᱣᱮᱫ ᱠᱚ, ᱰᱷᱩᱞᱟᱹ ᱯᱮᱨᱮᱡ ᱵᱟᱸᱫᱤ ᱠᱚ ᱴᱷᱮᱥᱟᱣ ᱯᱮᱨᱮᱡ ᱞᱮᱫ ᱠᱚ᱾ ᱡᱩᱜᱽ ᱦᱚᱸ ᱵᱚᱫᱚᱞ ᱮᱱᱟ, ᱡᱟᱭᱜᱟ ᱦᱚᱸ ᱠᱚᱢ ᱮᱱᱟ, ᱵᱚᱭᱦᱟ ᱵᱚᱭᱦᱟ ᱵᱷᱤᱛᱤᱨ ᱨᱮᱜᱮ ᱡᱟᱭᱜᱟ ᱦᱚᱸ ᱦᱟᱹᱴᱤᱧ ᱮᱱᱟ᱾ ᱢᱟᱨᱟᱝ ᱢᱟᱨᱟᱝ ᱠᱤᱥᱟᱹᱬ ᱦᱚᱲ ᱠᱚ ᱡᱚᱛᱚ ᱠᱚ ᱨᱮᱸᱜᱮᱡ ᱮᱱ ᱠᱚ, ᱴᱷᱮᱥᱟᱣ ᱯᱮᱨᱮᱡ ᱵᱟᱸᱫᱤ ᱛᱟᱠᱚ ᱦᱚᱸ ᱦᱟᱹᱨᱥᱩᱲ ᱪᱟᱵᱟᱭᱮᱱ ᱛᱟᱠᱚ᱾ ᱱᱟᱦᱟᱜ ᱱᱮᱛᱟᱨ ᱟᱭᱳ ᱵᱟᱵᱟ ᱫᱚ ᱟᱸᱜᱤᱵᱷᱟᱨ ᱦᱚᱸ ᱵᱟᱹᱲᱛᱤᱭᱮᱱ ᱜᱮ ᱫᱚ᱾ ᱜᱤᱫᱽᱨᱟᱹ ᱯᱤᱫᱽᱨᱟᱹ ᱠᱚ ᱥᱤᱠᱷᱱᱟᱹᱛᱮᱫ ᱠᱚ, ᱵᱟᱹᱫᱽ ᱨᱮ ᱵᱟᱝ ᱠᱚ ᱠᱷᱟᱴᱟᱣᱮᱫ ᱠᱚ᱾ ᱥᱤᱠᱷᱱᱟᱹᱛ ᱦᱚᱨ ᱠᱚ ᱯᱟᱸᱡᱟ ᱚᱪᱚᱭᱮᱫ ᱠᱚ, ᱟᱹᱥᱩᱞᱚᱜ ᱦᱚᱨ ᱠᱚ ᱫᱤᱥᱟᱹ ᱟᱠᱚ ᱠᱟᱱ ᱠᱚ᱾ ᱟᱜᱟᱢ ᱵᱤᱫᱟᱹᱞ ᱨᱮ ᱜᱤᱫᱽᱨᱟᱹ ᱛᱟᱠᱚ ᱠᱚ ᱥᱩᱠ ᱨᱮᱠᱚ ᱛᱟᱦᱮᱱ ᱠᱚ᱾ ᱢᱟ ᱛᱚᱵᱮ ᱱᱤᱱᱟᱹᱜ ᱨᱮᱜᱮ ᱤᱧᱟᱹᱜ ᱚᱱᱚᱬᱦᱮ ᱯᱟᱲᱦᱟᱣ ᱫᱚᱧ ᱠᱮᱪᱮᱫ ᱠᱮᱭᱟ᱾ ᱥᱟᱱᱟᱢ ᱠᱚᱜᱮ ᱫᱚᱦᱲᱟ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱢᱟᱱᱚᱛᱟᱱ ᱫᱟᱥᱱᱟᱛᱷ ᱢᱩᱨᱢᱩ ᱜᱚᱢᱠᱮᱭᱟᱜ ᱚᱱᱚᱬᱦᱮ ᱟᱭᱳ ᱵᱟᱵᱟ ᱟᱺᱜᱤᱵᱷᱟᱨ᱾ ᱟᱭᱟᱜ ᱚᱱᱚᱬᱦᱮ ᱛᱟᱞᱟᱛᱮ ᱟᱭᱳ ᱵᱟᱵᱟ ᱟᱺᱜᱤᱵᱷᱟᱨ ᱟᱹᱰᱤ ᱢᱚᱸᱡᱽ ᱮ ᱥᱟᱵ ᱥᱚᱫᱚᱨ ᱟᱠᱟᱫ ᱵᱚᱱᱟ᱾ ᱚᱱᱟ ᱠᱷᱟᱹᱛᱤᱨ ᱢᱟᱱᱚᱛᱟᱱ ᱫᱟᱥᱱᱟᱛᱷ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱛ ᱫᱚ ᱟᱸᱡᱚᱢᱟ ᱢᱟᱱᱚᱛᱟᱱ ᱠᱷᱮᱞᱟᱨᱟᱢ ᱢᱩᱨᱢᱩ ᱵᱟᱹᱵᱩ ᱴᱷᱮᱱ ᱠᱷᱚᱱ᱾ ᱠᱷᱮᱞᱟᱨᱟᱢ ᱢᱩᱨᱢᱩ ᱫᱚ ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱞᱮᱫᱚᱜ ᱠᱟᱱ ᱛᱟᱵᱚᱱᱟ᱾ ᱚᱱᱚᱬᱦᱮ ᱫᱚ ᱦᱤᱨᱚᱱᱯᱩᱨ ᱦᱟᱴ᱾ ᱤᱱᱟᱹ ᱛᱟᱭᱚᱢ ᱥᱟᱯᱲᱟᱣ ᱛᱟᱦᱮᱱ ᱛᱟᱵᱚᱱᱟ ᱢᱟᱱᱚᱛᱟᱱ ᱥᱟᱜᱮᱱ ᱦᱮᱢᱵᱨᱚᱢ᱾ ᱱᱤᱛ ᱫᱚ ᱟᱸᱡᱚᱢᱟ ᱢᱟᱱᱚᱛᱟᱱ ᱠᱷᱮᱞᱟᱨᱟᱢ ᱢᱩᱨᱢᱩ ᱴᱷᱮᱱ ᱠᱷᱚᱱ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ ᱟᱨ ᱛᱮᱦᱮᱧ ᱨᱮᱱ ᱟᱠᱷᱲᱟ ᱨᱮᱱ ᱯᱟᱨᱥᱮᱛ ᱟᱨ ᱱᱚᱰᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱦᱤᱨᱚᱱᱯᱩᱨ ᱦᱟᱴ ᱚᱱᱟᱜᱮ ᱚᱱᱚᱬᱦᱮ ᱠᱟᱛᱮ ᱤᱧ ᱟᱸᱡᱚᱢ ᱟᱵᱚᱱ ᱠᱟᱱᱟ᱾ ᱟᱸᱡᱚᱢ ᱟᱠᱟᱫᱟᱹᱧ ᱵᱟᱝᱢᱟ ᱱᱚᱣᱟ ᱦᱟᱴ ᱨᱮᱱ ᱵᱟᱭᱟᱨ ᱠᱟᱰᱟ ᱥᱟᱱᱟᱢ ᱜᱮ ᱩᱥᱩᱞ ᱫᱟᱨᱢᱚᱴ, ᱚᱠᱚᱭᱴᱟᱜ ᱦᱚᱸ ᱵᱟᱠᱚ ᱯᱷᱮᱰᱟ᱾ ᱢᱤᱫ ᱜᱮ ᱛᱟᱠᱚ ᱜᱚᱲᱦᱚᱱ ᱩᱱᱠᱩᱣᱟᱜ, ᱢᱤᱫ ᱜᱮ ᱛᱟᱠᱚ ᱫᱮᱨᱮᱧ, ᱟᱹᱰᱤ ᱥᱟᱺᱜᱤᱧ ᱥᱟᱺᱜᱤᱧ ᱠᱷᱚᱱ ᱠᱚ ᱪᱟᱞᱟᱜ ᱩᱱᱠᱩ ᱠᱟᱰᱟ ᱠᱤᱨᱤᱧ᱾ ᱟᱫᱚᱢ ᱠᱚᱫᱚ ᱠᱚ ᱟᱵᱚᱰ ᱜᱮᱛᱮ ᱢᱚᱡᱽ ᱜᱮ ᱛᱟᱠᱚ ᱛᱟᱨᱮᱱ, ᱟᱫᱚᱢ ᱠᱚᱣᱟᱜ ᱫᱚ ᱟᱨᱟᱲ ᱜᱚᱜ ᱛᱮ ᱪᱚᱴᱟᱜ ᱟᱠᱟᱱᱟ ᱛᱟᱨᱮᱱ᱾ ᱵᱷᱟᱹᱨᱭᱟᱹ ᱢᱟᱲᱟᱝ ᱛᱮᱠᱚ ᱵᱷᱟᱹᱨᱭᱟᱹ ᱟᱹᱜᱩᱭᱟ ᱵᱟᱨ ᱵᱚᱡᱷᱟ ᱠᱟᱛᱮ ᱜᱷᱟᱥ᱾ ᱢᱤᱫ ᱵᱟᱨ ᱯᱚᱭᱥᱟ ᱧᱟᱢ ᱞᱟᱹᱜᱤᱫ ᱢᱮᱱᱟᱜ ᱛᱟᱠᱚᱣᱟ ᱟᱹᱰᱤ ᱟᱥ᱾ ᱟᱫᱚᱢ ᱠᱚᱫᱚ ᱠᱚ ᱜᱷᱟᱱᱴᱟᱭᱮᱫᱟ ᱞᱩᱭᱦᱟᱹ ᱨᱮ ᱡᱤᱞ ᱠᱩᱴᱤ, ᱚᱱᱟ ᱧᱮᱞᱛᱮ ᱢᱮᱞᱚᱫ ᱟᱛᱮ ᱞᱟᱲᱟᱣ ᱮᱫᱟ ᱠᱚ ᱡᱩᱨᱤ ᱞᱩᱴᱤ᱾ ᱟᱫᱚᱢ ᱠᱚᱫᱚ ᱠᱚ ᱟᱹᱠᱷᱨᱤᱧ ᱮᱫᱟ ᱥᱟᱠᱟᱢ ᱨᱮ ᱡᱤᱞ ᱠᱩᱴᱤ, ᱵᱚᱰᱚᱡ ᱧᱩ ᱠᱟᱛᱮ ᱟᱫᱚᱢ ᱠᱚᱫᱚ ᱠᱚ ᱡᱚᱫᱚᱜ ᱠᱟᱱᱟ ᱞᱩᱴᱤ᱾ ᱟᱫᱚᱢ ᱠᱚᱫᱚ ᱠᱚ ᱟᱹᱠᱷᱨᱤᱧ ᱮᱫᱟ ᱟᱹᱰᱤ ᱞᱮᱠᱟᱱ ᱦᱟᱥᱟ, ᱵᱟᱨ ᱯᱚᱭᱥᱟ ᱨᱳᱡᱽᱜᱟᱨ ᱞᱟᱹᱜᱤᱫ ᱛᱤᱦᱤᱧ ᱫᱚ ᱟᱹᱰᱤ ᱟᱥᱟ᱾ ᱱᱤᱢ ᱫᱟᱹᱛᱟᱹᱱᱤ ᱠᱚ ᱟᱹᱠᱷᱨᱤᱧ ᱮᱫᱟ ᱵᱟᱨᱭᱟ ᱯᱮᱭᱟ ᱴᱤᱨᱞᱟᱹ, ᱛᱤᱱ ᱨᱮᱪᱚ ᱠᱚ ᱟᱹᱠᱷᱨᱤᱧ ᱪᱟᱵᱟᱭ, ᱫᱩᱲᱩᱵ ᱟᱠᱟᱱᱟ ᱠᱚ ᱚᱱᱟ ᱦᱤᱨᱞᱟᱹ᱾ ᱟᱫᱚᱢ ᱠᱚᱫᱚ ᱠᱚ ᱟᱹᱠᱷᱨᱤᱧ ᱮᱫᱟ ᱯᱟᱨᱠᱚᱢ ᱨᱮᱱᱟᱜ ᱠᱩᱴᱷᱟᱹ, ᱟᱹᱠᱷᱨᱤᱧ ᱮᱫᱟ ᱠᱚ ᱟᱫᱚᱢ ᱠᱚ ᱟᱬᱜᱚᱢ ᱟᱲᱟᱨ ᱤᱥᱤ ᱢᱩᱴᱷᱟᱹ᱾ ᱦᱤᱨᱚᱱᱯᱩᱨ ᱦᱟᱴ ᱨᱮ ᱧᱟᱢᱚᱜ ᱟᱠᱚ ᱨᱚᱦᱚᱲ ᱦᱟᱹᱠᱩ, ᱥᱟᱱᱟᱢ ᱦᱚᱲ ᱛᱷᱚᱲᱟ ᱛᱷᱚᱲᱟ ᱠᱚ ᱠᱤᱨᱤᱧ ᱠᱟᱛᱮ ᱠᱚ ᱤᱫᱤ ᱠᱚ᱾ ᱱᱚᱣᱟ ᱦᱟᱴ ᱨᱮᱠᱚ ᱧᱟᱢᱚᱜᱼᱟ ᱟᱨᱦᱚᱸ ᱱᱟᱱᱟ ᱯᱟᱨᱠᱟᱱ ᱤᱛᱟᱹ, ᱠᱤᱨᱤᱧ ᱤᱫᱤᱭᱟᱠᱚ ᱡᱚᱱᱰᱨᱟ ᱦᱚᱲᱮᱡ, ᱟᱲᱟᱜ ᱜᱷᱟᱸᱜᱽᱨᱟ ᱟᱹᱞᱩ ᱤᱛᱟᱹ᱾ ᱦᱟᱴ ᱨᱮᱱᱟᱜ ᱢᱤᱫ ᱱᱟᱠᱷᱟ ᱨᱮ ᱢᱮᱱᱟᱜ ᱟᱠᱟᱫᱟ ᱜᱮᱨᱮᱡᱽ, ᱢᱚᱴᱚᱨ ᱜᱟᱹᱰᱤ ᱟᱨ ᱰᱩᱞᱩᱝ ᱜᱟᱹᱰᱤ ᱛᱮ ᱮᱱ ᱦᱤᱞᱳᱜ ᱫᱚᱠᱚ ᱯᱮᱨᱮᱡ᱾ ᱱᱚᱣᱟ ᱦᱟᱴ ᱨᱮᱠᱚ ᱟᱹᱠᱷᱨᱤᱧ ᱮᱫᱟ ᱴᱟᱭᱟᱨ ᱨᱮᱱᱟᱜ ᱪᱟᱹᱴᱠᱤ᱾ ᱢᱤᱫ ᱡᱚᱠᱷᱚᱡ ᱫᱚ ᱧᱮᱞ ᱧᱟᱢᱚᱜ ᱠᱟᱱ ᱛᱟᱦᱮᱱᱟ ᱥᱟᱱᱟᱢ ᱦᱚᱲᱟᱜ ᱡᱟᱸᱜᱟ ᱨᱮ ᱚᱱᱟᱜᱮ᱾ ᱡᱚᱦᱟᱨ ᱜᱮ, ᱢᱟ ᱱᱚᱰᱮ ᱜᱮᱧ ᱢᱩᱪᱟᱹᱫ ᱠᱮᱫᱟ᱾ ᱟᱭᱢᱟ ᱥᱟᱨᱦᱟᱣ ᱵᱟᱹᱵᱩ ᱢᱟᱱᱚᱛᱟᱱ ᱠᱷᱮᱞᱟᱨᱟᱢ ᱢᱩᱨᱢᱩ᱾ ᱟᱸᱡᱚᱢ ᱠᱮᱫᱟ ᱵᱚᱱ ᱟᱭᱟᱜ ᱚᱱᱚᱬᱦᱮ ᱦᱤᱨᱚᱱᱯᱩᱨ ᱦᱟᱴ᱾ ᱦᱤᱨᱚᱱᱯᱩᱨ ᱦᱟᱴ ᱨᱮᱱᱟᱜ ᱟᱹᱰᱤ ᱢᱚᱡᱽ ᱢᱤᱫᱴᱟᱝ ᱱᱤᱯᱷᱩᱴ ᱪᱤᱛᱟᱹᱨ ᱟᱭᱟᱜ ᱚᱱᱚᱬᱦᱮ ᱛᱟᱞᱟᱛᱮ ᱥᱟᱵ ᱥᱚᱫᱚᱨ ᱟᱠᱟᱫ ᱵᱚᱱᱟᱭ᱾ ᱟᱹᱰᱤ ᱟᱹᱰᱤ ᱥᱟᱨᱦᱟᱣ᱾ ᱟᱨ ᱚᱱᱟ ᱥᱟᱶᱛᱮ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱟᱯᱟᱭ ᱱᱟᱯᱟᱭ ᱚᱱᱚᱬᱦᱮ ᱟᱸᱡᱚᱢ ᱨᱮᱱᱟᱜ ᱟᱸᱥ ᱛᱟᱦᱮᱸᱭᱮᱱᱟ᱾ ᱱᱤᱛ ᱫᱚ ᱚᱱᱚᱬᱦᱮ ᱞᱟᱹᱜᱤᱫ ᱵᱚᱱ ᱦᱚᱦᱚᱣᱟᱭᱟ ᱢᱟᱱᱚᱛᱟᱱ ᱥᱟᱜᱮᱱ ᱦᱮᱢᱵᱨᱚᱢ᱾ ᱥᱟᱜᱮᱱ ᱦᱮᱢᱵᱨᱚᱢ ᱫᱚ ᱥᱮᱞᱮᱫᱚᱜ ᱠᱟᱱ ᱛᱟᱵᱚᱱᱟ ᱵᱳᱨᱳ ᱯᱩᱨᱩᱞᱤᱭᱟᱹ ᱠᱷᱚᱱ, ᱚᱱᱚᱬᱦᱮ ᱫᱚ ᱟᱦᱞᱟ᱾ ᱤᱱᱟᱹ ᱛᱟᱭᱚᱢ ᱥᱟᱯᱲᱟᱣ ᱨᱮᱢ ᱛᱟᱦᱮᱱ ᱛᱟᱵᱚᱱᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱥᱟᱜᱮᱱ ᱦᱮᱢᱵᱨᱚᱢ ᱵᱟᱹᱵᱩ ᱴᱷᱮᱱ ᱠᱷᱚᱱ, ᱚᱱᱚᱬᱦᱮ ᱟᱦᱞᱟ᱾ ᱡᱚᱦᱟᱨ ᱜᱮ᱾ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱯᱟᱨᱥᱮᱛ ᱜᱚᱢᱠᱮ, ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧᱟᱜ ᱟᱠᱷᱲᱟ ᱪᱟᱪᱞᱟᱣ ᱯᱟᱨᱥᱮᱛ ᱢᱟᱱᱚᱛᱤᱭᱟᱹ ᱦᱚᱸ ᱤᱧᱟᱹᱜ ᱢᱟᱱᱚᱛ ᱡᱚᱦᱟᱨ᱾ ᱪᱟᱞ ᱠᱟᱛᱮ ᱤᱧᱟᱹᱜ ᱢᱤᱫᱴᱮᱱ ᱦᱩᱰᱤᱧ ᱢᱟᱪᱷᱟ ᱚᱞ ᱚᱱᱚᱬᱦᱮ ᱟᱯᱮ ᱠᱚ ᱥᱟᱢᱟᱝ ᱨᱤᱧ ᱟᱬᱛᱤᱭᱮᱫᱼᱟ᱾ ᱚᱱᱚᱬᱦᱮ ᱧᱩᱛᱩᱢ ᱫᱚ ᱟᱦᱞᱟ᱾ ᱟᱢᱟᱜ ᱟᱵᱪᱷᱟ ᱟᱦᱞᱟ ᱧᱮᱞᱛᱮ ᱱᱟᱥᱮ ᱢᱚᱱᱮ ᱛᱷᱤᱨᱞᱟᱹ ᱞᱮᱱ, ᱟᱠᱚᱴ ᱡᱤᱣᱤ ᱥᱟᱹᱠᱷᱤ ᱡᱷᱟᱨᱱᱟ ᱨᱮ ᱯᱟᱹᱛᱭᱟᱹᱣ ᱥᱮᱯᱮᱧ ᱞᱮᱱ᱾ ᱟᱢᱟᱜ ᱵᱟᱞᱮ ᱛᱮᱨᱫᱮᱡ ᱟᱦᱞᱟ ᱦᱚᱲᱢᱚ ᱨᱮ ᱵᱷᱤᱡᱟᱹᱣ ᱞᱮᱱᱟ, ᱞᱟᱠᱟᱲ ᱞᱩᱠᱩᱲ ᱥᱟᱹᱨᱫᱤ ᱨᱟᱵᱟᱝ ᱨᱮ ᱱᱟᱥᱮᱧ ᱴᱟᱨᱦᱟᱣ ᱞᱮᱱᱟ᱾ ᱨᱩᱫᱽᱨᱩᱫᱩ ᱪᱟᱹᱪᱨᱟᱹ ᱥᱤᱢ ᱡᱤᱞ ᱦᱚᱲᱢᱚ ᱞᱮᱸᱡᱮᱨ ᱞᱮᱢᱮᱧ ᱞᱮᱱᱟ᱾ ᱡᱮᱰᱮᱨ ᱠᱮᱴᱮᱡ ᱦᱚᱲᱢᱚ ᱨᱮ ᱱᱟᱥᱮ ᱫᱟᱲᱮ ᱦᱚᱸ ᱥᱟᱨᱥᱟᱣ ᱞᱮᱱᱟ᱾ ᱚᱱᱛᱚᱨ ᱠᱚᱲᱟᱢ ᱠᱚᱯᱟᱴ ᱛᱟᱞᱟᱨᱮ ᱟᱦᱞᱟ ᱟᱫᱮᱨ ᱞᱮᱱᱟ᱾ ᱫᱩᱞᱟᱹᱲ ᱜᱟᱹᱛᱷᱱᱤ ᱛᱮ ᱵᱮᱱᱟᱣ ᱫᱚᱞᱟᱱ ᱠᱩᱠᱢᱩ ᱥᱟᱡᱟᱣ ᱞᱮᱱᱟ᱾ ᱨᱟᱹᱥᱠᱟᱹ ᱫᱚᱨᱭᱟ ᱨᱮᱱᱟᱜ ᱠᱷᱟᱸᱫᱽᱨᱤ ᱨᱤᱧ ᱩᱱᱩᱢ ᱰᱟᱹᱵᱽᱨᱟᱹᱣ ᱞᱮᱱᱟ᱾ ᱟᱜᱟᱢ ᱰᱟᱦᱟᱨ ᱨᱮ ᱯᱟᱹᱣᱲᱤ ᱞᱟᱹᱜᱤᱫ ᱢᱚᱱᱮ ᱥᱟᱯᱲᱟᱣ ᱞᱮᱱᱟ᱾ ᱢᱮᱱᱠᱷᱟᱱ ᱚᱱᱟ ᱫᱷᱩᱸᱛ ᱜᱮ ᱦᱮᱸᱫᱮ ᱨᱟᱦᱞᱟ ᱨᱤᱢᱤᱞ ᱛᱮᱢ ᱫᱟᱱᱟᱝ ᱮᱱᱟ᱾ ᱨᱟᱦᱞᱟ ᱠᱚᱬ ᱠᱷᱚᱱᱤᱧ ᱩᱭᱩᱝ ᱞᱮᱫ ᱢᱮᱭᱟ, ᱮᱱᱦᱚᱸ ᱵᱟᱢ ᱧᱮᱞ ᱞᱮᱱᱟ᱾ ᱨᱟᱦᱞᱟ ᱠᱚᱬ ᱠᱷᱚᱱᱤᱧ ᱩᱭᱩᱝ ᱞᱮᱫ ᱢᱮᱭᱟ, ᱮᱱᱦᱚᱸ ᱵᱟᱢ ᱧᱮᱞ ᱞᱮᱱᱟ᱾ ᱢᱟ ᱮᱱᱠᱷᱟᱱ ᱤᱧᱟᱹᱜ ᱱᱚᱣᱟ ᱦᱩᱰᱤᱧ ᱢᱟᱪᱷᱟ ᱟᱭᱢᱟ ᱥᱟᱨᱦᱟᱣ ᱥᱟᱜᱮᱱ ᱵᱟᱹᱵᱩ, ᱟᱸᱡᱚᱢ ᱠᱮᱫ ᱛᱟᱭᱟᱵᱚᱱ ᱚᱱᱚᱬᱦᱮ ᱟᱦᱞᱟ, ᱟᱹᱰᱤ ᱢᱚᱡᱽ ᱚᱱᱚᱬᱦᱮ, ᱟᱹᱰᱤ ᱟᱹᱰᱤ ᱥᱟᱨᱦᱟᱣ ᱵᱟᱹᱵᱩ᱾ ᱱᱚᱝᱠᱟ ᱜᱮ ᱟᱨᱚ ᱛᱟᱭᱚᱢ ᱫᱟᱨᱟᱢ ᱟᱨᱚ ᱱᱟᱯᱟᱭ ᱱᱟᱯᱟᱭ ᱚᱱᱚᱬᱦᱮ ᱟᱛᱮ ᱥᱮᱞᱮᱫᱚᱜ ᱛᱟᱵᱚᱱ ᱢᱮ᱾ ᱱᱤᱛ ᱫᱚ ᱚᱱᱚᱬᱦᱮ ᱵᱚ ᱟᱸᱡᱚᱢᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ᱾ ᱢᱚᱝᱜᱚᱞᱟ ᱯᱨᱚᱥᱟᱫᱽ ᱴᱩᱰᱩ ᱵᱟᱹᱵᱩ ᱫᱚ ᱥᱮᱴᱮᱨᱚᱜ ᱠᱟᱱ ᱛᱟᱵᱚᱱᱟ ᱠᱷᱚᱲᱜᱚ᱾ ᱟᱨ ᱚᱱᱚᱬᱦᱮ ᱛᱟᱭ ᱫᱚ ᱜᱷᱮᱨᱟᱣ ᱮᱱ ᱫᱚ ᱢᱚᱱ ᱢᱚᱨᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ, ᱥᱟᱶᱛᱮ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ, ᱧᱮᱧᱮᱞᱤᱭᱟᱹ ᱟᱨ ᱪᱟᱪᱟᱞᱟᱣᱤᱡ ᱢᱟᱱᱚᱛᱟᱱᱤᱭᱟᱹ ᱥᱩᱪᱤᱛᱨᱟ ᱦᱟᱸᱥᱫᱟ, ᱢᱟᱨᱟᱝ ᱠᱚᱫᱚ ᱤᱧᱟᱹᱜ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱱᱚᱬᱦᱮ ᱜᱷᱮᱣᱨᱟ ᱤᱧ ᱫᱚ ᱢᱚᱱ ᱢᱚᱨᱟ, ᱜᱷᱮᱣᱨᱟ ᱤᱧ ᱫᱚ ᱢᱚᱱ ᱢᱚᱨᱟ ᱯᱟᱲᱦᱟᱣ ᱠᱟᱛᱮ ᱟᱸᱡᱚᱢ ᱟᱵᱚᱱᱟ᱾ ᱤᱧ ᱫᱚ ᱜᱷᱮᱣᱨᱟ, ᱚᱲᱟᱜ ᱪᱟᱞ ᱯᱟᱠᱟ ᱡᱷᱩᱨᱠᱟᱹ ᱨᱮᱛᱤᱧ ᱰᱮᱨᱟ, ᱠᱷᱚᱲ ᱠᱩᱴᱟᱹ ᱛᱤᱧ ᱵᱮᱱᱟᱣ ᱚᱲᱟᱜ, ᱦᱟᱱᱛᱮ ᱱᱟᱛᱮ ᱛᱟᱦᱮᱱ ᱜᱷᱮᱨᱟ, ᱧᱮᱞᱚᱜ ᱟᱹᱰᱤ ᱪᱮᱦᱨᱟ᱾ ᱪᱩᱲᱩᱡ ᱪᱩᱲᱩᱡ ᱤᱧ ᱨᱟᱲᱟ ᱟᱨᱤᱧ ᱫᱚᱱ ᱟᱹᱪᱩᱨᱟ, ᱜᱚᱴᱟ ᱚᱲᱟᱜ ᱥᱟᱨᱟ ᱵᱮᱲᱟ ᱦᱟᱸᱰᱮ ᱱᱟᱰᱮᱧ ᱧᱩᱨᱟ ᱡᱚᱵᱽᱨᱟ, ᱚᱱᱟ ᱧᱮᱞᱛᱮ ᱦᱚᱲ ᱠᱚ ᱮᱜᱮᱨᱟ, ᱢᱮᱛᱟᱧᱟ ᱠᱚ ᱚᱸᱡᱽᱨᱟ, ᱛᱟᱦᱮᱱ ᱨᱮᱦᱚᱸᱧ ᱱᱤᱪᱷᱚᱨᱟ᱾ ᱤᱧ ᱫᱚ ᱜᱷᱮᱣᱨᱟ, ᱟᱸᱜᱟ ᱛᱚᱨᱟ ᱵᱟᱝ ᱤᱧ ᱵᱚᱛᱚᱨᱟ, ᱯᱟᱝᱠᱷᱟ ᱜᱷᱩᱨ ᱜᱷᱩᱨᱟᱹ, ᱮᱱᱦᱚᱸ ᱪᱮᱫᱟᱜ ᱤᱧ ᱩᱭᱦᱟᱹᱨᱟ? ᱤᱧ ᱫᱚ ᱜᱷᱮᱣᱨᱟ᱾ ᱛᱟᱦᱮᱱ ᱨᱮᱦᱚᱧ ᱫᱟᱞᱟᱱ ᱠᱚᱴᱷᱟ ᱚᱲᱟᱜ, ᱵᱟᱝ ᱠᱟᱱ ᱫᱚ ᱟᱯᱱᱟᱨᱟᱜ, ᱚᱱᱟ ᱛᱮᱜᱮᱧ ᱛᱟᱦᱮᱱ ᱢᱚᱱ ᱢᱚᱨᱟ, ᱯᱟᱪᱷᱮ ᱦᱚᱲ ᱠᱚ ᱨᱟᱹᱯᱩᱫ ᱛᱤᱧᱟ ᱰᱮᱨᱟ᱾ ᱢᱟ ᱛᱚᱵᱮ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾ ᱟᱹᱰᱤ ᱢᱚᱡᱽ ᱚᱱᱚᱬᱦᱮ ᱟᱸᱡᱚᱢ ᱠᱮᱫᱟ ᱵᱚᱱ, ᱜᱷᱮᱣᱨᱟ ᱤᱧ ᱫᱚ ᱢᱚᱱ ᱢᱚᱨᱟ᱾ ᱟᱭᱢᱟ ᱥᱟᱨᱦᱟᱣ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ᱾ ᱟᱹᱰᱤ ᱢᱚᱡᱽ ᱢᱤᱫᱴᱟᱝ ᱚᱱᱚᱬᱦᱮ ᱟᱸᱡᱚᱢᱟᱫ ᱵᱚᱱᱟᱭ᱾ ᱟᱨ ᱱᱚᱝᱠᱟ ᱜᱮ ᱟᱨᱦᱚᱸ ᱛᱟᱭᱚᱢ ᱫᱟᱨᱟᱢ ᱢᱚᱡᱽ ᱢᱚᱡᱽ ᱚᱱᱚᱬᱦᱮ ᱟᱸᱡᱚᱢ ᱞᱟᱹᱜᱤᱫ ᱛᱟᱺᱜᱤ ᱨᱮᱵᱚ ᱛᱟᱦᱮᱱᱟ᱾ ᱱᱤᱛ ᱫᱚ ᱟᱭᱢᱟ ᱚᱱᱚᱬᱦᱮ ᱵᱚ ᱟᱸᱡᱚᱢ ᱠᱮᱜᱼᱟ, ᱱᱤᱛ ᱫᱚ ᱢᱤᱫᱴᱟᱝ ᱥᱮᱨᱮᱧ ᱵᱚ ᱟᱸᱡᱚᱢᱟ᱾ ᱥᱮᱨᱮᱧ ᱞᱟᱹᱜᱤᱫ ᱤᱧ ᱱᱮᱦᱚᱨᱟᱭᱟ ᱢᱟᱱᱚᱛᱟᱱᱤ ᱥᱚᱢᱚᱞᱟ ᱦᱮᱢᱵᱨᱚᱢ᱾ ᱫᱟᱹᱭ ᱥᱚᱢᱚᱞᱟ ᱦᱮᱢᱵᱨᱚᱢ, ᱫᱮ ᱢᱤᱫᱴᱟᱝ ᱨᱟᱦᱟ ᱨᱟᱥᱟ ᱟᱹᱲᱛᱤ ᱟᱵᱚᱱ ᱢᱮ᱾ ᱡᱚᱦᱟᱨ ᱜᱮ ᱢᱟᱹᱭ᱾ ᱦᱮᱸ ᱫᱟᱹᱭ, ᱡᱚᱦᱟᱨ ᱜᱮ᱾ ᱛᱮᱦᱮᱧ ᱫᱚ ᱱᱟᱢ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱥᱚᱦᱮᱫ ᱠᱚᱴᱷᱮᱱ ᱜᱮ ᱤᱧᱟᱹᱜ ᱢᱟᱨᱟᱝ ᱠᱚᱫᱚ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧ ᱫᱚ ᱤᱧᱟᱹᱜ ᱢᱤᱫᱴᱟᱝ ᱤᱧᱟᱹᱜ ᱚᱞ ᱥᱮᱨᱮᱧ ᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱱᱚᱣᱟ ᱥᱮᱨᱮᱧ ᱜᱮᱵᱚᱱ ᱟᱸᱡᱚᱢ ᱥᱟᱸᱜᱮ ᱢᱟ᱾ ᱡᱚᱦᱟᱨ, ᱱᱚᱣᱟ ᱥᱮᱨᱮᱧ ᱫᱚ ᱱᱚᱰᱮ ᱜᱤᱧ ᱢᱩᱪᱟᱹᱫ ᱠᱮᱫᱟ᱾ ᱱᱚᱝᱠᱟ ᱜᱮ ᱟᱨᱦᱚᱸ ᱱᱟᱯᱟᱭ ᱱᱟᱯᱟᱭ ᱥᱮᱨᱮᱧ ᱟᱬᱛᱤᱭᱟᱵᱚᱱ ᱢᱮ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱛ ᱫᱚ ᱟᱨᱦᱚᱸ ᱚᱱᱚᱬᱦᱮ ᱥᱮᱫ ᱵᱚᱱ ᱵᱚᱞᱚᱱᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮᱭᱟ ᱢᱟᱱᱚᱛᱟᱱ ᱚᱛᱩᱞ ᱦᱟᱸᱥᱫᱟ᱾ ᱚᱛᱩᱞ ᱦᱟᱸᱥᱫᱟ ᱫᱚ ᱥᱮᱴᱮᱨᱚᱜ ᱠᱟᱱ ᱛᱟᱵᱚᱱᱟ ᱡᱟᱢᱵᱚᱱᱤ ᱡᱷᱟᱲᱜᱨᱟᱢ ᱠᱷᱚᱱᱟᱜ᱾ ᱚᱱᱚᱬᱦᱮ ᱫᱚ ᱱᱚᱣᱟ ᱜᱮᱛᱚ ᱡᱤᱭᱚᱱ ᱫᱚ᱾ ᱤᱱᱟᱹ ᱛᱟᱭᱚᱢ ᱥᱟᱯᱲᱟᱣ ᱨᱮᱢ ᱛᱟᱦᱮᱱ ᱛᱟᱵᱚᱱᱟ ᱢᱟᱱᱚᱛᱟᱱ ᱥᱩᱨᱡᱚ ᱢᱩᱨᱢᱩ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱚᱛᱩᱞ ᱦᱟᱸᱥᱫᱟ ᱜᱚᱢᱠᱮᱭᱟᱜ ᱚᱱᱚᱬᱦᱮ ᱱᱚᱣᱟ ᱜᱮᱛᱚ ᱡᱤᱭᱚᱱ ᱫᱚ᱾ ᱢᱟᱱᱚᱛᱟᱱ ᱚᱛᱩᱞ ᱦᱟᱸᱥᱫᱟ ᱜᱚᱢᱠᱮ, ᱟᱢ ᱡᱩᱫᱤ ᱢᱮᱱᱟᱜ ᱢᱮ ᱛᱟᱵᱚᱱ ᱠᱷᱟᱱ, ᱫᱮ ᱟᱢ ᱚᱱᱚᱬᱦᱮ ᱟᱸᱡᱚᱢ ᱟᱵᱚᱱ ᱢᱮ᱾ ᱪᱚᱞᱚ ᱛᱚᱵᱮ ᱟᱨᱦᱚᱸ ᱢᱟᱲᱟᱝ ᱥᱮᱫ ᱜᱮᱵᱚ ᱪᱟᱞᱟᱜᱼᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮᱭᱟ ᱢᱟᱱᱚᱛᱟᱱ ᱥᱩᱨᱡᱚ ᱢᱩᱨᱢᱩ᱾ ᱥᱩᱨᱡᱚ ᱢᱩᱨᱢᱩ ᱫᱚᱭ ᱥᱮᱞᱮᱫᱚᱜ ᱠᱟᱱ ᱛᱟᱵᱚᱱᱟ ᱞᱟᱞᱜᱚᱲ ᱡᱷᱟᱲᱜᱨᱟᱢ ᱠᱷᱚᱱᱟᱜ᱾ ᱚᱱᱚᱬᱦᱮ ᱫᱚ ᱢᱟᱹᱝᱠᱤ ᱢᱟᱹᱭ᱾ ᱤᱧᱟᱹᱜ ᱠᱟᱛᱷᱟ ᱡᱩᱫᱤ ᱟᱸᱡᱚᱢᱚᱜ ᱠᱟᱱ ᱠᱷᱟᱱ, ᱢᱟᱱᱚᱛᱟᱱ ᱥᱩᱨᱡᱚ ᱢᱩᱨᱢᱩ᱾ ᱪᱚᱞᱚ, ᱵᱟᱭ ᱤᱭᱟᱹ ᱠᱟᱱᱟ, ᱵᱟᱭ᱾ ᱪᱚᱞᱚ ᱛᱚᱵᱮ ᱟᱨᱦᱚᱸ ᱢᱟᱲᱟᱝ ᱥᱮᱫ ᱵᱚ ᱢᱟᱲᱟᱝᱚᱜᱼᱟ᱾ ᱢᱟᱱᱚᱛᱟᱱ ᱥᱟᱢᱩ ᱴᱩᱰᱩ, ᱵᱮᱞᱯᱟᱦᱟᱲᱤ ᱡᱷᱟᱲᱜᱨᱟᱢ ᱠᱷᱚᱱ᱾ ᱢᱟᱱᱚᱛᱟᱱ ᱥᱟᱢᱩ ᱴᱩᱰᱩ, ᱟᱢ ᱡᱩᱫᱤ ᱢᱮᱱᱟᱜ ᱢᱮ ᱛᱟᱵᱚᱱ ᱠᱷᱟᱱ, ᱫᱮ ᱛᱚᱵᱮ ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱚᱱᱚᱬᱦᱮ ᱫᱚ ᱟᱹᱠᱷᱤᱨ ᱫᱤᱥᱟᱹᱭ ᱛᱮ᱾ ᱦᱮᱸ, ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱟᱹᱭᱩᱨᱤᱭᱟᱹ ᱠᱚ ᱥᱟᱶᱛᱮ ᱚᱱᱚᱞᱤᱭᱟᱹ ᱠᱚ ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ᱾ ᱢᱟ ᱮᱱᱠᱷᱟᱱ ᱢᱤᱫᱴᱟᱝ ᱚᱱᱚᱬᱦᱮ ᱚᱞ ᱟᱠᱟᱫ ᱚᱱᱚᱬᱦᱮ ᱠᱟᱛᱮᱧ ᱟᱬᱛᱤᱭᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱟᱹᱠᱷᱤᱨ ᱫᱤᱥᱟᱹᱭ ᱛᱮ, ᱚᱱᱚᱞᱤᱭᱟᱹ ᱥᱟᱢᱩ ᱴᱩᱰᱩ᱾ ᱦᱚᱠ ᱟᱹᱭᱫᱟᱹᱨ ᱯᱩᱪᱩᱡᱚᱜ ᱨᱮ, ᱡᱟᱹᱛᱤ ᱫᱷᱚᱨᱚᱢ ᱪᱷᱩᱛᱤᱜ ᱨᱮ, ᱟᱛᱩ ᱴᱚᱞᱟ ᱥᱚᱦᱚᱨ ᱵᱟᱡᱟᱨ, ᱚᱠᱚᱭ ᱰᱟᱦᱟᱨ ᱡᱟᱸᱜᱮ? ᱡᱟᱱᱟᱢ ᱟᱲᱟᱝ ᱱᱤᱫᱷᱟᱹᱱᱚᱜ, ᱚᱠᱚᱭ ᱡᱚᱜᱟᱣ ᱢᱟᱨᱟᱝᱟ? ᱡᱟᱱᱟᱢ ᱟᱭᱳ ᱛᱚᱣᱟ ᱫᱟᱨᱮ, ᱚᱠᱚᱭ ᱡᱚᱛᱚᱱᱟ? ᱢᱤᱫ ᱪᱤᱠᱤ ᱢᱤᱫ ᱯᱟᱹᱨᱥᱤ, ᱢᱤᱫ ᱡᱟᱹᱛᱤ ᱢᱤᱫ ᱫᱷᱚᱨᱚᱢ, ᱪᱷᱤᱛᱤ ᱵᱤᱛᱤ ᱪᱤᱠᱤ ᱫᱷᱚᱨᱚᱢ, ᱚᱠᱚᱭ ᱡᱩᱢᱤᱫᱟ? ᱡᱟᱹᱛᱤ ᱫᱷᱚᱨᱚᱢ ᱴᱚᱞᱚᱢᱚᱞᱚ, ᱜᱩᱡᱩᱜ ᱞᱮᱠᱟᱭ ᱧᱮᱞᱚᱜ, ᱜᱩᱨᱩ ᱵᱟᱵᱟ ᱦᱚᱢᱚᱨ ᱦᱟᱞᱟᱝ, ᱚᱠᱚᱭ ᱟᱸᱡᱚᱢᱟ? ᱟᱢᱜᱮ ᱥᱤᱧ, ᱟᱢᱜᱮ ᱧᱤᱫᱟᱹ, ᱟᱢ ᱫᱚ ᱵᱷᱩᱨᱠᱟᱹ ᱤᱯᱤᱞ, ᱥᱟᱱᱛᱟᱲ ᱥᱟᱶᱛᱟ ᱚᱱᱟ ᱛᱮᱜᱮ ᱟᱢᱨᱮ ᱟᱥᱟ ᱵᱷᱚᱨᱥᱟ᱾ ᱟᱢ ᱨᱮᱜᱮ ᱟᱜᱟᱢ ᱱᱟᱜᱟᱢ, ᱟᱢ ᱨᱮᱜᱮ ᱤᱛᱟᱹ ᱨᱟᱹᱱᱩ, ᱟᱢᱟᱝ ᱠᱟᱹᱭᱛᱮ ᱥᱩᱞᱩᱠ ᱥᱟᱶᱛᱟ ᱟᱞᱚᱢ ᱚᱱᱦᱮᱲᱟᱭ᱾ ᱩᱭᱩᱝ ᱟᱠᱟᱫ ᱯᱩᱛᱷᱤ ᱵᱟᱹᱵᱩ, ᱢᱚᱱᱮ ᱛᱟᱢ ᱫᱚ ᱵᱤᱫ ᱢᱮ, ᱢᱚᱱᱮ ᱨᱮᱱᱟᱜ ᱥᱟᱛᱮ ᱨᱮᱫᱚ ᱫᱮᱥᱮ ᱨᱮᱵᱮᱫ ᱢᱮ᱾ ᱟᱹᱠᱤᱞ ᱜᱮᱭᱟᱱ ᱪᱮᱫ ᱠᱟᱛᱮ ᱟᱨᱥᱟᱞ ᱵᱟᱹᱛᱤ ᱡᱮᱨᱮᱫ ᱢᱮ, ᱢᱩᱨᱩᱠ ᱟᱠᱟᱱ ᱢᱟᱱᱣᱟ ᱡᱟᱹᱛᱤ ᱫᱮᱥᱮ ᱥᱮᱪᱮᱫ ᱠᱚᱢ᱾ ᱢᱤᱫ ᱪᱤᱠᱤ ᱢᱤᱫ ᱯᱟᱹᱨᱥᱤ, ᱦᱚᱨᱮ ᱩᱫᱩᱜ ᱚᱞ ᱪᱤᱠᱤ, ᱜᱩᱨᱩ ᱵᱟᱵᱟ ᱵᱚᱸᱜᱟ ᱟᱲᱟᱝ ᱟᱸᱡᱚᱢᱚᱜ ᱴᱟᱲᱟᱝ ᱴᱟᱲᱟᱝ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱤᱛᱩᱱ ᱟᱥᱲᱟ ᱚᱞᱚᱜ ᱥᱮᱬᱟ ᱫᱮᱥᱮ ᱨᱤᱡᱷᱟᱹᱣ ᱠᱚᱢ᱾ ᱡᱟᱱᱟᱢ ᱟᱲᱟᱝ ᱱᱤᱫᱷᱟᱹᱱᱚᱜ ᱪᱷᱤᱛᱤ ᱵᱤᱛᱤ ᱪᱤᱠᱤ ᱫᱷᱚᱨᱚᱢ, ᱜᱩᱨᱩ ᱵᱟᱵᱟ ᱦᱟᱞᱟᱝ ᱦᱚᱢᱚᱨ ᱟᱛᱟᱝ ᱟᱵᱚᱱ ᱵᱚᱦᱚᱜ ᱨᱮ᱾ ᱵᱮᱱᱟᱜ ᱟᱵᱚᱱ ᱪᱮᱞᱟ ᱠᱚᱲᱟ, ᱜᱮᱢᱮᱨᱟᱵᱚᱱ ᱯᱟᱹᱨᱥᱤ ᱯᱚᱦᱟ, ᱟᱹᱛᱩ ᱟᱹᱛᱩ ᱵᱚᱭᱦᱟ ᱛᱟᱞᱟ ᱯᱟᱥᱱᱟᱣ ᱟᱵᱚᱱ ᱫᱤᱥᱚᱢ ᱯᱟᱲᱟ᱾ ᱫᱟᱨᱟᱭ ᱠᱟᱱ ᱚᱞᱪᱤᱠᱤ ᱢᱤᱥᱚᱱ 2025, ᱚᱞ ᱤᱛᱟᱹ ᱯᱟᱹᱨᱥᱤ ᱯᱚᱦᱟ ᱵᱟᱦᱟ ᱡᱚᱛᱮᱭ ᱞᱤᱰᱩᱨᱚᱜ᱾ ᱫᱷᱟᱹᱨᱛᱤ ᱛᱟᱞᱟ ᱢᱚᱦᱚᱞ ᱢᱚᱦᱠᱟᱣ ᱥᱚᱸᱫᱷᱟᱲ ᱥᱚᱛᱮᱭ ᱟᱸᱫᱳᱲᱚᱜ᱾ ᱮᱜᱟᱨ ᱵᱷᱮᱜᱟᱨ ᱢᱟᱱᱣᱟ ᱛᱟᱞᱟ ᱥᱟᱱᱛᱟᱲ ᱥᱟᱶᱦᱮᱫ ᱥᱮᱴᱮᱨᱚᱜ᱾ ᱡᱚᱦᱟᱨ᱾ ᱟᱭᱢᱟ ᱥᱟᱨᱦᱟᱣ ᱢᱟᱱᱚᱛᱟᱱ ᱥᱟᱢᱩ ᱴᱩᱰᱩ᱾ ᱟᱸᱡᱚᱢ ᱠᱮᱫᱟ ᱵᱚ ᱫᱤᱥᱟᱹᱭ ᱛᱮ ᱟᱹᱰᱤ ᱱᱟᱯᱟᱭ ᱟᱸᱡᱚᱢᱟᱫ ᱵᱚᱱᱟᱭ ᱢᱟᱱᱚᱛᱟᱱ ᱥᱟᱢᱩ ᱴᱩᱰᱩ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱞᱮ ᱪᱟᱞᱟᱢ ᱠᱟᱱᱟ᱾ ᱟᱨ ᱱᱚᱝᱠᱟ ᱜᱮᱞᱮ ᱟᱨᱫᱟᱥᱚᱜ ᱠᱟᱱᱟ ᱛᱟᱭᱚᱢ ᱫᱟᱨᱟᱢ ᱟᱨᱦᱚᱸ ᱟᱢ ᱟᱢᱟᱜ ᱢᱚᱡᱽ ᱢᱚᱡᱽ ᱚᱱᱚᱬᱦᱮ ᱟᱛᱮ ᱟᱠᱷᱲᱟ ᱨᱮᱢ ᱥᱟᱹᱠᱷᱤ ᱥᱚᱵᱷᱟᱭ ᱛᱟᱵᱚᱱᱟ᱾ ᱱᱤᱛ ᱫᱚ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮᱭᱟ ᱢᱟᱱᱚᱛᱟᱱ ᱨᱚᱧᱡᱤᱛ ᱢᱩᱨᱢᱩ᱾ ᱨᱚᱧᱡᱤᱛ ᱢᱩᱨᱢᱩ ᱫᱚ ᱥᱮᱴᱮᱨᱚᱜ ᱠᱟᱱᱟ ᱵᱳᱨᱳ ᱯᱩᱨᱩᱞᱤᱭᱟᱹ ᱠᱷᱚᱱ, ᱚᱱᱚᱬᱦᱮ ᱫᱚ ᱴᱩᱣᱟᱹᱨ᱾ ᱤᱱᱟᱹ ᱛᱟᱭᱚᱢ ᱥᱟᱯᱲᱟᱣ ᱨᱮᱢ ᱛᱟᱦᱮᱱ ᱛᱟᱵᱚᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱨᱚᱧᱡᱤᱛ ᱢᱩᱨᱢᱩ ᱜᱚᱢᱠᱮᱭᱟᱜ ᱚᱱᱚᱬᱦᱮ ᱴᱩᱣᱟᱹᱨ᱾ ᱥᱟᱱᱟᱢ ᱚᱱᱚᱬᱦᱤᱭᱟᱹ ᱯᱟᱹᱨᱥᱤ ᱥᱟᱶᱦᱮᱫ ᱥᱟᱶᱛᱟ ᱫᱩᱞᱟᱹᱲᱤᱭᱟᱹ ᱠᱚ, ᱤᱧ ᱠᱷᱚᱱ ᱜᱩᱱ ᱢᱟᱱᱟᱣ ᱢᱟᱱᱚᱛ ᱪᱟᱞ ᱠᱟᱛᱮ ᱤᱧᱟᱹᱜ ᱚᱞ ᱢᱤᱫᱴᱟᱝ ᱚᱱᱚᱬᱦᱮᱧ ᱟᱸᱡᱚᱢ᱾ ᱟᱢ ᱫᱚ ᱡᱟᱹᱱᱤᱡ ᱠᱷᱟᱱ ᱚᱱᱚᱬᱦᱮ ᱫᱚ ᱢᱩᱪᱟᱹᱫ ᱮᱱᱟ᱾ ᱯᱳᱭᱞᱳ ᱛᱮᱜᱮ ᱤᱠᱟᱹᱧ ᱠᱷᱚᱡᱚᱜ ᱠᱟᱱᱟ᱾ ᱴᱟᱣᱟᱨ ᱨᱮᱱᱟᱜ ᱯᱨᱚᱵᱞᱮᱢ ᱦᱚᱭᱛᱳ, ᱱᱚᱣᱟ ᱢᱟ ᱟᱯᱱᱟᱨᱟᱜ ᱛᱤᱨᱮ ᱵᱟᱹᱱᱩᱜᱼᱟ ᱪᱮᱫ ᱦᱚᱸ᱾ ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱛᱚ ᱟᱥᱚᱜ ᱟᱹᱧ, ᱟᱹᱰᱤ ᱢᱚᱡᱽ ᱱᱟᱯᱟᱭ ᱚᱱᱚᱬᱦᱮ ᱜᱮ ᱟᱸᱡᱚᱢᱟᱫ ᱵᱚᱱᱟᱭ ᱢᱟᱱᱚᱛᱟᱱ ᱨᱚᱡᱤᱛ ᱢᱩᱨᱢᱩ ᱵᱟᱹᱵᱩ᱾ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱟᱨ ᱱᱚᱝᱠᱟ ᱜᱮ ᱛᱟᱭᱚᱢ ᱫᱟᱨᱟᱢ ᱟᱨᱦᱚᱸ ᱟᱢᱟᱜ ᱱᱟᱯᱟᱭ ᱱᱟᱯᱟᱭ ᱚᱱᱚᱬᱦᱮ ᱟᱸᱡᱚᱢ ᱨᱮᱱᱟᱜ ᱛᱟᱺᱜᱤ ᱨᱮᱞᱮ ᱛᱟᱦᱮᱸᱭᱮᱱᱟ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ᱾ ᱢᱟᱱᱥᱤᱝ ᱥᱚᱨᱮᱱ ᱜᱚᱢᱠᱮ ᱫᱚ ᱡᱷᱟᱲᱜᱨᱟᱢ ᱠᱷᱚᱱᱮ ᱥᱮᱞᱮᱫᱚᱜ ᱠᱟᱱᱟ᱾ ᱟᱨ ᱚᱱᱚᱬᱦᱮ ᱫᱚ ᱟᱢᱛᱮ ᱟᱢ ᱱᱟᱯᱟᱭᱚᱜ ᱢᱮ᱾ ᱢᱟ ᱮᱱᱠᱷᱟᱱ ᱫᱚᱦᱲᱟ ᱛᱮ ᱟᱨᱦᱚᱸ ᱢᱟᱨᱟᱝ ᱠᱚᱫᱚ ᱥᱚᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱟᱹᱜᱟᱹᱭ ᱪᱟᱞ ᱟᱵᱚᱱ ᱠᱟᱱᱟ᱾ ᱤᱧᱟᱹᱜ ᱜᱮ ᱚᱞ ᱚᱱᱚᱬᱦᱮ ᱟᱢᱛᱮ ᱟᱢ ᱱᱟᱯᱟᱭᱚᱜ ᱢᱮ, ᱚᱱᱟ ᱚᱱᱚᱬᱦᱮᱧ ᱟᱸᱡᱚᱢ ᱟᱵᱚᱱ ᱠᱟᱱᱟ᱾ ᱟᱢᱛᱮ ᱟᱢ ᱱᱟᱯᱟᱭᱚᱜ ᱢᱮ, ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱥᱮᱛᱟᱜ ᱵᱮᱲᱟ ᱵᱮᱨᱮᱫ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱟᱢ ᱫᱚ ᱚᱞᱚᱜ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱟᱢᱛᱮ ᱟᱢ ᱱᱟᱯᱟᱭ ᱠᱷᱮᱞ ᱠᱩᱫ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱞᱟᱹᱜᱤᱫ ᱛᱮ ᱟᱢᱛᱮ ᱟᱢ ᱵᱩᱫᱽᱫᱷᱤ ᱟᱨᱡᱟᱣ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱟᱢ ᱫᱚ ᱴᱟᱠᱟ ᱯᱩᱭᱥᱟᱹ ᱠᱟᱢᱟᱣ ᱡᱚᱝ ᱢᱮ᱾ ᱟᱢᱛᱮ ᱟᱢ ᱱᱟᱯᱟᱭᱚᱜ ᱢᱮ, ᱡᱚᱢ ᱵᱟᱧᱪᱟᱣ ᱞᱟᱹᱜᱤᱫ ᱛᱮ ᱟᱢ ᱫᱚ ᱦᱳᱲᱳ ᱪᱟᱣᱞᱮ ᱟᱨᱡᱟᱣ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱱᱟᱯᱟᱭ ᱨᱚᱲ ᱵᱮᱵᱷᱟᱨ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱦᱚᱲ ᱫᱩᱞᱟᱹᱲ ᱮᱢᱚᱜ ᱦᱚᱸ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱫᱤᱥᱚᱢ ᱥᱩᱥᱟᱹᱨ ᱠᱟᱹᱢᱤ ᱦᱚᱸ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱫᱷᱚᱨᱚᱢ ᱨᱮᱱᱟᱜ ᱟᱹᱨᱤᱪᱟᱹᱞᱤ ᱦᱚᱸ ᱟᱸᱜᱚᱪ ᱫᱚᱦᱚ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱵᱚᱸᱜᱟ ᱵᱩᱨᱩ ᱫᱮᱵᱟ ᱥᱮᱵᱟ ᱦᱚᱸ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱪᱟᱸᱫᱚ ᱧᱩᱛᱩᱢ ᱦᱚᱦᱚ ᱥᱮᱬᱟ ᱡᱚᱝ ᱢᱮ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱟᱢᱟᱜ ᱞᱟᱞᱚᱪ ᱥᱟᱢᱵᱲᱟᱣ ᱫᱚᱦᱚᱭ ᱛᱟᱢ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱟᱢᱟᱜ ᱨᱟᱹᱜᱤ ᱥᱟᱢᱵᱲᱟᱣ ᱫᱚᱦᱚᱭ ᱛᱟᱢ᱾ ᱟᱢᱛᱮ ᱟᱢ ᱱᱟᱯᱟᱭᱚᱜ ᱢᱮ, ᱚᱱᱟ ᱞᱟᱹᱜᱤᱫ ᱛᱮ ᱪᱟᱸᱫᱚ ᱵᱚᱸᱜᱟ ᱴᱷᱮᱱ ᱟᱢᱟᱜ ᱡᱤᱣᱤ ᱟᱞᱟᱭ ᱠᱟᱛᱟᱢ᱾ ᱡᱚᱦᱟᱨ᱾ ᱢᱟ ᱮᱱᱠᱷᱟᱱ ᱱᱚᱰᱮ ᱜᱮ ᱚᱱᱚᱬᱦᱮ ᱫᱚ ᱢᱩᱪᱟᱹᱫ ᱮᱱ ᱛᱤᱧᱟ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱢᱟᱱᱚᱛᱟᱱ ᱢᱟᱱᱥᱤᱝ ᱥᱚᱨᱮᱱ ᱜᱚᱢᱠᱮᱭᱟᱜ ᱚᱱᱚᱬᱦᱮ ᱟᱢᱛᱮ ᱟᱢ ᱱᱟᱯᱟᱭᱚᱜ ᱢᱮ᱾ ᱟᱹᱰᱤ ᱢᱚᱡᱽ ᱱᱟᱯᱟᱭ ᱫᱤᱥ ᱦᱩᱫᱤᱥᱟᱱ ᱚᱱᱚᱬᱦᱮ, ᱟᱭᱢᱟ ᱥᱟᱨᱦᱟᱣ᱾ ᱱᱤᱛ ᱫᱚ ᱚᱱᱚᱬᱦᱮ ᱵᱚ ᱟᱸᱡᱚᱢᱟ ᱢᱟᱱᱚᱛᱟᱱ ᱱᱚᱨᱚᱦᱚᱨᱤ ᱦᱮᱢᱵᱽᱨᱚᱢ ᱜᱚᱢᱠᱮ ᱴᱷᱮᱱ ᱠᱷᱚᱱ᱾ ᱢᱟᱱᱚᱛᱟᱱ ᱱᱚᱨᱚᱦᱚᱨᱤ ᱦᱮᱢᱵᱽᱨᱚᱢ ᱫᱚᱭ ᱥᱮᱞᱮᱫᱚᱜ ᱠᱟᱱ ᱛᱟᱵᱚᱱᱟ ᱵᱚᱨᱟ ᱵᱟᱡᱟᱨ ᱯᱩᱨᱩᱞᱤᱭᱟᱹ ᱠᱷᱚᱱ᱾ ᱚᱱᱚᱬᱦᱮ ᱫᱚ ᱟᱞᱚᱢ ᱱᱟᱥᱟᱣ᱾ ᱤᱱᱟᱹ ᱛᱟᱭᱚᱢ ᱥᱟᱯᱲᱟᱣ ᱛᱟᱦᱮᱱ ᱛᱟᱵᱚᱱᱟ ᱢᱟᱱᱚᱛᱟᱱ ᱴᱷᱟᱹᱠᱩᱨ ᱵᱟᱹᱠᱩᱲᱤ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱱᱚᱨᱚᱦᱚᱨᱤ ᱦᱮᱢᱵᱽᱨᱚᱢ ᱜᱚᱢᱠᱮᱭᱟᱜ ᱚᱱᱚᱬᱦᱮ ᱟᱞᱚᱢ ᱱᱟᱥᱟᱣ᱾ ᱛᱮᱦᱮᱧᱟᱜ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱜᱩᱱ ᱢᱟᱱᱟᱣ ᱡᱚᱦᱟᱨ, ᱚᱱᱟ ᱥᱟᱶᱛᱮ ᱫᱩᱞᱟᱹᱲ ᱟᱥᱤᱥ ᱟᱨ ᱛᱷᱩᱢ᱾ ᱤᱧᱟᱹᱜ ᱛᱮᱦᱮᱧᱟᱜ ᱚᱱᱚᱬᱦᱮ ᱟᱞᱚᱢ ᱱᱟᱥᱟᱣ᱾ ᱡᱟᱦᱮᱨ ᱵᱚᱸᱜᱟ ᱥᱟᱱᱛᱟᱲ ᱦᱚᱲ, ᱟᱹᱰᱤ ᱢᱟᱨᱮ ᱦᱚᱲ, ᱫᱷᱤᱨᱤ ᱫᱟᱨᱮ ᱵᱩᱨᱩ ᱦᱟᱥᱟ ᱨᱮ ᱵᱚᱸᱜᱟᱱ ᱦᱚᱲ, ᱵᱚᱸᱜᱟ ᱵᱟᱠᱷᱮᱬ ᱜᱮ ᱟᱢᱟᱜ ᱨᱚᱲ, ᱮᱴᱟᱜ ᱡᱟᱹᱛᱤ ᱠᱚ ᱥᱟᱶᱛᱮ ᱵᱟᱹᱱᱩᱜ ᱟᱱᱟ ᱡᱚᱲ᱾ ᱡᱟᱹᱛᱤ ᱫᱷᱚᱨᱚᱢ ᱯᱟᱹᱨᱥᱤ ᱦᱟᱹᱴᱤᱧ ᱟᱢᱟᱜ ᱢᱮᱱᱟᱜ ᱛᱟᱢ, ᱨᱚᱲ ᱞᱟᱸᱫᱟ ᱥᱮᱨᱣᱟ ᱟᱹᱨᱤ ᱥᱟᱱᱟᱢᱟᱜ ᱵᱷᱮᱜᱟᱨ ᱛᱟᱢ, ᱥᱚᱨᱮᱥ ᱠᱷᱚᱱ ᱥᱚᱨᱮᱥ ᱡᱟᱹᱛᱤᱢ ᱞᱮᱠᱷᱟᱜ ᱠᱟᱱ, ᱟᱢ ᱨᱮᱫᱚ ᱡᱟ ᱩᱰᱟᱹᱝ ᱢᱮᱱᱟᱜ ᱟᱱ, ᱥᱟᱱᱟᱢ ᱠᱷᱚᱱᱟᱜ ᱟᱹᱰᱤ ᱥᱚᱨᱮᱥ ᱜᱮᱛᱟᱢ᱾ ᱮᱱᱛᱮ ᱨᱮᱦᱚᱸ ᱚᱠᱟ ᱨᱮᱪᱚᱢ ᱟᱹᱲᱤᱥ ᱟᱠᱟᱱ, ᱚᱠᱟ ᱨᱮᱪᱚᱝ ᱟᱢ ᱫᱚ ᱵᱟᱢ ᱠᱩᱥᱤᱜ ᱠᱟᱱ, ᱵᱮᱱᱟᱣ ᱵᱚᱸᱜᱟ, ᱵᱚᱸᱜᱟ ᱵᱩᱨᱩᱢ ᱮᱦᱚᱵ ᱟᱠᱟᱱ, ᱯᱚᱭᱛᱟ ᱦᱚᱨᱚᱜ ᱠᱟᱛᱮᱫ ᱵᱟᱢᱵᱲᱮᱢ ᱥᱟᱡᱟᱜ ᱠᱟᱱ, ᱦᱚᱲᱟᱜ ᱫᱚᱢ ᱟᱯᱱᱟᱨ ᱠᱟᱱ, ᱟᱯᱱᱟᱨᱟᱜ ᱫᱚᱢ ᱟᱹᱲᱤᱥᱟᱜ ᱠᱟᱱ᱾ ᱟᱢᱟᱜ ᱵᱮᱱᱟᱣ ᱛᱤᱨᱭᱳ ᱵᱟᱱᱟᱢ ᱥᱟᱠᱣᱟ, ᱫᱷᱚᱨᱚᱢ ᱨᱮᱱᱟᱜ ᱛᱩᱢᱫᱟᱹᱜ ᱴᱟᱢᱟᱠ ᱨᱮᱜᱽᱲᱟ, ᱞᱚᱵᱽ ᱞᱟᱞᱚᱪ ᱡᱟᱞᱟᱢ ᱵᱮᱣᱦᱟᱨᱮᱫ ᱟᱹᱛᱷᱟᱹᱣᱲᱟ, ᱡᱟᱹᱛᱤ ᱥᱟᱶᱛᱟ ᱢᱟᱱ ᱫᱷᱚᱨᱚᱢ ᱫᱷᱟᱥᱟᱣ ᱜᱮᱢ ᱨᱤᱠᱤᱲᱟ, ᱮᱨᱟ ᱦᱚᱯᱚᱱ ᱟᱛᱮᱫ ᱜᱚᱴᱟᱢ ᱞᱩᱦᱩᱠ ᱟᱸᱫᱳᱲᱟ᱾ ᱫᱷᱚᱨᱚᱢ ᱨᱮᱱᱟᱜ ᱵᱚᱸᱜᱟ ᱦᱟᱺᱰᱤ, ᱦᱟᱴ ᱯᱟᱛᱟ ᱪᱷᱟᱛᱟ ᱴᱟᱺᱰᱤ, ᱪᱷᱟᱛᱤᱠ ᱠᱚᱠᱚ ᱚᱰᱚᱨᱟᱜ ᱠᱟᱱ ᱵᱚᱸᱜᱟ ᱪᱚᱰᱚᱨ ᱦᱟᱺᱰᱤ, ᱛᱩᱢᱫᱟᱹᱜ ᱴᱟᱢᱟᱠ ᱵᱟᱹᱜᱤ ᱠᱟᱛᱮ ᱰᱤᱡᱮ ᱛᱮᱜᱮ ᱫᱚᱱ ᱠᱩᱪᱩᱲᱟᱢ, ᱠᱚᱝᱠᱟ ᱠᱚᱝᱠᱤ ᱦᱚᱲ ᱞᱮᱠᱟᱢ ᱮᱱᱮᱡ ᱠᱟᱱ, ᱟᱢᱟᱜ ᱫᱚᱢ ᱦᱤᱲᱤᱧ ᱠᱟᱱ, ᱦᱚᱲᱟᱜ ᱫᱚᱢ ᱯᱟᱸᱡᱟ ᱠᱟᱱ᱾ ᱵᱟᱯᱞᱟ ᱨᱮᱱᱟᱜ ᱪᱷᱟᱢᱰᱟ ᱢᱟᱰᱣᱟᱢ ᱵᱟᱹᱜᱤ ᱠᱮᱫ, ᱵᱟᱯᱞᱟ ᱨᱮᱱᱟᱜ ᱥᱩᱛᱟᱹᱢ ᱜᱤᱨᱟᱹᱢ ᱵᱟᱹᱜᱤ ᱠᱮᱫ, ᱫᱤᱠᱩ ᱧᱮᱞᱛᱮ ᱠᱟᱜᱚᱡᱽ ᱜᱤᱨᱟᱹᱢ ᱮᱦᱚᱵ ᱠᱮᱫ, ᱥᱮᱨᱢᱟ ᱟᱹᱨᱤ ᱛᱟᱞᱚᱢ ᱠᱟᱛᱮᱫ ᱚᱠᱟ ᱦᱚᱨᱛᱮᱢ ᱜᱚᱭᱚᱱᱚᱜ ᱠᱟᱱ, ᱵᱟᱝ ᱫᱚᱭᱮᱢ ᱟᱹᱨᱩ ᱯᱷᱮᱨᱟᱜ ᱠᱟᱱ᱾ ᱫᱤᱠᱩ ᱦᱚᱸᱛᱟᱢ ᱯᱮᱲᱟ, ᱡᱟᱹᱱᱩᱢ ᱦᱚᱸᱛᱟᱢ ᱡᱷᱟᱱᱴᱤ, ᱢᱟᱨᱮ ᱠᱟᱛᱷᱟ ᱫᱤᱥᱟᱹᱭ ᱢᱮ, ᱱᱟᱜᱟᱢ ᱩᱭᱦᱟᱹᱨ ᱢᱮ, ᱪᱟᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ, ᱧᱤᱨ ᱵᱟᱹᱜᱤ ᱟᱠᱟᱫᱟᱢ ᱥᱚᱱᱚᱛ ᱥᱟᱱᱛᱟᱲ, ᱛᱤᱥ ᱫᱚᱢ ᱪᱮᱸᱜᱷᱟᱜ, ᱛᱤᱥ ᱫᱚᱢ ᱪᱤᱨᱜᱟᱹᱞᱚᱜ, ᱵᱩᱞᱟᱹᱣᱮᱫ ᱢᱮᱠᱚ ᱮᱦᱳ ᱠᱷᱮᱨᱣᱟᱞ, ᱪᱟᱪᱚ ᱞᱟᱦᱟᱜ ᱠᱟᱱᱟᱢ ᱚᱠᱟ ᱰᱟᱦᱟᱨ? ᱨᱚᱲ ᱞᱟᱸᱫᱟ ᱥᱮᱨᱮᱧ, ᱫᱷᱚᱨᱚᱢ ᱟᱹᱨᱤᱪᱟᱹᱞᱤ, ᱛᱤᱱᱟᱹᱜ ᱢᱚᱡᱟ, ᱛᱤᱱᱟᱹᱜ ᱨᱤᱞᱤᱯᱷᱤᱞᱤ, ᱟᱢᱟᱜ ᱥᱚᱱᱚᱛ ᱥᱟᱶᱛᱟ ᱛᱤᱱᱟᱹᱜ ᱨᱤᱞᱟᱹᱢᱟᱞᱟ, ᱚᱠᱟ ᱠᱷᱟᱹᱛᱤᱨ ᱛᱮᱢ ᱚᱱᱦᱮᱞᱟᱜ? ᱥᱟᱱᱟᱢᱟᱜ ᱜᱮ ᱟᱢᱨᱮ ᱥᱚᱱᱟ ᱥᱚᱢᱟᱱ᱾ ᱢᱟᱹᱡᱷᱤ ᱯᱟᱨᱜᱟᱱᱟ ᱟᱹᱨᱤᱛᱮ ᱛᱚᱞ ᱠᱮᱴᱮᱡ ᱟᱠᱟᱱ, ᱛᱤᱱᱟᱹᱜ ᱱᱟᱯᱟᱭ ᱟᱢᱟᱜ ᱱᱚᱣᱟ ᱥᱚᱢᱟᱡᱽ, ᱨᱤᱞᱟᱹᱢᱟᱞᱟ ᱫᱚᱦᱚᱭ ᱪᱟᱭ ᱢᱮ ᱟᱯᱟᱡᱽ᱾ ᱟᱞᱚᱢ ᱟᱹᱲᱤᱥᱟ, ᱟᱞᱚᱢ ᱫᱩᱥᱟᱹᱣ, ᱡᱚᱛᱚᱱ ᱫᱚᱦᱚᱭ ᱢᱮ, ᱟᱞᱚᱢ ᱱᱟᱥᱟᱣ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱢᱟᱱᱚᱛᱟᱱ ᱱᱚᱨᱦᱚᱨᱤ ᱦᱮᱢᱵᱨᱚᱢ ᱜᱚᱢᱠᱮᱭᱟᱜ ᱚᱱᱚᱬᱦᱮ ᱟᱞᱚᱢ ᱱᱟᱥᱟᱣ᱾ ᱱᱤᱛᱟᱜ ᱥᱟᱶᱛᱟ ᱨᱮᱱᱟᱜ ᱢᱤᱫ ᱫᱟᱢᱟᱱ ᱪᱤᱛᱟᱹᱨ ᱟᱭᱟᱜ ᱚᱱᱚᱬᱦᱮ ᱛᱟᱞᱟᱛᱮ ᱥᱟᱵ ᱥᱚᱫᱚᱨ ᱟᱠᱟᱫ ᱵᱚᱱᱟᱭ᱾ ᱟᱹᱰᱤ ᱢᱚᱡᱽ ᱚᱱᱚᱬᱦᱮ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱟᱨ ᱱᱚᱝᱠᱟ ᱜᱮ ᱱᱮᱦᱚᱨ ᱟᱨᱫᱟᱥ ᱛᱟᱦᱮᱱ ᱠᱟᱱᱟ, ᱛᱟᱭᱚᱢ ᱫᱟᱨᱟᱢ ᱟᱨᱦᱚᱸ ᱱᱚᱝᱠᱟ ᱜᱮ ᱢᱚᱡᱽ ᱢᱚᱡᱽ, ᱱᱟᱯᱟᱭ ᱱᱟᱯᱟᱭ ᱟᱭᱟᱜ ᱥᱚᱨᱮᱥ ᱥᱤᱨᱡᱚᱱ ᱚᱱᱚᱬᱦᱮ ᱟᱛᱮ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱟᱹᱠᱷᱤ ᱥᱚᱵᱷᱟᱭ ᱛᱟᱵᱚᱱᱟ᱾ ᱱᱤᱛ ᱫᱚ ᱪᱚᱞᱚ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮᱭᱟ ᱢᱟᱱᱚᱛᱟᱱ ᱴᱷᱟᱹᱠᱩᱨ ᱵᱟᱹᱯᱩᱲᱤᱡ᱾ ᱤᱱᱟᱹ ᱛᱟᱭᱚᱢ ᱥᱟᱯᱲᱟᱣ ᱨᱮᱢ ᱛᱟᱦᱮᱱ ᱛᱟᱵᱚᱱᱟ ᱢᱟᱱᱚᱛᱟᱱ ᱫᱩᱨᱜᱟ ᱪᱚᱨᱚᱱ ᱢᱩᱨᱢᱩ ᱵᱟᱹᱵᱩ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱴᱷᱟᱹᱠᱩᱨ ᱵᱟᱹᱯᱩᱲᱤᱡ᱾ ᱱᱩᱭ ᱫᱚ ᱥᱮᱞᱮᱫᱚᱜ ᱠᱟᱱ ᱛᱟᱵᱚᱱᱟ ᱢᱟᱱᱠᱚᱨ ᱵᱚᱨᱫᱷᱚᱢᱟᱱ ᱠᱷᱚᱱ᱾ ᱚᱱᱚᱬᱦᱮ ᱫᱚ ᱦᱩᱞ ᱫᱚ ᱟᱹᱣᱨᱤ ᱢᱩᱪᱟᱹᱫᱚᱜᱼᱟ᱾ ᱥᱤᱸᱜᱟᱹᱲ ᱵᱮᱲᱟ ᱨᱮᱭᱟᱜ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮᱱ ᱥᱟᱱᱟᱢ ᱢᱟᱹᱱᱟᱱ ᱠᱚ ᱤᱧ ᱯᱟᱦᱴᱟ ᱥᱮᱫ ᱠᱷᱚᱱ ᱜᱚᱰ ᱡᱚᱦᱟᱨ᱾ ᱚᱱᱚᱬᱦᱮ ᱫᱚ ᱦᱩᱞ ᱫᱚ ᱟᱹᱣᱨᱤ ᱢᱩᱪᱟᱹᱫᱚᱜᱼᱟ᱾ ᱚᱱᱚᱬᱦᱤᱭᱟᱹ ᱤᱧ ᱫᱷᱤᱨᱮᱱᱫᱨᱚᱱᱟᱛᱷ ᱢᱩᱨᱢᱩ, ᱴᱷᱟᱹᱠᱩᱨ ᱵᱟᱹᱯᱩᱲᱤᱡ᱾ ᱱᱤᱡᱷᱩᱢ ᱧᱤᱫᱟᱹᱣᱟᱜ ᱠᱚᱞᱮ ᱨᱮ ᱡᱟᱹᱯᱤᱫᱟᱭ ᱟᱛᱳ, ᱮᱱᱦᱚᱸ ᱡᱟᱹᱯᱤᱫ ᱵᱟᱹᱱᱩᱜ ᱪᱟᱹᱥᱤᱭᱟᱜ᱾ ᱡᱟᱦᱟᱸᱭᱟᱜ ᱩᱫᱽᱜᱟᱹᱨ ᱛᱤ ᱛᱮ ᱞᱚᱥᱚᱫ ᱦᱟᱥᱟ ᱨᱚᱦᱚᱲᱚᱜ ᱠᱟᱱᱟ, ᱟᱡᱟᱜ ᱠᱩᱠᱢᱩ ᱨᱮ ᱥᱮᱸᱜᱮᱞ, ᱟᱡᱟᱜ ᱠᱚᱲᱟᱢ ᱨᱮ ᱦᱩᱞᱥᱟᱹᱭ, ᱢᱮᱲᱦᱮᱫ ᱪᱟᱠ ᱟᱹᱪᱩᱨᱚᱜ, ᱥᱟᱰᱮᱭᱟ ᱠᱤᱥᱟᱹᱬ ᱰᱷᱤᱝᱠᱤ, ᱩᱫᱽᱜᱟᱹᱨ ᱡᱷᱟᱨᱟᱜᱼᱟ ᱨᱮᱸᱜᱮᱡ ᱦᱚᱲᱟᱜ᱾ ᱢᱮᱱᱠᱷᱟᱱ ᱡᱟᱱᱟᱜ ᱥᱟᱱᱟᱢ ᱛᱤ ᱪᱩᱯᱩᱫᱚᱜ ᱩᱱᱠᱩ ᱠᱚᱴᱷᱟ ᱦᱚᱲᱟᱜ᱾ ᱱᱚᱣᱟ ᱜᱮ ᱥᱟᱥᱮᱛ, ᱱᱚᱣᱟ ᱜᱮᱛᱚ ᱥᱟᱥᱮᱛ, ᱥᱟᱥᱮᱛ ᱩᱢᱩᱞ ᱨᱮ ᱡᱷᱟᱞᱠᱟᱜ ᱠᱟᱱ ᱢᱤᱫ ᱚᱱᱚᱬᱦᱮ᱾ ᱟᱵᱚ ᱡᱟᱦᱟᱸᱭ ᱵᱷᱟᱹᱞᱟᱹᱭ ᱨᱮᱭᱟᱜ ᱵᱚᱱ ᱥᱮᱨᱮᱧ, ᱟᱵᱚ ᱡᱟᱦᱟᱸᱭ ᱧᱮᱞᱟᱵᱚᱱ ᱯᱷᱩᱨᱜᱟᱹᱞᱚᱜ ᱠᱩᱠᱢᱩ, ᱩᱱᱠᱩ ᱠᱚ ᱵᱟᱰᱟᱭᱟ᱾ ᱞᱟᱲᱟᱣᱱᱟ ᱦᱤᱡᱩᱜᱼᱟ ᱥᱤᱥᱤᱨ ᱥᱟᱰᱮᱛᱮ, ᱵᱟᱹᱭ ᱵᱟᱹᱭᱛᱮ, ᱢᱮᱱᱠᱷᱟᱱ ᱚᱱᱟ ᱵᱟᱱᱰᱳ ᱯᱮᱨ ᱯᱮᱰᱟᱝᱟᱭ ᱠᱚᱴᱷᱟ ᱚᱲᱟᱜ, ᱫᱷᱟᱝ ᱫᱷᱟᱥᱩᱲᱟᱭ ᱥᱟᱱ ᱠᱟᱸᱛ, ᱞᱚ ᱛᱚᱨᱚᱡᱟᱭ ᱞᱚᱵ ᱞᱟᱞᱚᱥᱟ ᱨᱮᱭᱟᱜ ᱠᱟᱭᱨᱟ ᱫᱟᱨᱮ᱾ ᱥᱟᱥᱚᱱᱤᱭᱟᱹ ᱞᱟᱸᱫᱟ ᱵᱤᱥ ᱟᱹᱱᱤᱡ ᱪᱟᱸᱫᱚ ᱞᱮᱠᱟ ᱚᱱᱟ ᱛᱟᱨᱟᱥ ᱛᱚᱞᱢᱚᱡᱟᱭ ᱦᱚᱲᱟᱜ ᱦᱨᱤᱫᱚᱭ᱾ ᱮᱱᱦᱚᱸ ᱡᱟᱹᱯᱤᱫ ᱵᱟᱹᱱᱩᱜᱼᱟ ᱢᱮᱫ ᱠᱤᱱᱟᱜ, ᱡᱟᱦᱟᱸᱭ ᱠᱚ ᱵᱷᱟᱹᱵᱤ ᱦᱩᱞ ᱫᱚ ᱟᱹᱣᱨᱤ ᱢᱩᱪᱟᱹᱫᱚᱜ᱾ ᱟᱢᱜᱮ ᱪᱟᱹᱥᱤ, ᱟᱢᱜᱮ ᱵᱷᱟᱹᱞᱣᱟᱹ, ᱟᱢᱜᱮ ᱯᱟᱹᱴᱷᱩᱣᱟᱹ ᱚᱱᱚᱬᱦᱤᱭᱟᱹ, ᱟᱢᱟᱜ ᱦᱟᱠᱨᱟᱣ ᱛᱮ, ᱟᱢᱟᱜ ᱰᱟᱠᱨᱟᱣ ᱛᱮ ᱡᱩᱰᱤ ᱦᱚᱪᱚᱣᱟᱱ ᱦᱩᱞ ᱦᱩᱞᱥᱟᱹᱭ ᱥᱮᱸᱜᱮᱞ᱾ ᱚᱱᱱᱟᱹᱭ ᱵᱤᱨᱩᱫᱽ ᱨᱮ ᱱᱚᱣᱟ ᱜᱮ ᱞᱟᱹᱭ, ᱦᱩᱞᱥᱟᱹᱭ ᱟᱨ ᱦᱩᱞᱥᱟᱹᱭ ᱨᱮᱭᱟᱜ ᱯᱟᱹᱨᱥᱤ ᱦᱩᱭ ᱚᱪᱚᱣᱟᱱ ᱚᱱᱚᱬᱦᱮ ᱞᱮᱠᱟ ᱡᱟᱨᱟᱞ ᱥᱟᱹᱨᱤ ᱟᱨ ᱞᱚᱞᱚ ᱥᱮᱸᱜᱮᱞ᱾ ᱚᱱᱚᱬᱦᱮ ᱫᱚ ᱢᱩᱪᱟᱹᱫ ᱮᱱᱟ᱾ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚ ᱢᱟᱱᱚᱛᱟᱱ ᱴᱷᱟᱹᱠᱩᱨ ᱵᱟᱹᱵᱩ ᱨᱮᱭᱟᱜ ᱚᱱᱚᱬᱦᱮ ᱦᱩᱞ ᱫᱚ ᱟᱹᱣᱨᱤ ᱢᱩᱪᱟᱹᱫᱚᱜᱼᱟ᱾ ᱦᱩᱞ ᱫᱚ ᱥᱟᱹᱨᱤᱜᱮ ᱵᱟᱝ ᱢᱩᱪᱟᱹᱫᱚᱜᱼᱟ᱾ ᱢᱟᱹᱱᱢᱤᱭᱟᱜ ᱨᱮᱸᱜᱮᱡ ᱛᱮᱛᱟᱝ ᱛᱤᱱ ᱵᱷᱳᱨ ᱛᱟᱦᱮᱱᱟ, ᱢᱟᱹᱱᱢᱤᱭᱟᱜ ᱟᱱᱟᱴ ᱮᱴᱠᱮᱴᱚᱬᱮ ᱛᱤᱱ ᱵᱷᱳᱨ ᱛᱟᱦᱮᱱᱟ, ᱩᱱ ᱵᱷᱳᱨ ᱫᱚ ᱦᱩᱞ ᱫᱚ ᱛᱟᱦᱮᱱ ᱜᱮᱭᱟ᱾ ᱪᱮᱫᱟᱜ ᱥᱮ ᱟᱯᱱᱟᱨᱟᱜ ᱦᱚᱠ ᱟᱹᱭᱫᱟᱹᱨ ᱫᱚ ᱟᱞᱜᱟ ᱛᱮ ᱥᱮ ᱠᱚᱭ ᱪᱟᱞ ᱛᱮᱫᱚ ᱵᱟᱝ ᱧᱟᱢᱚᱜᱼᱟ᱾ ᱦᱩᱞᱥᱟᱹᱭ ᱛᱟᱞᱟ ᱛᱮᱜᱮ, ᱟᱸᱫᱳᱲᱱᱟ ᱛᱟᱞᱟ ᱛᱮᱜᱮ, ᱞᱟᱲᱟᱣᱱᱟ ᱛᱟᱞᱟ ᱛᱮᱜᱮ ᱟᱯᱱᱟᱨᱟᱜ ᱦᱚᱠ, ᱟᱯᱱᱟᱨᱟᱜ ᱟᱹᱭᱫᱟᱹᱨ, ᱨᱮᱸᱜᱮᱡ ᱛᱮᱛᱟᱝ ᱥᱟᱱᱟᱢᱟᱜ ᱨᱮᱡ ᱠᱟᱛᱮ ᱦᱟᱛᱟᱣ ᱦᱩᱭᱩᱜᱼᱟ᱾ ᱟᱹᱰᱤ ᱱᱟᱯᱟᱭ ᱚᱱᱚᱬᱦᱮ, ᱟᱭᱢᱟ ᱥᱟᱨᱦᱟᱣ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱫᱩᱨᱜᱟᱪᱚᱨᱚᱱ ᱢᱩᱨᱢᱩ᱾ ᱢᱟᱱᱚᱛᱟᱱ ᱫᱩᱨᱜᱟᱪᱚᱨᱚᱱ ᱢᱩᱨᱢᱩ ᱫᱚ ᱥᱮᱴᱮᱨᱚᱜ ᱠᱟᱱ ᱛᱟᱵᱚᱱᱟ ᱵᱚᱨᱟ ᱵᱟᱡᱟᱨ ᱯᱩᱨᱩᱞᱤᱭᱟᱹ ᱠᱷᱚᱱ᱾ ᱚᱱᱚᱬᱦᱮ ᱫᱚ ᱥᱳᱱᱟ ᱛᱷᱟᱹᱨᱤ᱾ ᱤᱱᱟᱹ ᱛᱟᱭᱚᱢ ᱥᱟᱯᱲᱟᱣ ᱨᱮ ᱛᱟᱦᱮᱱ ᱛᱟᱵᱚᱱᱟ ᱢᱟᱱᱚᱛᱟᱱ ᱢᱚᱱᱰᱚᱞ ᱥᱚᱨᱮᱱ ᱜᱚᱢᱠᱮ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱫᱩᱨᱜᱟᱪᱚᱨᱚᱱ ᱢᱩᱨᱢᱩᱣᱟᱜ ᱚᱱᱚᱬᱦᱮ ᱥᱳᱱᱟ ᱛᱷᱟᱹᱨᱤ᱾ ᱡᱚᱦᱟᱨ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱜᱩᱱ ᱢᱟᱱᱟᱣ ᱢᱟᱱᱚᱛ ᱡᱚᱦᱟᱨ᱾ ᱚᱠᱛᱚ ᱱᱟᱹᱯᱤᱛ ᱟᱠᱷᱲᱟ ᱨᱮ ᱥᱮᱞᱮᱫ ᱵᱟᱹᱧ ᱫᱟᱲᱮ ᱛᱮ ᱤᱠᱟᱹᱧ ᱠᱷᱚᱡᱚᱜ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱥᱳᱱᱟ ᱛᱷᱟᱹᱨᱤ᱾ ᱥᱳᱱᱟ ᱛᱷᱟᱹᱨᱤ᱾ 20 ᱥᱮᱨᱢᱟ ᱢᱟᱲᱟᱝ ᱠᱷᱚᱱ ᱠᱟᱹᱥᱟᱹᱭ ᱠᱩᱸᱣᱟᱨᱤ ᱱᱟᱹᱭ ᱜᱤᱛᱤᱞ ᱨᱮ ᱥᱚᱱᱟᱧ ᱛᱚᱞᱟᱥ ᱮᱫᱟ᱾ ᱨᱩᱛᱤ ᱨᱩᱛᱤᱧ ᱟᱨᱡᱟᱣ ᱮᱫᱟ ᱟᱹᱠᱷᱤᱨ ᱩᱭᱦᱟᱹᱨ ᱠᱟᱛᱮ᱾ ᱧᱮᱞ ᱯᱟᱨᱚᱢ ᱟᱠᱟᱫᱤᱧ ᱛᱤᱱᱟᱹᱜ ᱞᱮᱠᱟᱱ ᱦᱚᱭ ᱵᱟᱹᱨᱰᱩ ᱩᱛᱷᱟᱞ ᱯᱟᱛᱷᱟᱞ ᱵᱟᱱ ᱫᱟᱜ ᱛᱮ ᱵᱩᱦᱮᱞ ᱟᱠᱟᱱᱟ ᱟᱹᱛᱩ ᱚᱲᱟᱜ᱾ ᱩᱱᱩᱢ ᱞᱮᱱᱟ ᱨᱚᱦᱚᱭ ᱦᱩᱲᱩ ᱜᱟᱹᱪᱷᱤ᱾ ᱟᱨᱦᱚᱸ ᱚᱱᱟ ᱛᱟᱭᱚᱢ ᱱᱟᱹᱭ ᱨᱮ ᱫᱟᱜ ᱞᱤᱸᱜᱤ ᱟᱠᱟ ᱜᱮ ᱢᱮᱱᱟᱜ ᱟᱠᱟᱫᱮᱭᱟ᱾ ᱵᱚᱫᱚᱞ ᱟᱠᱟᱱᱟᱭ ᱨᱟᱡᱽ ᱟᱨ ᱨᱟᱡᱽᱯᱟᱴ᱾ ᱫᱤᱱ ᱢᱟᱦᱟ ᱥᱮᱨᱢᱟ ᱥᱤᱛᱩᱝ ᱡᱟᱹᱲᱤ ᱨᱮᱦᱚᱸ ᱵᱟᱹᱧ ᱛᱷᱤᱨ ᱟᱠᱟᱱᱟ᱾ ᱛᱚᱞᱟᱥ ᱨᱮᱜᱤᱧ ᱛᱟᱦᱮᱸ ᱞᱮᱱᱟ ᱢᱤᱫᱴᱟᱝ ᱥᱚᱱᱟ ᱛᱷᱟᱹᱨᱤ᱾ ᱠᱩᱠᱢᱩ ᱨᱮᱱᱟᱜ ᱩᱰᱟᱹᱱ ᱜᱟᱹᱰᱤ ᱢᱤᱫ ᱫᱤᱱ ᱤᱧᱟᱹᱜ ᱥᱟᱢᱟᱝ ᱨᱮ ᱥᱮᱴᱮᱨ ᱮᱱᱟ᱾ ᱥᱚᱱᱟ ᱛᱷᱟᱹᱨᱤ ᱨᱮ ᱥᱟᱡᱟᱣ ᱡᱚᱢᱟᱜ, ᱨᱟᱹᱥᱠᱟᱹᱛᱮ ᱢᱮᱫ ᱫᱟᱜ ᱛᱤᱧ ᱯᱮᱲᱮ ᱯᱮᱲᱮ᱾ ᱟᱹᱣᱨᱤ ᱞᱟᱯᱮᱫ ᱛᱮᱜᱮ ᱟᱸᱡᱚᱢᱮᱱᱟ ᱦᱟᱭ ᱠᱳᱨᱴ ᱥᱩᱯᱨᱤᱢ ᱠᱳᱨᱴ ᱮᱱᱟ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾ ᱟᱸᱡᱚᱢ ᱠᱮᱫᱟ ᱵᱚ ᱥᱚᱱᱟ ᱛᱷᱟᱹᱨᱤ, ᱟᱹᱰᱤ ᱱᱟᱯᱟᱭ ᱢᱤᱫᱴᱟᱝ ᱚᱱᱚᱬᱦᱮ᱾ ᱢᱟᱱᱚᱛᱟᱱ ᱫᱩᱨᱜᱟᱪᱚᱨᱚᱱ ᱢᱩᱨᱢᱩ ᱵᱟᱹᱵᱩ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱢ ᱴᱷᱮᱱ ᱱᱮᱦᱚᱨ ᱟᱨᱫᱟᱥ ᱞᱮ ᱫᱚᱦᱚᱭᱟ, ᱛᱟᱭᱚᱢ ᱫᱟᱨᱟᱢ ᱟᱨᱦᱚᱸ ᱟᱢᱟᱜ ᱱᱟᱯᱟᱭ ᱱᱟᱯᱟᱭ ᱚᱱᱚᱬᱦᱮ ᱟᱛᱮ ᱟᱨᱦᱚᱸ ᱱᱚᱝᱠᱟ ᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱟᱹᱠᱷᱤ ᱥᱚᱵᱷᱟᱭ ᱛᱟᱵᱚᱱᱟ᱾ ᱱᱤᱛ ᱫᱚ ᱚᱱᱚᱬᱦᱮ ᱵᱚ ᱟᱸᱡᱚᱢᱟ ᱢᱟᱱᱚᱛᱟᱱ ᱢᱚᱱᱰᱚᱞ ᱥᱚᱨᱮᱱ ᱜᱚᱢᱠᱮ ᱴᱷᱮᱱ ᱠᱷᱚᱱ᱾ ᱢᱟᱱᱚᱛᱟᱱ ᱢᱚᱱᱰᱚᱞ ᱥᱚᱨᱮᱱ ᱜᱚᱢᱠᱮ ᱫᱚᱭ ᱥᱮᱞᱮᱫᱚᱜ ᱠᱟᱱᱟ ᱡᱷᱟᱲᱜᱨᱟᱢ ᱠᱷᱚᱱ᱾ ᱚᱱᱟ ᱛᱟᱭᱚᱢ ᱛᱮᱭᱟᱨ ᱨᱮᱢ ᱛᱟᱦᱮᱱ ᱛᱟᱵᱚᱱᱟ ᱢᱟᱱᱚᱛᱟᱱ ᱥᱩᱵᱳᱫᱷ ᱢᱟᱨᱰᱤ᱾ ᱱᱤᱛ ᱫᱚ ᱪᱚᱞᱚ ᱚᱱᱚᱬᱦᱮ ᱵᱚ ᱟᱸᱡᱚᱢᱟ ᱢᱟᱱᱚᱛᱟᱱ ᱢᱚᱱᱰᱚᱞ ᱥᱚᱨᱮᱱ ᱜᱚᱢᱠᱮᱭᱟᱜ ᱚᱱᱚᱬᱦᱮ ᱡᱤᱛᱠᱟᱹᱨ᱾ 53 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱜᱩᱱ ᱢᱟᱱᱚᱛ ᱡᱚᱦᱟᱨ᱾ ᱤᱧᱟᱹᱜ ᱚᱱᱚᱬᱦᱮ ᱡᱤᱛᱠᱟᱹᱨ᱾ ᱥᱟᱹᱨᱤ ᱥᱮᱵᱟ ᱱᱮᱭᱟᱢ ᱫᱷᱚᱨᱚᱢ, ᱡᱤᱣᱤ ᱨᱮᱭᱟᱜ ᱯᱚᱱᱭᱟ ᱠᱚᱨᱚᱢ, ᱢᱟᱹᱱᱢᱤ ᱛᱟᱞᱟ ᱟᱪᱟᱨ ᱵᱮᱣᱦᱟᱨ, ᱱᱟᱯᱟᱭ ᱠᱟᱹᱢᱤ ᱜᱮ ᱫᱷᱚᱨᱚᱢ᱾ ᱵᱩᱜᱤ ᱵᱟᱹᱲᱤᱡ ᱵᱤᱪᱟᱹᱨ ᱢᱮ, ᱥᱟᱹᱨᱤ ᱠᱟᱹᱢᱤ ᱫᱚ ᱞᱟᱦᱟᱭ ᱢᱮ, ᱮᱯᱮᱨ ᱦᱮᱸᱰᱮᱡ ᱠᱷᱚᱱ ᱫᱚ ᱟᱢ ᱥᱟᱦᱟ ᱨᱮ ᱛᱟᱦᱮᱱ ᱢᱮ᱾ ᱢᱟᱹᱱᱢᱤ ᱠᱟᱱᱟᱢ ᱢᱟᱹᱱᱢᱤ ᱞᱮᱠᱟ, ᱟᱢ ᱫᱚ ᱥᱟᱞᱟ ᱥᱩᱥᱟᱹᱨ ᱢᱮ, ᱢᱟᱹᱱᱢᱤ ᱛᱟᱞᱟ ᱫᱟᱱ ᱢᱮ ᱪᱤᱛᱟᱹᱨ, ᱟᱞᱚᱢ ᱯᱷᱚᱴᱮᱞ ᱢᱟ᱾ ᱚᱞᱚᱜ ᱯᱟᱲᱦᱟᱣ ᱰᱟᱦᱟᱨ ᱠᱷᱚᱱᱟᱜ ᱟᱞᱚᱢ ᱯᱟᱹᱪᱟᱹᱜᱼᱟ, ᱟᱹᱠᱤᱞ ᱵᱟᱹᱛᱤ ᱡᱮᱨᱮᱫ ᱠᱟᱛᱮ ᱟᱢ ᱫᱚᱢ ᱞᱟᱦᱟᱜᱼᱟ᱾ ᱨᱚᱲ ᱯᱟᱹᱨᱥᱤ ᱨᱟᱲᱟᱝ ᱨᱟᱲᱟᱝ, ᱛᱟᱠᱮᱨᱚᱜ ᱠᱟᱱ ᱥᱮᱨᱢᱟ ᱟᱲᱟᱝ, ᱡᱟᱱᱟᱢ ᱟᱭᱳᱣᱟᱜ ᱡᱟᱱᱟᱢ ᱟᱲᱟᱝ, ᱥᱮᱬᱟ ᱦᱚᱫ ᱢᱮ ᱢᱟᱲᱟᱝ᱾ ᱟᱢᱟᱜ ᱡᱟᱱᱟᱢ ᱟᱲᱟᱝ ᱯᱟᱹᱨᱥᱤ ᱚᱞᱪᱤᱠᱤ ᱛᱮ ᱚᱞ ᱥᱚᱫᱚᱨ ᱢᱮ, ᱮᱴᱟᱜ ᱪᱤᱠᱤ ᱡᱟᱱᱟᱢ ᱟᱲᱟᱝ ᱟᱞᱚᱢ ᱜᱟᱵᱟᱱᱟ ᱥᱟᱹᱨᱤ ᱟᱢ᱾ ᱡᱟᱦᱮᱨ ᱡᱟᱱᱛᱷᱟᱲ ᱵᱚᱸᱜᱟ ᱵᱩᱨᱩ ᱟᱢ ᱫᱚ ᱫᱮᱵᱟ ᱥᱮᱵᱟ ᱠᱚᱢ, ᱮᱴᱟᱜ ᱵᱚᱸᱜᱟ ᱫᱮᱵᱟ ᱥᱮᱵᱟ ᱫᱚ ᱟᱢ ᱠᱚ ᱦᱤᱨᱠᱟᱹᱣᱟᱢ᱾ ᱠᱚᱨᱚᱢ ᱨᱮᱜᱮ ᱫᱷᱚᱨᱚᱢ ᱢᱮᱱᱟᱜ, ᱱᱚᱣᱟ ᱟᱢ ᱫᱚ ᱥᱟᱹᱵᱩᱫ ᱢᱮ, ᱟᱢᱟᱜ ᱠᱟᱹᱢᱤ ᱛᱟᱞᱟ ᱛᱮᱜᱮ ᱥᱟᱹᱨᱤᱭᱟᱜ ᱫᱚ ᱥᱚᱫᱚᱨ ᱢᱮ᱾ ᱫᱷᱚᱨᱚᱢ ᱵᱮᱲᱦᱟᱭ ᱛᱟᱞᱟ ᱨᱮᱜᱮ ᱟᱵᱚ ᱢᱮᱱᱟᱜ ᱵᱚᱱ, ᱠᱟᱹᱢᱤ ᱜᱩᱱᱟᱹᱱ ᱛᱟᱲᱟᱢ ᱰᱟᱦᱟᱨ ᱟᱵᱚᱭ ᱥᱚᱛᱚᱜ ᱵᱚᱱ᱾ ᱢᱟᱹᱱᱢᱤᱭᱟᱜ ᱥᱚᱨᱮᱥ ᱩᱯᱨᱩᱢ ᱟᱢ ᱫᱚ ᱥᱚᱫᱚᱨ ᱢᱮ, ᱚᱞ ᱨᱚᱲ ᱫᱷᱚᱨᱚᱢ ᱠᱟᱛᱷᱟ ᱞᱟᱹᱭ ᱯᱷᱚᱴᱮᱞ ᱢᱮ᱾ ᱦᱤᱥᱟᱹ ᱥᱩᱭᱟᱹ ᱠᱟᱹᱭᱡᱟᱹ ᱠᱷᱟᱹᱯᱟᱹᱨᱤ ᱢᱚᱱᱮ ᱨᱮ ᱟᱞᱚᱢ ᱟᱹᱜᱩᱭᱟ, ᱟᱢ ᱧᱮᱞᱛᱮ ᱵᱟᱹᱲᱤᱡ ᱦᱚᱲ ᱠᱚ ᱵᱩᱜᱤ ᱢᱚᱱ ᱠᱚ ᱥᱟᱶᱦᱟᱭᱟ᱾ ᱢᱟᱨᱟᱝ ᱦᱚᱲ ᱠᱚ ᱜᱩᱱᱟᱹᱣ ᱢᱟᱱᱟᱣ ᱟᱢ ᱫᱚ ᱥᱮᱬᱟ ᱡᱚᱝ ᱢᱮ, ᱩᱱᱠᱩ ᱴᱷᱮᱱ ᱠᱷᱚᱱ ᱥᱚᱱᱚᱛ ᱰᱟᱦᱟᱨ ᱟᱢ ᱫᱚ ᱪᱮᱫ ᱡᱚᱝ ᱢᱮ᱾ ᱮᱴᱟᱜ ᱡᱟᱹᱛ ᱨᱮᱱ ᱢᱟᱹᱱᱢᱤ ᱠᱚ ᱱᱤᱛ ᱞᱟᱯᱷᱟᱝ ᱥᱮᱨᱢᱟ ᱠᱚ ᱥᱮᱴᱮᱨᱮᱱ, ᱟᱢ ᱦᱚᱸ ᱟᱢᱨᱮᱱ ᱡᱟᱹᱛ ᱵᱚᱭᱦᱟ ᱠᱚ ᱛᱟᱢ ᱥᱩᱛᱩᱜ ᱦᱚᱛ ᱠᱚᱢ ᱫᱮᱱ᱾ ᱥᱟᱶᱛᱟ ᱫᱚ ᱢᱤᱫ ᱟᱹᱨᱥᱤ ᱠᱟᱱᱟ, ᱯᱷᱚᱴᱮᱞᱚᱜᱼᱟ ᱢᱟᱱᱣᱟ ᱪᱤᱛᱟᱹᱨ᱾ ᱥᱮᱪᱮᱫᱚᱜ ᱢᱮ, ᱟᱹᱠᱤᱞᱚᱜ ᱢᱮ, ᱦᱩᱭᱩᱜ ᱜᱮᱭᱟ ᱢᱤᱫ ᱫᱤᱱ ᱫᱚ ᱡᱤᱛᱠᱟᱹᱨ᱾ ᱢᱟ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚ ᱚᱱᱚᱬᱦᱮ, ᱢᱟᱱᱚᱛᱟᱱ ᱢᱚᱱᱰᱚᱞ ᱥᱚᱨᱮᱱ ᱜᱚᱢᱠᱮᱭᱟᱜ ᱚᱱᱚᱬᱦᱮ ᱡᱤᱛᱠᱟᱹᱨ᱾ ᱥᱟᱹᱨᱤᱜᱮ ᱟᱹᱰᱤ ᱫᱟᱢᱟᱱ ᱚᱱᱚᱬᱦᱮ᱾ ᱢᱤᱫᱴᱟᱝ ᱡᱟᱹᱛᱤᱭᱟᱜ ᱟᱯᱱᱟᱨᱟᱜ ᱩᱯᱨᱩᱢ ᱞᱟᱹᱜᱤᱫ ᱟᱯᱱᱟᱨᱟᱜ ᱚᱞ, ᱟᱯᱱᱟᱨᱟᱜ ᱨᱚᱲ, ᱟᱯᱱᱟᱨᱟᱜ ᱫᱷᱚᱨᱚᱢ ᱛᱤᱱ ᱵᱷᱳᱨ ᱡᱤᱭᱟᱹᱲ ᱛᱟᱦᱮᱱᱟ, ᱩᱱ ᱵᱷᱳᱨ ᱜᱮ ᱱᱚᱣᱟ ᱫᱷᱟᱹᱨᱛᱤ ᱛᱟᱞᱟᱨᱮ ᱩᱱᱤ ᱡᱟᱹᱛᱤᱭᱟᱜ ᱩᱯᱨᱩᱢ ᱦᱚᱸ ᱵᱟᱧᱪᱟᱣ ᱛᱟᱦᱮᱱᱟ᱾ ᱟᱨ ᱩᱯᱨᱩᱢ ᱵᱟᱧᱪᱟᱣ ᱛᱟᱦᱮᱸ ᱞᱮᱱ ᱜᱮ ᱡᱤᱛᱠᱟᱹᱨ ᱨᱮᱱᱟᱜ ᱪᱤᱨ ᱫᱚ ᱦᱤᱯᱤᱲᱚᱜᱼᱟ᱾ ᱟᱭᱢᱟ ᱥᱟᱨᱦᱟᱣ, ᱟᱹᱰᱤ ᱱᱟᱯᱟᱭ ᱢᱤᱫᱴᱟᱝ ᱚᱱᱚᱬᱦᱮ ᱵᱚ ᱟᱸᱡᱚᱢ ᱠᱮᱜᱼᱟ᱾ ᱚᱱᱟ ᱠᱷᱟᱹᱛᱤᱨ ᱢᱟᱱᱚᱛᱟᱱ ᱢᱚᱱᱰᱚᱞ ᱥᱚᱨᱮᱱ ᱜᱚᱢᱠᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱱᱚᱝᱠᱟ ᱜᱮ ᱛᱟᱭᱚᱢ ᱫᱟᱨᱟᱢ ᱟᱨᱦᱚᱸ ᱥᱮᱞᱮᱫᱚᱜ ᱞᱟᱹᱜᱤᱫ ᱱᱮᱦᱚᱨᱟᱭᱟᱹᱧ᱾ ᱱᱤᱛ ᱫᱚ ᱚᱱᱚᱬᱦᱮ ᱞᱟᱹᱜᱤᱫ ᱵᱚᱱ ᱱᱮᱦᱚᱨᱟᱭᱟ ᱢᱟᱱᱚᱛᱟᱱ ᱥᱩᱵᱳᱫᱷ ᱢᱟᱨᱰᱤ᱾ ᱢᱟᱱᱚᱛᱟᱱ ᱥᱩᱵᱳᱫᱷ ᱢᱟᱨᱰᱤ ᱫᱚᱭ ᱥᱮᱞᱮᱫᱚᱜ ᱠᱟᱱ ᱛᱟᱵᱚᱱᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱚᱱᱚᱬᱦᱮ ᱫᱚ ᱥᱩᱠ ᱛᱮ ᱛᱟᱦᱮᱱ ᱢᱮ ᱵᱟᱲᱮ᱾ ᱢᱟᱱᱚᱛᱟᱱ ᱥᱩᱵᱳᱫᱷ ᱢᱟᱨᱰᱤ ᱜᱚᱢᱠᱮ᱾ ᱡᱚᱦᱟᱨ, ᱥᱟᱹᱜᱩᱱ ᱥᱤᱸᱜᱟᱹᱲ᱾ 53 ᱟᱱᱟᱜ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱᱟᱜ ᱛᱮᱦᱮᱧᱟᱜ ᱟᱠᱷᱲᱟ ᱨᱮᱱ ᱯᱟᱨᱥᱮᱛ, ᱥᱩᱛᱨᱮᱛ, ᱟᱠᱷᱲᱟ ᱪᱟᱪᱟᱞᱟᱣᱤᱡ, ᱥᱟᱨᱦᱟᱣᱱᱟ ᱪᱟᱪᱟᱞᱟᱣᱤᱡ, ᱥᱟᱶᱛᱮ ᱥᱮᱞᱮᱫ ᱟᱠᱟᱱ ᱠᱚ ᱚᱱᱚᱬᱦᱤᱭᱟᱹ, ᱚᱱᱚᱞᱤᱭᱟᱹ, ᱥᱟᱶᱛᱟ ᱫᱚᱨᱚᱫᱤᱭᱟᱹ, ᱟᱨ ᱚᱠᱚᱭ ᱠᱚᱫᱚ ᱜᱩᱜᱩᱞ ᱢᱤᱴ ᱛᱟᱞᱟ ᱛᱮᱠᱚ ᱟᱸᱡᱚᱢᱮᱫ ᱛᱟᱵᱚᱱ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱪᱚᱜ ᱪᱮᱨᱮᱡ ᱫᱩᱞᱟᱹᱲᱤᱧ ᱦᱟᱹᱴᱤᱧ ᱟᱠᱚ ᱠᱟᱱᱟ᱾ ᱯᱟᱲᱦᱟᱣ ᱟᱸᱡᱚᱢ ᱟᱵᱚᱱ ᱠᱟᱹᱱᱟᱹᱧ ᱤᱧ ᱛᱮ ᱚᱞᱟᱜ ᱚᱱᱚᱬᱦᱮ ᱥᱩᱠ ᱨᱮ ᱛᱟᱦᱮᱱ ᱢᱮ ᱵᱟᱲᱮ᱾ ᱢᱤᱫ ᱥᱠᱩᱞ ᱟᱨ ᱢᱤᱫ ᱪᱟᱱᱟᱪ ᱨᱮᱞᱟᱝ ᱚᱞᱚᱜ ᱯᱟᱲᱦᱟᱜ ᱠᱟᱱ ᱛᱟᱦᱮᱱ, ᱠᱷᱮᱞᱳᱰ ᱰᱟᱹᱦᱤ ᱨᱮᱦᱚᱸ ᱢᱤᱫ ᱛᱮᱞᱟᱝ ᱠᱷᱮᱞᱳᱰ ᱠᱟᱱ ᱛᱟᱦᱮᱱ᱾ ᱴᱤᱯᱷᱤᱱ ᱚᱠᱛᱚ ᱦᱚᱦᱚ ᱥᱩᱨ ᱠᱟᱛᱮ ᱠᱷᱟᱹᱡᱟᱹᱲᱤᱢ ᱦᱟᱹᱴᱤᱧᱟᱹᱧ ᱠᱟᱱ ᱛᱟᱦᱮᱱ᱾ ᱢᱤᱫᱴᱟᱝ ᱟᱢᱥᱚᱯᱚᱨᱤ ᱜᱮᱨ ᱠᱮᱪᱟᱜ ᱠᱟᱛᱮ ᱵᱟᱱᱟ ᱦᱚᱲ ᱞᱟᱝ ᱡᱚᱢᱮᱫ ᱛᱟᱦᱮᱱ᱾ ᱫᱤᱥᱟᱹᱭᱟᱹᱧ, ᱮᱞᱠᱷᱟ ᱵᱟᱢ ᱫᱟᱲᱮᱜ ᱠᱷᱟᱱ ᱤᱧᱤᱧ ᱞᱟᱹᱭᱟᱢ ᱠᱟᱱ ᱛᱟᱦᱮᱱ᱾ ᱵᱩᱡᱽ ᱠᱟᱛᱮ ᱦᱚᱸᱢ ᱦᱤᱲᱤᱧᱮᱫ ᱛᱟᱦᱮᱱ᱾ ᱦᱤᱫᱽᱨᱤ ᱛᱮ ᱤᱧ ᱦᱚᱸ ᱱᱟᱥᱮᱧ ᱨᱩᱦᱮᱫ ᱮᱫ ᱢᱮ ᱛᱟᱦᱮᱱ᱾ ᱨᱩᱦᱮᱫ ᱛᱚᱨᱟ ᱟᱢᱟᱜ ᱢᱮᱫ ᱫᱟᱜ ᱦᱤᱲᱤᱲ ᱵᱩᱲᱤᱲ ᱡᱚᱨᱚᱜ᱾ ᱟᱫᱚ ᱛᱤᱥ ᱦᱚᱸ ᱵᱟᱹᱧ ᱨᱩᱦᱮᱫ ᱢᱮᱭᱟ, ᱟᱢ ᱴᱷᱮᱱ ᱤᱠᱟᱹᱧ ᱠᱷᱚᱡᱚᱜ᱾ 10 ᱪᱟᱱᱟᱪ ᱨᱮ ᱯᱟᱲᱦᱟᱜ ᱥᱚᱢᱚᱭ ᱚᱠᱛᱚ ᱟᱢ ᱨᱮ ᱱᱟᱥᱮ ᱫᱩᱞᱟᱹᱲ ᱥᱤᱨᱡᱟᱹᱣ ᱞᱮᱱ᱾ ᱱᱚᱣᱟ ᱠᱟᱛᱷᱟ ᱟᱢ ᱪᱤᱠᱟᱹᱧ ᱞᱟᱹᱭᱟᱢ, ᱢᱚᱱᱨᱮ ᱥᱟᱹᱦᱩᱥ ᱵᱟᱝ ᱠᱩᱞᱟᱹᱣ ᱞᱮᱱ᱾ 10 ᱪᱟᱱᱟᱪ, 12 ᱪᱟᱱᱟᱪ ᱢᱤᱫ ᱛᱮᱞᱟᱝ ᱯᱟᱥ ᱠᱮᱫ᱾ ᱠᱚᱞᱮᱡᱽ ᱨᱮ ᱵᱷᱚᱨᱛᱤ ᱞᱟᱹᱜᱤᱫ ᱛᱮᱫᱚ ᱛᱤᱨᱞᱟᱹ ᱠᱚᱣᱟᱜ ᱠᱚᱞᱮᱡᱽ ᱨᱮ ᱫᱟᱣ ᱮᱢ ᱧᱟᱢ ᱠᱮᱫ᱾ ᱟᱢ ᱫᱚ ᱠᱤᱥᱟᱹᱬ ᱦᱚᱯᱚᱱ ᱮᱨᱟ, ᱤᱧ ᱫᱚ ᱨᱮᱸᱜᱮᱡ ᱴᱩᱣᱟᱹᱨ ᱦᱚᱯᱚᱱ᱾ ᱟᱢ ᱫᱚ ᱢᱮᱱᱟᱜ ᱛᱟᱢ ᱴᱟᱠᱟ ᱯᱩᱭᱥᱟᱹ ᱥᱚᱱᱟ ᱫᱟᱱᱟ, ᱤᱧ ᱫᱚ ᱚᱞᱚᱜ ᱯᱚᱲᱦᱚᱱ ᱜᱮᱛᱤᱧ ᱢᱟᱨᱟᱝ ᱫᱷᱚᱱ᱾ ᱠᱟᱹᱴᱤᱡ ᱨᱮᱫᱚ ᱟᱹᱰᱤ ᱜᱟᱛᱮ ᱞᱟᱝ ᱛᱟᱦᱮᱸ ᱠᱟᱱ, ᱱᱤᱛ ᱫᱚᱞᱟᱝ ᱦᱟᱨᱟ ᱵᱩᱨᱩᱭᱮᱱ, ᱦᱟᱨᱟ ᱡᱩᱣᱟᱹᱱ ᱠᱟᱛᱮ ᱢᱟᱞᱟᱝ ᱟᱯᱟᱱ ᱟᱹᱯᱤᱱᱮᱱ᱾ ᱢᱤᱫ ᱪᱟᱸᱫᱚ ᱫᱤᱱ ᱟᱢ ᱥᱟᱶ ᱧᱮᱯᱮᱞ ᱧᱟᱯᱟᱢ ᱵᱟᱹᱱᱩᱜ, ᱱᱟᱭ ᱱᱟᱯᱟᱭ ᱠᱟᱛᱷᱟ ᱦᱚᱸ ᱨᱚᱯᱚᱲ ᱵᱟᱝ ᱦᱩᱭᱩᱜ᱾ ᱟᱢ ᱥᱟᱶ ᱧᱟᱯᱟᱢ ᱞᱟᱹᱜᱤᱫ ᱤᱧ ᱢᱟ ᱟᱢᱟᱜ ᱠᱚᱞᱮᱡᱽ ᱪᱟᱞᱟᱜ ᱦᱚᱨ ᱨᱮᱧ ᱢᱤᱱᱟᱹᱧ᱾ ᱜᱟᱫᱮᱞ ᱠᱚᱞᱮᱡᱽ ᱠᱩᱲᱤ ᱥᱟᱶ ᱮᱢ ᱦᱤᱡᱩᱜ ᱠᱟᱱ, ᱟᱢ ᱧᱮᱞᱛᱮ ᱤᱧᱟᱜ ᱡᱤᱣᱤ ᱨᱟᱲᱮᱡ ᱮᱱ᱾ ᱟᱢ ᱥᱟᱶ ᱨᱚᱯᱚᱲ ᱞᱟᱹᱜᱤᱫ ᱤᱧ ᱥᱟᱹᱛ ᱥᱟᱯᱲᱟᱣ ᱟᱠᱟᱱ᱾ ᱤᱧ ᱥᱮᱫ ᱴᱮᱨᱟ ᱴᱮᱨᱟ ᱵᱮᱸᱜᱮᱫ ᱠᱟᱛᱮᱢ ᱟᱢ ᱢᱟᱢ ᱯᱟᱨᱚᱢ ᱪᱟᱞᱟᱣᱮᱱ᱾ ᱦᱟᱭ ᱪᱟᱸᱫᱳ, ᱱᱚᱣᱟ ᱫᱚ ᱪᱮᱫ ᱦᱩᱭᱱᱟ? ᱟᱢᱟᱜ ᱱᱚᱣᱟ ᱵᱮᱵᱚᱦᱟᱨ ᱧᱮᱞᱛᱮ ᱤᱧ ᱢᱟ ᱟᱹᱰᱤᱧ ᱦᱟᱦᱟᱲᱟᱭᱮᱱ᱾ ᱤᱧ ᱥᱟᱶ ᱵᱟᱝ ᱨᱚᱯᱚᱲ ᱠᱟᱛᱮᱢ ᱯᱟᱨᱚᱢ ᱪᱟᱞᱟᱣᱮᱱ᱾ ᱟᱢᱮᱢ ᱯᱟᱨᱚᱢ ᱪᱟᱞᱟᱣᱮᱱ ᱛᱚᱨᱟ ᱛᱟᱭᱚᱢ ᱤᱧᱟᱜ ᱵᱚᱦᱚᱜ ᱜᱷᱩᱨ ᱜᱷᱩᱨᱟᱹᱣᱮᱱ ᱛᱤᱧ᱾ ᱪᱮᱫ ᱤᱧ ᱪᱤᱠᱟᱹᱭ? ᱱᱤᱛᱚᱜ ᱤᱧ ᱫᱚ ᱚᱠᱟ ᱫᱤᱥᱟᱹ ᱦᱚᱸ ᱵᱟᱹᱱᱩᱜ ᱛᱤᱧ᱾ ᱟᱹᱰᱤ ᱪᱤᱱᱛᱟᱹ ᱵᱷᱟᱵᱽᱱᱟ ᱠᱟᱛᱮ ᱤᱧᱟᱹᱜ ᱢᱚᱱ ᱡᱤᱣᱤᱭ ᱢᱮᱛᱟᱫᱤᱧᱟ, ᱩᱱᱤ ᱫᱚ ᱚᱞᱚᱜ ᱠᱩᱲᱤ᱾ ᱚᱞᱚᱜ ᱯᱚᱲᱦᱚᱱ ᱨᱮ ᱩᱱᱤ ᱫᱚ ᱢᱚᱱ ᱢᱮᱱᱟᱜ ᱛᱟᱭ᱾ ᱟᱢ ᱨᱮᱸᱜᱮᱡ ᱦᱚᱲ ᱥᱟᱶ ᱨᱚᱲ ᱞᱟᱸᱫᱟ ᱨᱮᱭᱟᱜ ᱥᱚᱢᱚᱭ ᱫᱚ ᱵᱟᱹᱱᱩᱜ ᱛᱟᱭ᱾ ᱩᱱᱤ ᱫᱚ ᱠᱤᱥᱟᱹᱬ ᱦᱚᱯᱚᱱ ᱮᱨᱟ, ᱦᱟᱯᱲᱟᱜ ᱢᱳᱵᱟᱭᱤᱞ ᱢᱮᱱᱟᱜ ᱛᱟᱭ᱾ ᱜᱟᱛᱮ ᱠᱚ ᱥᱟᱶ ᱦᱟᱭ ᱦᱮᱞᱳ ᱟᱛᱮ ᱨᱚᱲ ᱞᱟᱸᱫᱟ ᱢᱮᱱᱟᱜ ᱛᱟᱭ᱾ ᱛᱚᱵᱮ ᱠᱷᱟᱱ ᱤᱧ ᱫᱚᱭ ᱦᱤᱲᱤᱧ ᱠᱤᱫᱤᱧᱟ? ᱪᱤᱠᱟᱹᱧ ᱞᱟᱹᱭᱟᱭ ᱫᱩᱞᱟᱹᱲ ᱠᱟᱛᱷᱟ ᱠᱚ? ᱦᱩᱭ ᱫᱟᱲᱮᱭᱟᱜᱼᱟ ᱩᱱᱤ ᱤᱧᱮ ᱦᱤᱲᱤᱧ ᱟᱠᱟᱫᱤᱧᱟ, ᱤᱧ ᱫᱚ ᱚᱦᱚᱧ ᱦᱤᱲᱤᱧ ᱠᱮᱭᱟ ᱩᱱᱤᱭᱟᱜ ᱠᱟᱛᱷᱟ᱾ ᱤᱧᱟᱹᱜ ᱢᱚᱱ ᱚᱱᱛᱚᱨ ᱡᱤᱣᱤ ᱠᱚᱪᱟᱨᱮ ᱡᱟᱣᱨᱟ ᱟᱠᱟᱱ ᱫᱩᱞᱟᱹᱲ ᱫᱩᱯᱩᱞᱟᱹᱲ ᱠᱟᱛᱷᱟ ᱠᱚ ᱪᱤᱴᱷᱤ ᱥᱟᱠᱟᱢ ᱨᱮᱧ ᱚᱞ ᱥᱚᱫᱚᱨᱟᱜ ᱢᱮ, ᱚᱱᱛᱚᱨ ᱢᱚᱱᱮᱛᱮ ᱯᱟᱲᱦᱟᱣ ᱢᱮ ᱡᱚᱛᱚ ᱠᱚ᱾ ᱪᱤᱴᱷᱤ ᱛᱮᱞᱟᱝ ᱨᱚᱯᱚᱲ ᱢᱤᱨᱩ, ᱪᱤᱴᱷᱤᱧ ᱚᱞᱟᱢ ᱠᱟᱱ, ᱯᱚᱲᱦᱚᱱ ᱥᱮᱬᱟ ᱠᱟᱛᱮ ᱱᱟᱯᱟᱭ ᱦᱚᱲ ᱛᱮᱭᱟᱨᱚᱜ ᱢᱮ, ᱤᱧ ᱫᱚ ᱢᱚᱱ ᱚᱱᱛᱚᱨ ᱠᱷᱚᱱᱤᱧ ᱠᱷᱚᱡᱽ ᱠᱟᱱ᱾ ᱵᱟᱰᱟᱭᱟᱢ ᱢᱤᱨᱩ, ᱟᱢᱤᱧ ᱫᱤᱥᱟᱹ ᱢᱮᱭᱟ, ᱢᱮᱫ ᱫᱟᱜ ᱡᱚᱨᱚᱜ ᱛᱤᱧ, ᱟᱢᱤᱧ ᱩᱭᱦᱟᱹᱨ ᱢᱮᱭᱟ, ᱞᱟᱸᱜᱟ ᱨᱮᱸᱜᱮᱡ ᱦᱚᱸ ᱚᱴᱟᱝᱚᱜ ᱛᱤᱧ᱾ ᱢᱟᱨᱟᱝ ᱵᱩᱨᱩ, ᱡᱟᱦᱮᱨ ᱟᱭᱳ ᱴᱷᱮᱱᱤᱧ ᱱᱮᱦᱚᱨ ᱟᱢ ᱞᱟᱹᱜᱤᱫ ᱛᱮ, ᱥᱚᱦᱚᱨ ᱵᱟᱡᱟᱨ ᱡᱟᱦᱟᱸ ᱨᱮᱜᱮᱢ ᱛᱟᱦᱮᱱ, ᱱᱟᱯᱟᱭ ᱛᱮ ᱛᱟᱦᱮᱱ ᱢᱮ ᱵᱟᱲᱮ ᱱᱟᱯᱟᱭ ᱛᱮ᱾ ᱤᱧᱟᱹᱜ ᱢᱮᱫ ᱫᱟᱜ ᱛᱮ ᱟᱢᱟᱜ ᱡᱤᱭᱚᱱ ᱰᱟᱦᱟᱨ ᱮᱠᱟᱞ ᱜᱮ ᱟᱞᱚ ᱞᱚᱥᱚᱫᱚᱜ ᱢᱟ᱾ ᱤᱧᱟᱹᱜ ᱢᱮᱫ ᱫᱟᱜ ᱛᱮ ᱟᱢᱟᱜ ᱡᱤᱭᱚᱱ ᱞᱤᱸᱜᱤᱱ ᱜᱟᱰᱟ ᱫᱟᱜ ᱞᱮᱠᱟ ᱡᱤᱭᱟᱹᱲ ᱛᱟᱦᱮᱱ ᱢᱟ ᱵᱟᱲᱮ᱾ ᱢᱤᱨᱩ, ᱱᱟᱭ ᱱᱟᱯᱟᱭ ᱛᱮ ᱛᱟᱦᱮᱱ ᱢᱮ, ᱨᱟᱹᱥᱠᱟᱹ ᱨᱮ ᱛᱟᱦᱮᱱ ᱢᱮ, ᱦᱮᱥᱮᱡ ᱥᱮᱠᱨᱮᱡ ᱛᱟᱦᱮᱱ ᱢᱮ᱾ ᱟᱢ ᱜᱮ ᱵᱟᱲᱮ ᱥᱩᱠ ᱨᱮ ᱛᱟᱦᱮᱱ ᱢᱮ, ᱟᱢ ᱜᱮ ᱵᱟᱲᱮ ᱥᱩᱠ ᱨᱮ ᱛᱟᱦᱮᱱ ᱢᱮ᱾ ᱡᱚᱦᱟᱨ᱾ ᱟᱸᱡᱚᱢ ᱠᱮᱫᱟ ᱵᱚ ᱢᱟᱱᱚᱛᱟᱱ ᱥᱩᱵᱳᱫᱷ ᱢᱟᱨᱰᱤᱭᱟᱜ ᱚᱱᱚᱬᱦᱮ ᱥᱩᱠ ᱛᱮ ᱛᱟᱦᱮᱱ ᱢᱮ ᱵᱟᱲᱮ᱾ ᱢᱤᱫᱴᱟᱝ ᱟᱛᱨᱟ ᱵᱟᱝ ᱯᱩᱨᱟᱹᱣ ᱫᱩᱞᱟᱹᱲ ᱨᱮᱱᱟᱜ ᱠᱟᱹᱦᱱᱤ ᱟᱭᱟᱜ ᱚᱱᱚᱬᱦᱮ ᱛᱟᱞᱟᱛᱮ ᱥᱟᱵ ᱥᱚᱫᱚᱨᱟᱫ ᱵᱚᱱᱟᱭ᱾ ᱟᱭᱢᱟ ᱥᱟᱨᱦᱟᱣ, ᱟᱹᱰᱤ ᱱᱟᱯᱟᱭ ᱟᱭᱟᱜ ᱟᱹᱱᱟᱹᱭᱠᱟᱹᱣ ᱚᱱᱚᱬᱦᱮ ᱛᱟᱞᱟᱛᱮ ᱯᱷᱩᱴᱮᱞ ᱥᱚᱫᱚᱨ ᱟᱠᱟᱫ ᱵᱚᱱᱟᱭ᱾ ᱟᱹᱰᱤ ᱢᱚᱡᱽ ᱚᱱᱚᱬᱦᱮ᱾ ᱢᱟᱱᱚᱛᱟᱱ ᱥᱩᱵᱳᱫᱷ ᱢᱟᱨᱰᱤ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱛ ᱫᱚ ᱪᱚᱞᱚ ᱡᱟᱦᱟᱸᱭ ᱠᱚᱵᱚ ᱮᱛᱚᱢ ᱟᱠᱟᱱᱟ, ᱩᱱᱠᱩ ᱠᱚ ᱟᱨ ᱢᱤᱫ ᱫᱷᱟᱣ ᱫᱚᱦᱲᱟ ᱛᱮᱵᱚ ᱦᱚᱦᱚ ᱟᱠᱚᱣᱟ᱾ ᱯᱳᱭᱞᱳ ᱛᱮ ᱢᱟᱱᱚᱛᱟᱱ ᱰᱚᱠᱴᱚᱨ ᱠᱷᱚᱠᱚᱭ ᱡᱩᱜᱤ, ᱟᱢ ᱡᱩᱫᱤ ᱱᱤᱛᱚᱜ ᱥᱮᱞᱮᱫ ᱢᱮᱥᱟ ᱢᱮᱱᱟᱢᱟ ᱥᱮ ᱜᱟᱛᱮ ᱢᱮᱥᱟ ᱟᱠᱟᱱᱟᱢ, ᱫᱮ ᱛᱚᱵᱮ ᱠᱷᱟᱱ ᱟᱢᱟᱜ ᱚᱱᱚᱬᱦᱮ ᱟᱢ ᱟᱹᱲᱛᱤᱭᱟᱵᱚᱱ ᱢᱮ᱾ ᱢᱟᱱᱚᱛ ᱰᱚᱠᱴᱚᱨ ᱠᱚᱠᱚᱭ ᱡᱩᱜᱤ, ᱡᱟᱹᱱᱤᱡ ᱠᱷᱟᱱ, ᱦᱮᱸ, ᱢᱟ ᱞᱟᱹᱭ ᱛᱟᱵᱚᱱ ᱢᱮ, ᱢᱟ ᱞᱟᱹᱭ ᱢᱮ ᱢᱟ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱥᱟᱹᱜᱩᱱ ᱢᱟᱱᱚᱛ ᱡᱚᱦᱟᱨ ᱠᱟᱛᱮ ᱛᱮᱦᱮᱧᱟᱜ ᱤᱧᱟᱹᱜ ᱚᱱᱚᱬᱦᱮᱧ ᱚᱬᱦᱮᱭᱮᱫᱟ᱾ ᱚᱬᱦᱮ ᱨᱮᱱᱟᱜ ᱧᱩᱛᱩᱢ, ᱪᱮᱫᱟᱜ ᱮᱢ ᱵᱷᱟᱵᱽᱱᱟᱜ ᱠᱟᱱᱟ? ᱵᱚᱦᱚᱜ ᱨᱮ ᱪᱟᱯᱚ ᱠᱟᱛᱮ ᱵᱟᱵᱟ, ᱵᱷᱟᱵᱽᱱᱟᱜ ᱠᱟᱱᱟᱭ ᱵᱟᱵᱟ, ᱟᱹᱭᱫᱟᱹᱨ ᱟᱹᱨᱤ ᱞᱟᱠᱪᱟᱨ ᱡᱷᱚᱛᱚ ᱪᱟᱵᱟᱜ ᱠᱟᱱᱟ᱾ ᱨᱟᱹᱥᱠᱟᱹ ᱨᱚᱢᱚᱡᱽ ᱥᱩᱞᱩᱠ ᱜᱷᱟᱨᱚᱸᱡᱽ ᱱᱤᱛ ᱦᱚᱸ ᱥᱚᱢᱚᱫᱚᱜ ᱠᱟᱱᱟ᱾ ᱟᱹᱫᱤᱢ ᱡᱟᱹᱛᱤ ᱫᱚ ᱯᱟᱞᱮ ᱵᱚ ᱱᱤᱯᱩᱡ ᱥᱟᱹᱨᱤᱜᱼᱟ᱾ ᱧᱮᱞᱛᱮ ᱵᱟᱵᱟᱣᱟᱜ ᱦᱟᱞᱚᱛ, ᱩᱭᱦᱟᱹᱨ ᱵᱷᱟᱹᱵᱤ ᱢᱮᱫ ᱫᱟᱜ ᱡᱚᱨᱚᱜ, ᱡᱟᱸᱜᱟ ᱵᱩᱴᱟᱹ ᱨᱮ ᱫᱩᱲᱩᱵ ᱠᱟᱛᱮ ᱠᱩᱠᱞᱤ ᱠᱟᱱᱟᱭ ᱦᱚᱯᱚᱱ ᱵᱮᱴᱟ, ᱪᱮᱫᱟᱜ ᱮᱢ ᱵᱷᱟᱵᱽᱱᱟᱜ ᱠᱟᱱᱟ ᱵᱟᱵᱟ? ᱪᱮᱫᱟᱜ ᱟᱢᱟᱜ ᱢᱩᱦᱤᱢ ᱫᱚᱥᱟ? ᱩᱫᱽᱜᱟᱹᱨ ᱛᱮ ᱦᱤᱨᱤᱢ ᱫᱟᱨᱤᱢ, ᱵᱷᱟᱨᱤ ᱜᱮ ᱧᱮᱞᱚᱜ ᱢᱮᱫ ᱦᱟᱥᱟᱲᱤ, ᱜᱟᱹᱦᱤᱨ ᱚᱱᱛᱚᱨ ᱡᱟᱞ ᱨᱮ ᱜᱩᱨᱞᱟᱹ, ᱩᱫᱩᱲ ᱦᱚᱭ ᱦᱩᱰᱩᱨ ᱵᱤᱡᱽᱞᱤ ᱨᱤᱢᱤᱞ᱾ ᱟᱸᱡᱚᱢ ᱟᱠᱟᱫᱟᱢ ᱠᱤ ᱵᱮᱴᱟ? ᱡᱟᱹᱛᱤ ᱱᱟᱥᱟᱣ UCC bill, ᱱᱤᱛᱚᱜ ᱫᱚ ᱟᱵᱚ ᱥᱟᱱᱟᱢ ᱠᱚᱛᱮ ᱢᱮᱥᱟ ᱡᱤᱞ᱾ ᱟᱯᱱᱟᱨᱟᱜ ᱞᱮᱠᱟᱛᱮ ᱵᱟᱧᱪᱟᱣ ᱟᱫᱚ ᱟᱹᱰᱤ ᱢᱩᱥᱠᱤᱞ᱾ ᱛᱟᱦᱮᱸ ᱠᱟᱱᱟ ᱥᱚᱝᱵᱤᱫᱷᱟᱱ ᱨᱮ ᱨᱟᱠᱷᱟ ᱵᱟᱠᱷᱨᱟ ᱦᱚᱠ ᱡᱳᱲᱳ᱾ ᱦᱟᱹᱱᱠᱩ ᱛᱚᱨᱟᱱ ᱜᱟᱹᱨᱤ ᱜᱮᱞᱮᱡ ᱮᱫᱟ ᱠᱚ ᱯᱷᱮᱠ ST ᱠᱩᱢᱵᱽᱲᱩ᱾ ᱥᱚᱜᱟᱜ ᱤᱧ ᱠᱟᱱᱟᱭ ᱟᱹᱠᱤᱞ ᱵᱤᱵᱮᱠ ᱟᱭᱟᱝ ᱵᱤᱧ᱾ ᱵᱚᱸᱜᱟ ᱵᱩᱨᱩ ᱥᱤᱨᱡᱚᱱ ᱟᱹᱨᱤ ᱞᱟᱠᱪᱟᱨ ᱪᱤᱠᱟᱹᱧ ᱦᱤᱲᱤᱧ᱾ ᱟᱨᱦᱚᱸ ᱢᱮᱱᱟᱜᱼᱟ ᱵᱮᱴᱟ ᱵᱤᱨ ᱵᱩᱨᱩ ᱟᱹᱨᱤ, ᱩᱡᱟᱹᱲᱟᱠᱚ ᱜᱮᱢᱮᱨᱟᱠᱚ ᱵᱟᱹᱞᱤ ᱫᱟᱨᱮ ᱫᱷᱤᱨᱤ, ᱞᱮᱞᱦᱟ ᱩᱫᱟᱹᱨ ᱢᱟᱹᱱᱢᱤ ᱛᱤᱱ ᱜᱷᱟᱹᱲᱤ ᱟᱫᱚ ᱠᱚ ᱤᱨᱤ ᱵᱷᱤᱲᱤ, ᱡᱟᱱᱟᱢ ᱵᱷᱤᱴᱟᱹ ᱨᱩᱠᱷᱤᱭᱟᱹ ᱞᱟᱹᱜᱤᱫ ᱟᱞᱟᱭᱟᱠᱚ ᱡᱤᱣᱤ᱾ ᱱᱟᱦᱟᱜ ᱠᱚᱫᱚ ᱦᱤᱥᱟᱹᱵᱟᱠᱚ ᱞᱟᱵᱷ ᱞᱚᱥ ᱟᱨ ᱦᱩᱦᱤ, ᱫᱷᱟᱹᱨᱛᱤ ᱫᱚ ᱫᱷᱟᱥᱟᱜ ᱠᱟᱱᱟ, ᱟᱢ ᱫᱚ ᱵᱟᱢ ᱢᱮᱱᱟ ᱥᱟᱹᱨᱤ᱾ ᱟᱭᱳᱭ ᱨᱟᱨᱟᱜ ᱠᱟᱱᱟ, ᱟᱢᱟᱜ ᱢᱮᱫ ᱠᱤ ᱵᱩᱥᱟᱹᱲ ᱟᱹᱣᱨᱤ? ᱟᱞᱚᱢ ᱦᱤᱲᱤᱧᱟ ᱵᱮᱴᱟ, ᱵᱷᱟᱨᱚᱛ ᱫᱚ ᱟᱢᱟᱜ ᱵᱩᱠᱟᱹ ᱛᱚᱯᱟ ᱴᱷᱟᱶ᱾ ᱟᱹᱭᱫᱟᱹᱨ ᱵᱮᱜᱚᱨ ᱪᱤᱠᱟᱹᱢ ᱥᱳᱲᱮ ᱢᱮᱥᱟᱜᱼᱟ ᱩᱱᱠᱩ ᱪᱷᱟᱹᱛᱤᱠ ᱥᱟᱶ? ᱦᱚᱯᱚᱱ ᱢᱮᱱ ᱟᱹᱰᱤ ᱨᱟᱹᱥᱠᱟᱹ ᱥᱟᱞᱟᱜ, ᱡᱩᱜᱽ ᱵᱚᱫᱚᱞ ᱥᱟᱶᱛᱮ ᱟᱹᱱ ᱟᱹᱨᱤ ᱠᱚᱦᱚᱸ ᱵᱚᱫᱚᱞ ᱪᱟᱞᱟᱜ᱾ ᱟᱞᱚᱢ ᱵᱷᱟᱵᱽᱱᱟᱜᱼᱟ ᱵᱟᱵᱟ, ᱱᱟᱦᱟᱜ ᱡᱩᱜᱽ ᱨᱮ ᱤᱧ ᱜᱮᱛᱚᱧ ᱞᱟᱦᱟᱜ᱾ ᱱᱚᱣᱟ ᱥᱟᱹᱜᱩᱱ ᱥᱟᱸᱫᱮᱥ ᱟᱹᱰᱤ ᱱᱟᱯᱟᱭ, ᱢᱤᱫ ᱫᱤᱥᱚᱢ ᱢᱤᱫ ᱟᱹᱨᱤ ᱞᱟᱠᱪᱟᱨ ᱛᱮᱵᱚ ᱛᱚᱞᱚᱜ ᱥᱟᱥᱟᱭ᱾ ᱥᱟᱦᱟᱜ ᱟᱠᱚ ᱵᱷᱮᱜᱟᱨ ᱜᱮᱫ ᱵᱷᱤᱱᱟᱹ ᱩᱭᱦᱟᱹᱨ ᱨᱚ ᱟᱥᱟᱭ᱾ ᱨᱟᱯᱟᱜ ᱨᱚᱝᱜᱚᱭᱟᱵᱚ ᱟᱵᱚ ᱛᱟᱞᱟᱨᱮ ᱟᱞᱟᱜᱽ ᱡᱟᱹᱛᱤ ᱫᱷᱚᱨᱚᱢ ᱥᱚᱢᱯᱨᱚᱫᱟᱭ, ᱢᱩᱨᱩᱠ ᱢᱩᱦᱤᱢ ᱞᱟᱛᱟᱨ ᱜᱟᱛᱟᱠ ᱠᱚ ᱱᱟᱨᱠᱟ ᱥᱟᱯᱷᱟᱭ᱾ ᱪᱟᱹᱠᱨᱤ ᱵᱟᱹᱱᱤᱡᱽ ᱠᱟᱛᱮ ᱟᱵᱚ ᱦᱚᱸᱵᱚ ᱛᱟᱦᱮᱱ ᱥᱩᱞᱩᱠ ᱱᱟᱯᱟᱭ, ᱵᱷᱟᱹᱞᱟᱹᱭ ᱨᱮᱱᱟᱜ ᱞᱟᱹᱣᱠᱟᱹ ᱨᱮ ᱪᱚᱜᱟ ᱠᱟᱛᱮ ᱮᱱᱮᱡᱟᱵᱚ ᱨᱟᱹᱥᱠᱟᱹ ᱫᱟᱸᱥᱟᱭ᱾ ᱦᱚᱯᱚᱱᱟᱜ ᱱᱚᱝᱠᱟ ᱠᱟᱛᱷᱟ ᱠᱚ ᱟᱸᱡᱚᱢ ᱠᱟᱛᱮ ᱵᱟᱵᱟ ᱩᱭᱦᱟᱹᱨ ᱵᱷᱟᱹᱵᱤ, ᱫᱩᱠ ᱢᱩᱦᱤᱢ ᱛᱮ ᱦᱚᱲᱢᱚ ᱡᱤᱣᱤ ᱞᱟᱸᱜᱟ, ᱚᱠᱚᱭ ᱞᱟᱹᱜᱤᱫ ᱮᱢ ᱩᱭᱦᱟᱹᱨ ᱩᱱᱤ ᱜᱮ ᱵᱟᱭ ᱜᱚᱲᱚ ᱟᱢᱟ᱾ ᱵᱟᱹᱲᱤᱡ ᱚᱨᱥᱚᱝ ᱨᱮ ᱡᱚᱵᱮ ᱞᱮᱱᱠᱷᱟᱱ ᱢᱮᱲᱦᱮᱫ ᱦᱚᱸ ᱪᱟᱯᱮᱜᱼᱟ᱾ ᱵᱤᱨ ᱵᱩᱨᱩ ᱚᱠᱥᱤᱡᱮᱱ ᱵᱮᱜᱚᱨ ᱡᱤᱣᱤ ᱵᱟᱹᱛᱤ ᱪᱷᱟᱸᱫᱟ, ᱱᱟᱦᱟᱜ ᱠᱟᱞᱪᱟᱨ ᱧᱮᱞᱛᱮ ᱡᱤᱣᱤ ᱱᱟᱥᱟᱣ ᱠᱮᱫᱟᱭ ᱵᱟᱵᱟ᱾ ᱡᱚᱦᱟᱨ, ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱ᱾ ᱟᱭᱢᱟ ᱥᱟᱨᱦᱟᱣ᱾ ᱟᱸᱡᱚᱢ ᱠᱮᱫᱟ ᱵᱚ ᱢᱟᱱᱚᱛᱟᱱ ᱰᱚᱠᱴᱚᱨ ᱠᱚᱠᱚᱭ ᱡᱩᱜᱤᱭᱟᱜ ᱚᱱᱚᱬᱦᱮ ᱪᱮᱫᱟᱜ ᱮᱢ ᱵᱷᱟᱵᱽᱱᱟᱜ ᱠᱟᱱᱟ᱾ ᱥᱟᱹᱨᱤᱜᱮ ᱱᱤᱛᱟᱜ ᱚᱠᱛᱚ ᱨᱮ ᱢᱤᱫᱴᱟᱝ ᱡᱮᱣᱮᱫ ᱪᱤᱛᱟᱹᱨ ᱟᱭᱟᱜ ᱚᱱᱚᱬᱦᱮ ᱛᱟᱞᱟᱛᱮ ᱥᱟᱵ ᱥᱚᱫᱚᱨ ᱟᱠᱟᱫ ᱵᱚᱱᱟᱭ᱾ ᱟᱹᱰᱤ ᱱᱟᱯᱟᱭ ᱢᱤᱫᱴᱟᱝ ᱚᱱᱚᱬᱦᱮ᱾ ᱢᱟᱱᱚᱛᱟᱱ ᱰᱚᱠᱴᱚᱨ ᱠᱚᱠᱚᱭ ᱡᱩᱜᱤ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱞᱮ ᱪᱟᱞᱟᱢ ᱠᱟᱱᱟ᱾ ᱱᱤᱭᱟᱹ ᱛᱟᱭᱚᱢ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ, ᱟᱢ ᱡᱩᱫᱤ ᱱᱤᱛᱚᱜ ᱜᱟᱛᱮᱢ ᱢᱮᱥᱟ ᱟᱠᱟᱱ ᱠᱷᱟᱱ, ᱫᱮ ᱛᱚᱵᱮ ᱟᱢᱟᱜ ᱚᱱᱚᱬᱦᱮ ᱟᱸᱡᱚᱢ ᱟᱵᱚᱱ ᱢᱮ᱾ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ᱾ ᱡᱚᱦᱟᱨ᱾ ᱤᱧᱟᱹᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱥᱟᱱᱟᱢ ᱢᱟᱨᱟᱝ ᱠᱚᱫᱚ ᱜᱩᱱ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱟᱹᱥᱤᱥ ᱪᱟᱞ ᱠᱟᱛᱮ ᱚᱱᱚᱬᱦᱮᱧ ᱯᱟᱲᱦᱟᱣᱮᱫ ᱛᱟᱵᱚᱱᱟ᱾ ᱵᱟᱦᱟ ᱢᱟᱹᱞᱤ᱾ ᱵᱟᱦᱟ ᱢᱟᱹᱞᱤ, ᱟᱢᱮᱢ ᱞᱟᱹᱭ ᱞᱟᱜᱼᱟ, ᱫᱩᱞᱟᱹᱲ, ᱟᱢ ᱵᱟᱝᱠᱷᱟᱱ ᱵᱟᱹᱧ ᱵᱟᱧᱪᱟᱜ᱾ ᱚᱱᱟᱛᱮ ᱤᱧᱟᱹᱜ ᱥᱟᱱᱟᱢᱟᱜ ᱥᱳᱯᱨᱳᱫ ᱠᱟᱛᱮ ᱫᱮᱭᱟ ᱞᱮᱫ ᱟᱹᱧ ᱞᱟᱸᱜᱟ ᱨᱮᱸᱜᱮᱡ, ᱠᱟᱹᱦᱤᱥ ᱢᱚᱱᱮ ᱡᱤᱣᱤ ᱞᱟᱲᱮ᱾ ᱪᱟᱞᱟᱜ ᱢᱮ ᱛᱟᱦᱮᱸ ᱤᱧ ᱞᱟᱸᱫᱟᱣᱟᱛᱮ, ᱤᱧᱟᱹᱜ ᱫᱩᱞᱟᱹᱲ ᱥᱟᱱᱟᱢᱟᱜ ᱟᱹᱡᱟᱹᱲᱤ ᱠᱟᱛᱮ᱾ ᱟᱢᱟᱜ ᱛᱟᱲᱟᱢ ᱨᱮ ᱛᱟᱲᱟᱢ ᱢᱤᱫ ᱠᱟᱛᱮ, ᱤᱫᱤ ᱞᱮᱫᱟᱞᱟᱝ ᱯᱟᱹᱣᱲᱤ ᱟᱹᱰᱤ ᱥᱟᱺᱜᱤᱧ᱾ ᱨᱤᱠᱟᱹ ᱞᱮᱫᱟᱞᱟᱝ ᱛᱟᱲᱟᱢ ᱥᱮᱨᱢᱟ ᱯᱟᱨᱚᱢ, ᱧᱟᱞᱟᱜ ᱥᱮᱨᱢᱟ ᱟᱨ ᱦᱮᱸᱫᱮ ᱨᱤᱢᱤᱞ, ᱡᱟᱦᱟᱸ ᱨᱮ ᱛᱟᱹᱯᱤᱧ ᱛᱟᱨᱠᱚᱜ ᱠᱟᱱᱟ ᱩᱰᱟᱹᱜ ᱨᱟᱦᱞᱟ ᱧᱟᱞᱟᱜ ᱥᱮᱨᱢᱟ ᱨᱮ᱾ ᱟᱢᱟᱜ ᱢᱚᱱᱮ ᱨᱮ ᱪᱟᱞ ᱞᱤᱫᱟᱹᱧ ᱤᱧᱟᱹᱜ ᱢᱚᱱᱮ, ᱟᱞᱟᱭ ᱞᱤᱫᱟᱹᱧ ᱥᱟᱱᱟᱢᱟᱜ ᱟᱢ ᱪᱮᱛᱟᱱ ᱨᱮ, ᱟᱢᱟᱜ ᱡᱤᱣᱤ ᱨᱮ ᱥᱩᱠ ᱥᱟᱶᱟᱨ ᱞᱟᱹᱜᱤᱫ᱾ ᱰᱩᱜᱤ ᱠᱟᱛᱮ ᱦᱚᱸ ᱯᱷᱩᱴᱩᱠ ᱵᱟᱦᱟ ᱤᱧᱟᱹᱜ ᱠᱩᱠᱢᱩ ᱨᱮᱱᱟᱜ, ᱨᱤᱠᱟᱹ ᱞᱤᱫᱟᱹᱧ ᱥᱟᱲ ᱛᱤᱛᱞᱟᱹᱭ ᱵᱟᱦᱟ ᱢᱟᱹᱞᱤ, ᱟᱢᱟᱜ ᱠᱩᱠᱢᱩ, ᱠᱩᱠᱢᱩ ᱨᱮᱱᱟᱜ ᱵᱟᱦᱟ ᱵᱟᱜᱟᱱ ᱨᱮ᱾ ᱡᱤᱭᱟᱹᱲ ᱫᱚᱦᱚ ᱞᱟᱹᱜᱤᱫ ᱟᱢᱟᱜ ᱡᱤᱣᱤ ᱫᱩᱞᱟᱹᱲ ᱨᱮᱱᱟᱜ ᱛᱟᱲᱟᱢ ᱦᱚᱨ ᱨᱮ᱾ ᱪᱟᱸᱜᱟ ᱠᱮᱫᱟᱢ ᱛᱤᱱᱨᱮ ᱰᱟᱦᱟᱨ ᱛᱟᱲᱟᱢ, ᱛᱟᱹᱯᱤᱧ ᱯᱷᱚᱴᱚᱨ ᱠᱟᱛᱮ ᱤᱧᱟᱹᱜ ᱠᱚᱲᱟᱢ, ᱨᱮᱦᱮᱫ ᱛᱚᱯᱟᱜ ᱠᱟᱛᱮ ᱢᱟᱨᱮ ᱥᱟᱹᱜᱟᱹᱭ ᱤᱧ ᱴᱷᱮᱱ ᱠᱷᱚᱱ ᱵᱤᱫᱟᱹᱭ᱾ ᱡᱚᱨᱚ ᱞᱮᱫ ᱜᱮᱭᱟᱢ ᱢᱮᱫ ᱫᱟᱜ ᱟᱛᱷᱟᱱ, ᱡᱚᱠᱷᱚᱱᱮᱢ ᱫᱮᱡ ᱱᱟ ᱫᱟᱹᱣᱲᱟᱹ ᱪᱮᱛᱟᱱ, ᱛᱚᱯᱟᱜ ᱠᱟᱛᱮ ᱢᱟᱨᱮ ᱥᱟᱹᱜᱟᱹᱭ, ᱵᱟᱝ ᱫᱚ ᱟᱢᱛᱮ, ᱵᱟᱝ ᱫᱚ ᱟᱯᱟᱵᱟᱨᱮ ᱢᱟᱹᱱ ᱫᱚᱦᱚᱭ ᱛᱮ᱾ ᱟᱢᱟᱜ ᱦᱩᱠᱨᱟᱹᱣ ᱟᱛᱮ ᱨᱟᱜ ᱟᱨ ᱦᱤᱦᱤᱨ ᱡᱚᱨᱚ ᱢᱮᱫ ᱫᱟᱜ, ᱦᱮᱰᱮᱡ ᱞᱮᱫ ᱛᱤᱧᱟᱹᱭ ᱡᱤᱣᱤ ᱦᱚᱸ ᱤᱧᱟᱹᱜ, ᱯᱟᱞᱮᱱ ᱥᱟᱹᱨᱤᱜᱮᱢ ᱜᱩᱡᱩᱜ ᱤᱧ ᱵᱟᱝᱛᱮ᱾ ᱫᱚᱦᱚᱭᱟᱹᱧ ᱱᱚᱣᱟ ᱡᱤᱣᱤ ᱤᱧ ᱦᱚᱸ ᱪᱤᱠᱟᱹᱛᱮ? ᱛᱤᱦᱤᱧ 33 ᱥᱮᱨᱢᱟ ᱛᱟᱭᱱᱚᱢ, ᱢᱮᱫ ᱨᱮ ᱡᱷᱟᱞᱠᱟᱣ ᱟᱹᱫᱤᱧᱟ ᱡᱚᱠᱷᱚᱱ ᱟᱢᱟᱜ ᱟᱭᱱᱚᱢ, ᱡᱚᱠᱷᱚᱱᱤᱧ ᱩᱰᱩᱠ ᱟᱠᱟᱱᱟ ᱟᱢᱟᱜ ᱠᱷᱚᱵᱚᱨ ᱦᱟᱛᱟᱣ, ᱵᱟᱰᱟᱭ ᱟᱠᱟᱫᱟᱹᱧ ᱵᱟᱦᱟ ᱢᱟᱹᱞᱤ, ᱱᱤᱛ ᱦᱚᱸ ᱢᱮᱱᱟᱢᱟ ᱵᱟᱧᱪᱟᱣ᱾ ᱥᱩᱠ ᱥᱟᱶᱟᱨ ᱡᱟᱹᱲᱤ ᱠᱟᱛᱮ ᱟᱹᱰᱤ ᱱᱟᱯᱟᱭ, ᱫᱚᱥᱟᱨ ᱪᱟᱸᱫᱳ ᱨᱮ ᱵᱟᱝᱢᱟ ᱟᱢ ᱫᱚᱢ ᱵᱟᱞᱟ ᱥᱟᱠᱟᱭ᱾ ᱢᱚᱱᱮ ᱨᱮ ᱦᱤᱡᱩᱜᱼᱟ ᱠᱩᱠᱞᱤ, ᱵᱟᱦᱟ ᱢᱟᱹᱞᱤ, ᱥᱟᱹᱨᱤ ᱜᱮ ᱢᱮᱱᱟᱢᱟ ᱱᱟᱯᱟᱭ, ᱥᱮ ᱢᱮᱱᱟᱢᱟ ᱵᱟᱧᱪᱟᱣ 33 ᱥᱮᱨᱢᱟ, ᱡᱤᱣᱤ ᱯᱮᱨᱮᱡ ᱫᱩᱠ ᱦᱚᱵᱚᱨ ᱠᱟᱛᱮ ᱟᱨ ᱦᱚᱲ ᱩᱫᱩᱜ ᱢᱚᱪᱟ ᱨᱮ ᱞᱟᱸᱫᱟᱣᱟᱛᱮ᱾ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮᱭᱟᱜ ᱚᱱᱚᱬᱦᱮ ᱵᱟᱦᱟ ᱢᱟᱹᱞᱤ᱾ ᱚᱱᱚᱞᱤᱭᱟᱹ ᱟᱭᱟᱜ ᱠᱩᱠᱢᱩ ᱨᱮ ᱥᱮ ᱚᱱᱛᱚᱨ ᱨᱮᱱ ᱥᱮ ᱦᱨᱤᱫᱚᱭ ᱨᱤᱱᱤᱡ ᱵᱟᱦᱟ ᱢᱟᱹᱞᱤ ᱟᱭᱟᱜ ᱚᱱᱛᱚᱨ ᱡᱤᱣᱤ ᱥᱟᱲ ᱞᱮᱱ ᱫᱩᱞᱟᱹᱲ ᱨᱮᱱᱟᱜ ᱡᱟᱦᱟᱸ ᱯᱚᱦᱟ, ᱚᱱᱟ ᱫᱚ ᱯᱟᱞᱮᱱ ᱟᱛᱨᱟ ᱨᱮᱜᱮ ᱢᱩᱪᱟᱹᱫ ᱟᱨ ᱚᱱᱟ ᱵᱟᱝ ᱯᱩᱨᱟᱹ ᱠᱩᱠᱢᱩ ᱨᱮᱱᱟᱜ ᱥᱮ ᱚᱱᱛᱚᱨ ᱡᱤᱣᱤ ᱨᱮ ᱡᱟᱦᱟᱸ ᱦᱟᱥᱚ, ᱡᱟᱦᱟᱸ ᱵᱟᱝ ᱯᱩᱨᱟᱹᱣ ᱨᱮᱱᱟᱜ ᱡᱟᱦᱟᱸ ᱵᱩᱴᱩᱧ ᱦᱟᱥᱚ, ᱚᱱᱟᱜᱮ ᱯᱟᱞᱮᱱ ᱚᱱᱚᱬᱦᱤᱭᱟᱹ ᱟᱭᱟᱜ ᱵᱟᱦᱟ ᱢᱟᱹᱞᱤ ᱚᱱᱚᱬᱦᱮ ᱛᱟᱞᱟᱛᱮ ᱜᱟᱜ ᱜᱟᱵᱟᱱ ᱟᱠᱟᱫᱼᱟᱭ᱾ ᱟᱭᱟᱜ ᱦᱨᱤᱫᱚᱭ ᱨᱮᱱᱟᱜ, ᱟᱭᱟᱜ ᱚᱱᱛᱚᱨ ᱨᱮᱱᱟᱜ, ᱟᱭᱟᱜ ᱢᱚᱱᱮ ᱨᱮ ᱛᱟᱨᱠᱚ ᱛᱟᱹᱯᱤᱧᱚᱜ ᱠᱟᱱ ᱟᱹᱱᱟᱹᱭᱠᱟᱹᱣ ᱠᱚ ᱱᱚᱰᱮ ᱟᱹᱰᱤ ᱢᱚᱸᱡᱽ ᱛᱮ ᱥᱟᱵ ᱥᱚᱫᱚᱨ ᱟᱠᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱞᱮ ᱪᱟᱞᱟᱢ ᱠᱟᱱᱟ᱾ ᱟᱨ ᱱᱚᱝᱠᱟ ᱜᱮ ᱱᱮᱦᱚᱨ ᱟᱨᱫᱟᱥ ᱞᱮ ᱫᱚᱦᱚᱭᱟ, ᱛᱟᱭᱚᱢ ᱫᱟᱨᱟᱢ ᱟᱨᱦᱚᱸ ᱱᱚᱝᱠᱟ ᱜᱮ ᱟᱢᱟᱜ ᱱᱟᱯᱟᱭ ᱱᱟᱯᱟᱭ ᱚᱱᱚᱬᱦᱮ ᱟᱞᱮᱭᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱮᱞᱮᱫ ᱢᱮᱥᱟᱜ ᱛᱟᱵᱚᱱᱟ᱾ ᱱᱤᱛ ᱫᱚ ᱢᱟᱱᱚᱛᱟᱱ ᱚᱛᱩᱞ ᱦᱟᱸᱥᱫᱟ ᱜᱚᱢᱠᱮ, ᱱᱤᱛ ᱟᱢ ᱡᱩᱫᱤ ᱜᱟᱛᱮ ᱢᱮᱥᱟ ᱨᱮ ᱢᱮᱱᱟᱢ ᱠᱷᱟᱱ, ᱫᱮ ᱛᱚᱵᱮ ᱟᱢᱟᱜ ᱚᱱᱚᱬᱦᱮ ᱟᱸᱡᱚᱢ ᱟᱵᱚᱱ ᱢᱮ, ᱢᱟᱱᱚᱛᱟᱱ ᱚᱛᱩᱞ ᱦᱟᱸᱥᱫᱟ ᱜᱚᱢᱠᱮ᱾ ᱦᱮᱸ, ᱟᱸᱡᱚᱢᱚᱜ ᱠᱟᱱᱟ? ᱦᱮᱞᱳ᱾ ᱦᱮᱸ, ᱟᱸᱡᱚᱢᱚᱜ ᱠᱟᱱᱟ ᱫᱟᱫᱟ, ᱟᱸᱡᱚᱢᱚᱜ ᱠᱟᱱᱟ᱾ ᱡᱷᱟᱲᱜᱨᱟᱢ ᱥᱟᱱᱛᱟᱲᱤ ᱚᱱᱚᱲᱦᱤᱭᱟᱹ ᱯᱟᱲᱦᱟᱣ ᱟᱠᱷᱲᱟ ᱨᱮᱱ ᱥᱟᱶᱛᱮ ᱯᱟᱨᱥᱮᱛ, ᱥᱟᱶᱛᱮ ᱦᱮᱡ ᱥᱮᱞᱮᱫ ᱟᱠᱟᱱ ᱚᱱᱚᱲᱦᱤᱭᱟᱹ ᱠᱚ ᱥᱟᱱᱟᱢ ᱠᱚ ᱤᱧ ᱯᱟᱦᱴᱟ ᱠᱷᱚᱱ ᱛᱟᱦᱮᱱ ᱠᱟᱱᱟ ᱞᱟᱥᱟᱲᱦᱮᱫ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱱᱚᱣᱟ ᱜᱮᱛᱚ ᱡᱤᱭᱚᱱ ᱫᱚ᱾ ᱫᱷᱤᱨᱤ ᱨᱩᱜᱽᱲᱤ ᱵᱟᱝ ᱨᱮᱦᱚᱸ ᱦᱟᱥᱟ ᱰᱷᱤᱯ ᱨᱮ, ᱡᱟᱸᱜᱟ ᱠᱤᱱ ᱟᱢᱟᱜ ᱵᱟᱝ ᱛᱚᱦᱚᱫ ᱞᱮᱱ ᱨᱮ, ᱪᱤᱠᱟᱹᱢ ᱵᱩᱡᱷᱟᱹᱣ ᱟᱸᱜᱚᱪ ᱧᱟᱢᱟ ᱛᱚᱦᱚᱫ ᱫᱚ ᱛᱤᱱᱟᱹᱜ ᱦᱟᱹᱥᱩ ᱡᱚᱞᱚᱱᱟ᱾ ᱡᱤᱭᱚᱱ ᱠᱷᱟᱸᱰᱟᱣ ᱦᱚᱨ ᱨᱮ ᱫᱩᱠ ᱵᱟᱢ ᱧᱟᱢ ᱞᱮᱨᱮ, ᱪᱤᱠᱟᱹᱢ ᱵᱩᱡᱷᱟᱹᱣᱟ ᱡᱤᱭᱚᱱ ᱫᱚ ᱚᱠᱟ ᱠᱟᱱᱟ? ᱦᱚᱨᱛᱮᱢ ᱛᱟᱲᱟᱢ ᱞᱮᱨᱮ ᱛᱚᱦᱚᱫ ᱦᱟᱲᱟᱜ ᱫᱚ ᱛᱟᱦᱮᱱ ᱜᱮᱭᱟ᱾ ᱡᱤᱭᱚᱱ ᱦᱚᱨ ᱨᱮ ᱡᱤᱭᱚᱱᱮᱢ ᱪᱮᱨᱮᱡ ᱞᱮᱨᱮ, ᱚᱵᱷᱟᱵ ᱟᱱᱟᱴ ᱫᱚ ᱥᱤᱨᱡᱚᱱᱚᱜ ᱜᱮᱭᱟ᱾ ᱚᱠᱚᱭ ᱢᱟᱹᱱᱢᱤ ᱦᱚᱸ ᱚᱦᱚᱜᱮᱭ ᱞᱟᱹᱭ ᱠᱮ ᱠᱚᱲᱟᱢ ᱪᱮᱴᱟᱜ ᱠᱟᱛᱮ, ᱤᱧᱟᱹᱜ ᱡᱤᱭᱚᱱ ᱨᱮ ᱛᱤᱥ ᱦᱚᱸ ᱚᱵᱷᱟᱵ ᱟᱱᱟᱴ ᱫᱩᱠ ᱫᱚ ᱵᱟᱝ ᱥᱤᱨᱡᱚᱱᱚᱜᱼᱟ᱾ ᱱᱟᱯᱟᱭ ᱛᱮᱜᱮ ᱱᱚᱣᱟ ᱡᱤᱭᱚᱱ ᱤᱧ ᱥᱩᱛᱩᱜ ᱯᱚᱞᱚᱢ ᱯᱟᱨᱚᱢ ᱤᱫᱤᱭᱟ᱾ ᱫᱩᱠ ᱨᱮᱢ ᱯᱟᱲᱟᱣ ᱞᱮᱱ ᱨᱮ ᱥᱟᱹᱨᱤ ᱩᱛᱟᱹᱨ ᱢᱟᱹᱱᱢᱤᱢ ᱴᱷᱟᱹᱣᱠᱟᱹ ᱩᱨᱩᱢ ᱠᱚᱣᱟ᱾ ᱡᱟᱦᱟᱸ ᱛᱤᱱᱟᱹᱜ ᱮᱢ ᱨᱟᱜ ᱦᱚᱢᱚᱨ ᱜᱚᱫ ᱨᱮᱦᱚᱸ, ᱩᱱᱫᱚ ᱚᱦᱟᱭ ᱚᱜᱚᱢ ᱫᱚᱨᱭᱟ ᱠᱷᱚᱱ ᱚᱣᱟᱨ ᱨᱟᱠᱟᱵ ᱞᱟᱹᱜᱤᱫ ᱚᱠᱚᱭ ᱦᱚᱸ ᱵᱟᱠᱚ ᱞᱟᱦᱟ ᱦᱤᱡᱩᱜᱼᱟ᱾ ᱚᱵᱷᱟᱵ ᱟᱱᱟᱴ ᱥᱩᱠ ᱫᱩᱠ ᱨᱮ ᱛᱤᱥ ᱦᱚᱸ ᱡᱩᱫᱤ ᱵᱟᱝ ᱜᱮᱢ ᱥᱟᱢᱟᱝ ᱫᱟᱯᱨᱟᱢ, ᱢᱟᱹᱱᱢᱤ ᱡᱤᱭᱚᱱ ᱠᱷᱟᱸᱰᱟᱣ ᱦᱚᱨ ᱨᱮ ᱵᱟᱝ ᱜᱮᱢ ᱟᱸᱜᱚᱪ ᱧᱟᱢᱟ ᱱᱚᱣᱟ ᱠᱚᱨᱮᱱᱟᱜ ᱠᱟᱹᱨᱫᱷᱟᱹᱱᱤ᱾ ᱛᱚᱦᱚᱫ ᱦᱟᱲᱟᱜ ᱚᱵᱷᱟᱵ ᱟᱱᱟᱴᱮᱢ ᱵᱩᱡᱷᱟᱹᱣ ᱧᱟᱢ ᱞᱮᱨᱮ, ᱛᱚᱵᱮᱢ ᱵᱩᱡᱷᱟᱹᱣᱟ ᱱᱚᱣᱟ ᱜᱮᱛᱚ ᱡᱤᱭᱚᱱ ᱫᱚ᱾ ᱛᱚᱦᱚᱫ ᱦᱟᱲᱟᱜ ᱚᱵᱷᱟᱵ ᱟᱱᱟᱴ ᱮᱢ ᱧᱟᱢ ᱞᱮᱨᱮ, ᱛᱚᱵᱮᱢ ᱵᱩᱡᱷᱟᱹᱣᱟ ᱱᱚᱣᱟ ᱜᱮᱛᱚ ᱡᱤᱭᱚᱱ ᱠᱟᱱᱟ᱾ ᱢᱟ ᱮᱱᱠᱷᱟᱱ ᱤᱧᱟᱹᱜ ᱦᱩᱰᱤᱧ ᱢᱟᱪᱷᱟ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ ᱚᱛᱩᱞ ᱵᱟᱹᱵᱩ᱾ ᱟᱭᱟᱜ ᱚᱱᱚᱬᱦᱮ ᱵᱚ ᱟᱸᱡᱚᱢ ᱠᱮᱫᱟ, ᱱᱚᱣᱟ ᱜᱮᱛᱚ ᱡᱤᱭᱚᱱ ᱫᱚ᱾ ᱥᱟᱹᱨᱤ ᱜᱮᱛᱚ ᱡᱤᱭᱚᱱ ᱫᱚ ᱵᱟᱦᱟᱛᱮ ᱮᱴᱮᱫ ᱥᱮ ᱵᱟᱦᱟᱛᱮ ᱟᱴᱮᱫ ᱮᱥᱮᱫ ᱫᱚ ᱵᱟᱝ ᱛᱟᱦᱮᱱᱟ᱾ ᱛᱚᱦᱚᱫ ᱦᱟᱲᱟᱜ, ᱠᱷᱟᱱᱟ ᱰᱷᱚᱰᱟ, ᱟᱭᱢᱟ ᱞᱮᱠᱟᱱ ᱡᱟᱸᱜᱮ ᱫᱚ ᱡᱤᱭᱚᱱ ᱨᱮ ᱛᱟᱦᱮᱱ ᱜᱮᱭᱟ᱾ ᱚᱱᱟ ᱠᱚ ᱥᱟᱱᱟᱢᱟᱜ ᱜᱮ ᱥᱟᱦᱟᱣ ᱠᱟᱛᱮ, ᱞᱟᱦᱟᱣ ᱠᱟᱛᱮ, ᱫᱩᱠ ᱦᱟᱨᱠᱮᱛ ᱫᱮᱭᱟ ᱠᱟᱛᱮ, ᱥᱟᱢᱟᱝ ᱥᱮᱫ ᱯᱟᱹᱣᱲᱤ ᱞᱟᱦᱟᱭ ᱨᱮᱱᱟᱜ ᱜᱮ ᱡᱤᱭᱚᱱ ᱫᱚ᱾ ᱫᱩᱠ ᱪᱮᱫ ᱠᱟ ᱛᱟᱦᱮᱱᱟ, ᱥᱩᱠ ᱦᱚᱸ ᱛᱟᱦᱮᱱᱟ᱾ ᱫᱩᱠ ᱵᱟᱝ ᱛᱟᱦᱮᱸ ᱞᱮᱱᱠᱷᱟᱱ ᱥᱩᱠ ᱨᱮᱱᱟᱜ ᱯᱟᱞᱮᱱ ᱦᱮᱲᱮᱢ ᱨᱟᱥᱟ ᱫᱚ ᱵᱟᱝ ᱪᱟᱠᱷᱟ ᱛᱮ ᱡᱟᱹᱱᱤᱡ ᱚᱱᱟ ᱨᱮᱱᱟᱜ ᱦᱮᱲᱮᱢ ᱨᱟᱥᱟ ᱫᱚ ᱵᱟᱝ ᱯᱮᱨᱮᱡ ᱯᱩᱨᱚᱱᱚᱜᱼᱟ᱾ ᱚᱱᱟᱛᱮ ᱥᱩᱠ ᱛᱟᱦᱮᱸ ᱞᱮᱱ ᱮᱱᱟ ᱜᱮ ᱫᱩᱠ ᱦᱚᱸ ᱛᱟᱦᱮᱱᱟ, ᱟᱨ ᱫᱩᱠ ᱛᱟᱦᱮᱸ ᱞᱮᱱᱠᱷᱟᱱ ᱜᱮ ᱥᱩᱠ ᱦᱚᱸ ᱛᱟᱦᱮᱱᱟ᱾ ᱵᱟᱠᱚ ᱢᱮᱱᱟ ᱢᱤᱫᱴᱟᱝ ᱯᱩᱭᱥᱟᱹ ᱨᱮᱱᱟᱜ ᱢᱤᱫᱴᱟᱝ ᱫᱮᱭᱟ ᱫᱚ ᱡᱩᱫᱤ ᱥᱩᱠ ᱦᱩᱭᱩᱜᱼᱟ, ᱛᱚᱵᱮ ᱟᱨ ᱢᱤᱫᱴᱟᱝ ᱫᱮᱭᱟ ᱫᱚ ᱫᱩᱠ᱾ ᱵᱟᱱᱟᱨ ᱟᱛᱮ ᱜᱮ ᱢᱟᱹᱱᱢᱤᱭᱟᱜ ᱡᱤᱭᱚᱱ ᱥᱮ ᱢᱟᱹᱱᱢᱤᱭᱟᱜ ᱛᱟᱲᱟᱢ ᱰᱟᱦᱟᱨ ᱥᱟᱱᱟᱢᱟᱜ ᱜᱮ ᱢᱤᱫ ᱞᱮᱠᱟᱜᱮ᱾ ᱟᱭᱢᱟ ᱥᱟᱨᱦᱟᱣ ᱩᱛᱩᱞ ᱦᱟᱸᱥᱫᱟ ᱜᱚᱢᱠᱮ᱾ ᱟᱨ ᱱᱚᱝᱠᱟ ᱜᱮ ᱟᱨᱦᱚᱸ ᱞᱮ ᱱᱮᱦᱚᱨᱚᱜᱼᱟ, ᱛᱟᱭᱚᱢ ᱫᱟᱨᱟᱢ ᱟᱨᱦᱚᱸ ᱱᱟᱯᱟᱭ ᱱᱟᱯᱟᱭ ᱚᱱᱚᱬᱦᱮ ᱟᱛᱮ ᱟᱨᱦᱚᱸᱢ ᱥᱮᱞᱮᱫᱚᱜ ᱛᱟᱵᱚᱱᱟ᱾ ᱱᱤᱛ ᱫᱚ ᱢᱟᱱᱚᱛᱟᱱ ᱥᱩᱨᱡᱚ ᱢᱩᱨᱢᱩ, ᱟᱢ ᱡᱩᱫᱤ ᱱᱤᱛᱚᱜ ᱡᱩᱲᱟᱹᱣ ᱨᱮ ᱢᱮᱱᱟᱜ ᱢᱮᱭᱟ, ᱫᱮ ᱛᱚᱵᱮ ᱟᱢᱟᱜ ᱚᱱᱚᱬᱦᱮ ᱟᱸᱡᱚᱢ ᱟᱵᱚᱱ ᱢᱮ, ᱢᱟᱱᱚᱛᱟᱱ ᱥᱩᱨᱡᱚ ᱢᱩᱨᱢᱩ᱾ ᱡᱚᱦᱟᱨ ᱥᱟᱱᱟᱢ ᱠᱚ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱢᱟᱱᱠᱤ ᱢᱟᱹᱭ᱾ ᱢᱟᱱ ᱫᱤᱥᱚᱢ ᱢᱟᱱᱠᱤ ᱢᱟᱹᱭ, ᱢᱟᱨᱟᱜ ᱞᱮᱠᱟ ᱥᱟᱹᱨᱤ, ᱪᱚᱨᱚᱠ ᱪᱤᱠᱟᱹᱲ ᱪᱮᱦᱨᱟ ᱪᱮᱛᱟ ᱪᱟᱸᱫᱚ ᱵᱟᱨᱟᱵᱟᱨᱤ᱾ ᱠᱩᱪᱤ ᱠᱩᱲᱤ ᱠᱟᱥᱚ ᱠᱚᱞᱥᱟ ᱠᱟᱭᱨᱟ ᱯᱩᱸᱜᱤ ᱞᱮᱠᱟ, ᱦᱮᱸ ᱦᱚᱞᱚᱜ ᱦᱚᱨ ᱦᱚᱨᱛᱮ ᱦᱮᱨᱢᱮᱫ ᱨᱮᱛᱟᱭ ᱴᱷᱮᱠᱟ᱾ ᱦᱟᱴᱟᱜ ᱛᱮ ᱦᱟᱹᱨᱩᱵ ᱦᱟᱺᱰᱤ ᱦᱟᱹᱨ ᱦᱟᱛᱚᱢ ᱦᱩᱱᱟᱹᱝ ᱮ ᱰᱚᱰᱮ, ᱨᱟᱱᱩ ᱨᱟᱱ ᱨᱟᱦᱟ ᱨᱚᱲ ᱨᱟᱲᱟᱝ ᱨᱟᱲᱟᱝ ᱥᱟᱰᱮ᱾ ᱢᱚᱥ ᱢᱚᱥᱚᱜ ᱢᱟᱹᱱᱢᱤ ᱢᱚᱱᱮᱭ ᱢᱟᱨᱞᱩᱝ ᱩᱛᱟᱹᱨᱟ, ᱞᱮᱵᱮᱡ ᱞᱩᱴᱤ ᱞᱮᱴᱠᱟ ᱞᱮᱠᱟ ᱞᱟᱸᱫᱟᱢ ᱟᱸᱡᱚᱢᱟ᱾ ᱡᱮᱣᱮᱫ ᱡᱚᱱᱚᱢ ᱡᱚᱜᱟᱣ ᱡᱚᱛᱚᱱ ᱡᱟᱸᱜᱟ ᱪᱟᱫᱽᱜᱚ ᱩᱵ, ᱱᱩᱱᱟᱹᱜ ᱱᱟᱯᱟᱭ ᱱᱤᱪᱷᱚᱨᱟ ᱱᱤᱨᱞᱟᱹ ᱱᱤᱡᱮᱨᱟᱜ ᱨᱩᱯ᱾ ᱥᱮᱪᱮᱫ ᱛᱮ ᱥᱚᱫᱚᱨ ᱥᱚ ᱥᱚᱸᱫᱷᱟᱲ ᱥᱟᱹᱨᱤ ᱥᱚᱨᱮᱥ ᱟᱱ, ᱢᱟᱱ ᱫᱤᱥᱚᱢ ᱢᱟᱱᱠᱤ ᱢᱟᱹᱭᱮ ᱢᱟᱞᱠᱟᱣ ᱵᱟᱲᱟᱜ ᱠᱟᱱ᱾ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱥᱩᱨᱡᱚ ᱢᱩᱨᱢᱩᱣᱟᱜ ᱚᱱᱚᱬᱦᱮ ᱢᱟᱱᱠᱤ ᱢᱟᱹᱭ᱾ ᱢᱟᱱᱠᱤ ᱢᱟᱹᱭᱟᱜ ᱢᱤᱫ ᱱᱟᱯᱟᱭ ᱱᱤᱨᱞᱟᱹ ᱪᱤᱛᱟᱹᱨ ᱟᱭᱟᱜ ᱚᱱᱚᱬᱦᱮ ᱛᱟᱞᱟᱛᱮ ᱟᱭᱟᱜ ᱚᱱᱛᱚᱨ ᱢᱚᱱᱮ ᱡᱤᱣᱤ ᱨᱮ ᱡᱟᱦᱟᱸ ᱡᱟᱫᱽᱜᱟᱹᱣ ᱟᱠᱟᱫᱼᱟᱭ ᱥᱮ ᱟᱭᱟᱜ ᱚᱱᱛᱚᱨ ᱡᱤᱣᱤ ᱨᱮ ᱡᱟᱦᱟᱸ ᱟᱹᱱᱟᱹᱭᱠᱟᱹᱣ ᱠᱚ ᱜᱩᱨᱞᱟᱹᱣ ᱟᱠᱟᱱᱟ, ᱚᱱᱟᱜᱮ ᱟᱭᱟᱜ ᱚᱱᱚᱬᱦᱮ ᱛᱟᱞᱟᱛᱮ ᱥᱟᱵ ᱥᱚᱫᱚᱨ ᱟᱠᱟᱫ ᱵᱚᱱᱟᱭ᱾ ᱟᱭᱢᱟ ᱥᱟᱨᱦᱟᱣ ᱵᱟᱹᱵᱩ ᱥᱩᱨᱡᱚ ᱢᱩᱨᱢᱩ᱾ ᱟᱨ ᱱᱚᱝᱠᱟ ᱜᱮᱞᱮ ᱱᱮᱦᱚᱨᱚᱜᱼᱟ ᱛᱟᱭᱚᱢ ᱫᱟᱨᱟᱢ ᱫᱤᱱ ᱨᱮ ᱟᱨᱦᱚᱸ ᱟᱢᱟᱜ ᱱᱟᱯᱟᱭ ᱱᱟᱯᱟᱭ ᱚᱱᱚᱬᱦᱮ ᱟᱛᱮ ᱟᱨᱦᱚᱸ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱛᱟᱵᱚᱱ ᱢᱮ᱾ ᱛᱟᱭᱚᱢ ᱫᱟᱨᱟᱢ ᱟᱨᱦᱚᱸ ᱟᱢᱟᱜ ᱚᱱᱚᱬᱦᱮ ᱟᱸᱡᱚᱢ ᱨᱮᱱᱟᱜ ᱟᱸᱥ ᱨᱮᱞᱮ ᱛᱟᱦᱮᱸᱭᱮᱱᱟ᱾ ᱱᱤᱛ ᱫᱚ ᱟᱭᱢᱟ ᱚᱱᱚᱬᱦᱮ ᱵᱚ ᱟᱸᱡᱚᱢ ᱟᱠᱟᱫᱼᱟ ᱟᱨ ᱚᱱᱚᱬᱦᱮ ᱯᱟᱲᱦᱟᱣ ᱨᱮᱱᱟᱜ ᱢᱩᱪᱟᱹᱫ ᱥᱮᱫ ᱦᱚᱸ ᱵᱚ ᱥᱮᱴᱮᱨ ᱦᱤᱡᱩᱜ ᱠᱟᱱᱟ᱾ ᱛᱚ ᱱᱤᱛ ᱫᱚ ᱥᱮᱨᱮᱧ ᱵᱚ ᱟᱸᱡᱚᱢᱟ᱾ ᱥᱮᱨᱮᱧ ᱞᱟᱹᱜᱤᱫ ᱤᱧ ᱱᱮᱦᱚᱨᱟᱭᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱫᱚ ᱡᱷᱟᱲᱜᱨᱟᱢ ᱠᱷᱚᱱᱮ ᱥᱮᱞᱮᱫᱚᱜ ᱛᱟᱵᱚᱱᱟ᱾ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱫᱮ ᱟᱢ ᱟᱢᱟᱜ ᱱᱤᱴᱷᱩᱨ ᱟᱲᱟᱝ ᱛᱮ ᱢᱤᱫᱴᱟᱝ ᱨᱟᱦᱟ ᱨᱟᱥᱟ ᱟᱹᱲᱛᱤ ᱟᱵᱚᱱ ᱢᱮ᱾ ᱡᱚᱦᱟᱨ ᱜᱮ᱾ ᱛᱮᱦᱮᱧ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱱᱟᱢ ᱥᱚᱦᱮᱫ ᱠᱚ, ᱟᱨ ᱛᱮᱦᱮᱧ ᱡᱟᱦᱟᱸ ᱟᱠᱷᱲᱟᱭ ᱪᱟᱞᱟᱣᱮᱫ ᱛᱟᱵᱚᱱᱟ, ᱟᱨ ᱟᱠᱷᱲᱟ ᱪᱟᱞᱟᱣᱤᱡ ᱯᱟᱨᱥᱮᱛ ᱜᱚᱢᱠᱮ ᱥᱟᱶᱛᱮ ᱥᱮᱞᱮᱫ ᱟᱠᱟᱱ ᱥᱟᱱᱟᱢ ᱚᱱᱚᱬᱦᱤᱭᱟᱹ, ᱥᱮᱨᱮᱧ ᱨᱩᱥᱤᱠᱟ ᱟᱨ ᱡᱟᱦᱟᱸᱭ ᱠᱚ ᱛᱮᱦᱮᱧ ᱱᱚᱣᱟ ᱟᱠᱷᱲᱟ ᱠᱚ ᱥᱟᱹᱠᱷᱤ ᱥᱚᱵᱷᱟᱭᱮᱫᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱤᱧᱟᱝ ᱜᱟᱵᱟᱱ ᱢᱤᱫᱴᱟᱝ ᱠᱷᱟᱴᱚ ᱢᱟᱪᱷᱟ ᱥᱮᱨᱮᱧ ᱤᱧ ᱟᱹᱲᱛᱤᱭᱟᱵᱚᱱ ᱠᱟᱱᱟ᱾ ᱡᱩᱫᱤᱢ ᱞᱟᱹᱭᱟ ᱩᱪᱤᱛ ᱠᱟᱛᱷᱟ, ᱦᱚᱲ ᱢᱟᱛᱚ ᱠᱚ ᱟᱹᱲᱤᱥᱚᱜ᱾ ᱩᱪᱤᱛ ᱠᱟᱛᱷᱟ ᱵᱟᱢ ᱞᱟᱹᱭᱟ, ᱠᱟᱹᱢᱤ ᱵᱟᱹᱲᱤᱡᱚᱜ᱾ ᱩᱪᱤᱛ ᱠᱟᱛᱷᱟ ᱵᱟᱢ ᱞᱟᱹᱭᱟ, ᱠᱟᱹᱢᱤ ᱵᱟᱹᱲᱤᱡᱚᱜ᱾ ᱵᱟᱹᱲᱤᱡᱚᱜ᱾ ᱩᱭᱦᱟᱹᱨ ᱢᱮᱥᱮ ᱦᱩᱞᱤᱭᱟᱹ, ᱪᱮᱫ ᱮᱢ ᱪᱤᱠᱟᱹᱭᱟ? ᱩᱭᱦᱟᱹᱨ ᱢᱮᱥᱮ ᱦᱩᱞᱤᱭᱟᱹ, ᱪᱮᱫ ᱮᱢ ᱪᱤᱠᱟᱹᱭᱟ? ᱩᱪᱤᱛ ᱠᱟᱛᱷᱟ ᱫᱚ ᱞᱟᱹᱭ ᱢᱮᱥᱮ, ᱦᱚᱲ ᱠᱚ ᱟᱹᱲᱤᱥᱚᱜ ᱨᱮᱦᱚᱸ᱾ ᱠᱟᱹᱦᱤᱥ ᱢᱚᱱᱮ ᱦᱚᱸ ᱡᱤᱭᱟᱹᱲ ᱨᱩᱣᱟᱹᱲᱚᱜ, ᱩᱪᱤᱛ ᱚᱨᱡᱚ ᱧᱮᱞᱛᱮ᱾ ᱠᱟᱹᱦᱤᱥ ᱢᱚᱱᱮ ᱦᱚᱸ ᱡᱤᱭᱟᱹᱲ ᱨᱩᱣᱟᱹᱲᱚᱜ, ᱩᱪᱤᱛ ᱚᱨᱡᱚ ᱧᱮᱞᱛᱮ᱾ ᱠᱟᱹᱦᱤᱥ ᱢᱚᱱᱮ ᱦᱚᱸ ᱡᱤᱭᱟᱹᱲ ᱨᱩᱣᱟᱹᱲᱚᱜ, ᱩᱪᱤᱛ ᱚᱨᱡᱚ ᱧᱮᱞᱛᱮ᱾ ᱡᱚᱦᱟᱨ ᱜᱮ, ᱤᱧᱟᱝ ᱜᱟᱵᱟᱱ ᱠᱷᱟᱴᱚ ᱢᱟᱪᱷᱟ ᱥᱮᱨᱮᱧ ᱱᱚᱰᱮ ᱜᱤᱧ ᱢᱩᱪᱟᱹᱫ᱾ ᱢᱟ ᱥᱟᱱᱟᱢ ᱠᱚ ᱟᱨ ᱢᱤᱫ ᱫᱷᱟᱣ ᱞᱟᱥᱟᱲᱦᱮᱫ ᱡᱚᱦᱟᱨ᱾ ᱟᱭᱢᱟ ᱥᱟᱨᱦᱟᱣ ᱫᱟᱫᱟ᱾ ᱟᱸᱡᱚᱢ ᱠᱮᱜᱼᱟ ᱵᱚᱱ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮᱭᱟᱜ ᱥᱮᱨᱮᱧ᱾ ᱟᱭᱟᱜ ᱨᱟᱦᱟ ᱨᱟᱥᱟᱭ ᱟᱹᱲᱛᱤᱭᱟᱫ ᱵᱚᱱᱟ ᱟᱭᱟᱜ ᱥᱮᱨᱮᱧ ᱛᱟᱞᱟᱛᱮ᱾ ᱟᱹᱰᱤ ᱫᱟᱢᱟᱱ ᱢᱤᱫᱴᱟᱝ ᱫᱤᱥ ᱦᱩᱫᱤᱥ ᱮ ᱪᱟᱞᱟᱫ ᱵᱚᱱᱟ᱾ ᱚᱱᱟ ᱥᱟᱶᱛᱮ ᱟᱭᱢᱟ ᱥᱟᱨᱦᱟᱣ ᱫᱟᱫᱟ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱟᱯᱟᱭ ᱱᱟᱯᱟᱭ ᱥᱮᱨᱮᱧ ᱠᱚ, ᱚᱱᱚᱬᱦᱮ ᱠᱚ ᱟᱸᱡᱚᱢ ᱟᱵᱚᱱ ᱢᱮ, ᱱᱚᱣᱟ ᱟᱸᱥ ᱨᱮᱞᱮ ᱛᱟᱦᱮᱸᱭᱮᱱᱟ᱾ ᱱᱤᱛ ᱫᱚ ᱚᱱᱚᱬᱦᱮ ᱯᱟᱲᱦᱟᱣ ᱟᱠᱷᱲᱟ ᱨᱮᱱᱟᱜ ᱮᱠᱟᱞ ᱢᱩᱪᱟᱹᱫ ᱩᱛᱟᱹᱨ ᱨᱮᱵᱚ ᱦᱮᱡ ᱥᱮᱴᱮᱨ ᱟᱠᱟᱱᱟ᱾ ᱟᱵᱚ ᱟᱭᱢᱟ ᱴᱚᱴᱷᱟ ᱠᱷᱚᱱ ᱟᱹᱰᱤ ᱜᱟᱹᱠᱷᱩᱲᱟᱱ, ᱢᱟᱹᱱᱟᱱ ᱚᱱᱚᱬᱦᱤᱭᱟᱹ ᱠᱚ ᱛᱮᱦᱮᱧᱟᱜ ᱱᱚᱣᱟ ᱟᱠᱷᱲᱟ ᱨᱮᱵᱚ ᱥᱮᱞᱮᱫ ᱞᱮᱱᱟ᱾ ᱟᱹᱰᱤ ᱢᱚᱡᱽ ᱢᱚᱡᱽ, ᱱᱟᱯᱟᱭ ᱱᱟᱯᱟᱭ ᱚᱱᱚᱬᱦᱮ ᱵᱚ ᱟᱸᱡᱚᱢ ᱟᱠᱟᱫᱼᱟ᱾ ᱥᱮᱨᱮᱧ ᱨᱩᱥᱤᱠᱟ, ᱜᱟᱭᱱᱟᱦᱟᱨ, ᱜᱟᱭᱱᱟᱦᱟᱨᱤ ᱟᱠᱚᱣᱟᱜ ᱨᱟᱦᱟ ᱨᱟᱥᱟ ᱛᱮ ᱟᱵᱚᱣᱟᱜ ᱢᱚᱱᱮ ᱡᱤᱣᱤ ᱨᱮᱱᱟᱜ ᱛᱮᱛᱟᱝ ᱠᱚ ᱛᱤᱨᱯᱤᱫ ᱟᱠᱟᱫᱼᱟ ᱥᱟᱱᱟᱢ ᱠᱚᱜᱮ᱾ ᱟᱨ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱚ ᱡᱩᱲᱟᱹᱣ ᱢᱮᱥᱟ ᱢᱮᱱᱟᱜ ᱵᱚᱱᱟ, ᱡᱟᱦᱟᱸᱭ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱩᱱᱟᱹᱜ ᱡᱮᱞᱮᱧ ᱦᱚᱨᱮ ᱛᱟᱲᱟᱢ ᱟᱠᱟᱫᱼᱟ, ᱟᱯᱮ ᱥᱟᱱᱟᱢ ᱠᱚ ᱥᱟᱨᱦᱟᱣ ᱞᱟᱹᱜᱤᱫ ᱛᱮ ᱛᱮᱦᱮᱧ ᱱᱮᱣᱛᱟᱭᱮᱭᱟᱹᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱮ ᱢᱤᱫ ᱥᱚᱦᱮᱫ ᱵᱟᱹᱵᱩ ᱥᱩᱠᱫᱮᱵ ᱦᱮᱢᱵᱨᱚᱢ ᱵᱟᱹᱵᱩ᱾ ᱫᱮ ᱥᱩᱠᱫᱮᱵ ᱵᱟᱹᱵᱩ, ᱟᱢ ᱟᱵᱚ ᱥᱟᱱᱟᱢ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱟᱢ ᱢᱟᱹᱱ ᱢᱟᱱᱚᱛ ᱥᱟᱞᱟᱜ ᱥᱟᱨᱦᱟᱣᱱᱟ ᱪᱟᱞ ᱟᱠᱚ ᱛᱟᱵᱚᱱ ᱢᱮ ᱵᱟᱹᱵᱩ ᱥᱩᱠᱫᱮᱵ ᱦᱮᱢᱵᱨᱚᱢ᱾ ᱥᱟᱱᱟᱢ ᱠᱚ ᱢᱟᱱᱚᱛ ᱡᱚᱦᱟᱨ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 53 ᱟᱱᱟᱜ ᱟᱠᱷᱲᱟ ᱠᱟᱱᱟ᱾ ᱛᱮᱦᱮᱧ ᱫᱚ 28 ᱢᱮ 2025 ᱥᱟᱞ, ᱥᱟᱹᱜᱩᱱ ᱢᱟᱦᱟ᱾ ᱤᱧᱟᱹᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱪᱟᱞᱟᱣ ᱠᱮᱫ ᱛᱟᱵᱚᱱᱟ ᱢᱟᱱᱚᱛᱤᱭᱟᱹ ᱥᱩᱪᱤᱛᱨᱟ ᱦᱟᱸᱥᱫᱟ᱾ ᱟᱹᱰᱤ ᱢᱚᱡᱽ ᱪᱟᱞᱟᱣ ᱠᱮᱫ ᱠᱷᱟᱹᱛᱤᱨ ᱱᱩᱭ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟᱭ ᱪᱟᱞᱟᱣ ᱤᱫᱤ ᱛᱟᱵᱚᱱᱟ ᱛᱟᱭᱚᱢ ᱫᱟᱨᱟᱢ, ᱱᱚᱣᱟ ᱟᱸᱥ ᱛᱟᱦᱮᱱ ᱠᱟᱱᱟ᱾ ᱛᱮᱦᱮᱧ ᱟᱵᱚ ᱯᱳᱭᱞᱳ ᱨᱮ ᱩᱰᱷᱟᱹᱣ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱟᱹᱰᱤ ᱢᱚᱡᱽ ᱢᱤᱫᱴᱟᱝ ᱢᱟᱜ ᱢᱚᱬᱮ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱛᱟᱭᱚᱢ ᱨᱮ ᱟᱭᱟᱜ ᱥᱮᱨᱮᱧ ᱜᱟᱹᱞᱤᱢ ᱠᱟᱛᱮ ᱥᱮᱞᱮᱫᱚᱜ ᱛᱟᱵᱚᱱᱟ, ᱱᱚᱣᱟ ᱟᱸᱥ ᱛᱟᱦᱮᱱ ᱠᱟᱱᱟ᱾ ᱛᱮᱦᱮᱧ ᱟᱵᱚ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱠᱟᱜ ᱵᱚᱱᱟ ᱟᱹᱰᱤ ᱯᱩᱨᱩᱫᱷᱩᱞ ᱜᱟᱹᱠᱷᱩᱲ ᱜᱚᱢᱠᱮ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱜᱚᱢᱠᱮ᱾ ᱱᱩᱭ ᱜᱚᱢᱠᱮ ᱞᱟᱹᱭ ᱠᱟᱫᱟ, ᱥᱤᱠᱷᱱᱟᱹᱛ ᱵᱟᱹᱛᱤ ᱡᱩᱞ ᱠᱟᱛᱮ ᱠᱚ ᱞᱟᱦᱟ ᱟᱠᱟᱱ ᱩᱱᱠᱩ ᱡᱟᱦᱟᱸᱭ ᱢᱟᱹᱱᱢᱤ ᱠᱚ, ᱱᱩᱠᱩ ᱠᱚᱜᱮ ᱱᱚᱣᱟ ᱫᱩᱱᱤᱭᱟᱹ ᱫᱤᱥᱚᱢ ᱫᱚᱠᱚ ᱪᱟᱞᱟᱣᱮᱫ ᱛᱟᱵᱚᱱᱟ᱾ ᱱᱩᱭ ᱜᱚᱢᱠᱮ ᱟᱹᱰᱤ ᱫᱟᱢᱟᱱ ᱠᱟᱛᱷᱟ ᱵᱚᱱ ᱟᱸᱡᱚᱢ ᱟᱠᱟᱫ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱥᱮᱞᱮᱫᱚᱜ ᱛᱟᱵᱚᱱᱟ ᱟᱨ ᱟᱭᱟᱜ ᱫᱟᱢᱟᱱ ᱫᱟᱢᱟᱱ ᱠᱟᱛᱷᱟ ᱠᱚᱭ ᱟᱸᱡᱚᱢ ᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱵᱚ ᱯᱳᱭᱞᱳ ᱨᱮ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱴᱷᱮᱱ ᱠᱷᱚᱱ, ᱡᱟᱦᱟᱸᱭ ᱫᱚ ᱥᱤᱨᱤ ᱡᱟᱞᱟ ᱵᱚᱱ ᱢᱮᱛᱟᱭ ᱠᱟᱱᱟ᱾ ᱱᱩᱭ ᱫᱚᱭ ᱥᱮᱴᱮᱨ ᱞᱮᱱᱟ ᱡᱷᱟᱲᱜᱨᱟᱢ ᱠᱷᱚᱱ᱾ ᱩᱱᱤ ᱜᱚᱢᱠᱮᱭᱟᱜ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱱᱚᱣᱟ ᱨᱤᱡᱟᱹᱭ ᱫᱚ ᱢᱤᱫ ᱨᱟᱹᱲ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱵᱚᱱ ᱟᱸᱡᱚᱢ ᱟᱠᱟᱫᱟ ᱚᱱᱚᱬᱦᱮ ᱢᱟᱱᱚᱛᱤᱭᱟᱹ ᱥᱤᱵᱟᱱᱤ ᱢᱩᱨᱢᱩ ᱴᱷᱮᱱ ᱠᱷᱚᱱ᱾ ᱱᱩᱭ ᱮ ᱥᱮᱞᱮᱫ ᱞᱮᱱᱟ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱵᱚᱨᱚ ᱯᱟᱛᱟ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱤᱝᱨᱟᱹᱭ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚ ᱥᱮᱞᱮᱫ ᱞᱮᱱᱟ ᱥᱤᱞᱫᱟᱹ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱹᱭᱤᱠ ᱪᱚᱝ᱾ ᱟᱹᱰᱤ ᱢᱚᱡᱽ ᱢᱤᱫᱴᱟᱝ ᱚᱱᱚᱬᱦᱮ ᱞᱟᱹᱭ ᱠᱷᱟᱹᱛᱤᱨ ᱱᱩᱭ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱫᱟᱥᱢᱟᱛ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚ ᱥᱮᱞᱮᱫ ᱞᱮᱱᱟ ᱰᱩᱢᱰᱩᱢᱟ ᱠᱷᱩᱨᱫᱟ ᱩᱲᱤᱥᱥᱟ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱭᱳ ᱵᱟᱵᱟᱣᱟᱜ ᱟᱸᱜᱤᱵᱷᱟᱨ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱳᱱᱟᱨᱟᱢ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱦᱤᱨᱚᱱᱯᱩᱨ ᱦᱟᱴ᱾ ᱟᱹᱰᱤ ᱢᱚᱡᱽ ᱢᱤᱫᱴᱮᱱ ᱱᱤᱯᱷᱩᱴ ᱦᱟᱴ ᱨᱮᱭᱟᱜ ᱪᱤᱛᱟᱹᱨ ᱮ ᱟᱸᱠᱟᱣ ᱟᱠᱟᱫ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟᱛᱮ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱥᱟᱜᱮᱱ ᱦᱮᱢᱵᱨᱚᱢ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱵᱳᱨᱳ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱦᱞᱟ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱠᱷᱚᱲᱚᱜᱽᱯᱩᱨ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱜᱷᱮᱣᱨᱟ ᱤᱧ ᱫᱚ ᱢᱚᱱ ᱢᱚᱨᱟ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟᱛᱮ ᱟᱵᱚ ᱥᱮᱨᱮᱧ ᱵᱚᱱ ᱟᱸᱡᱚᱢ ᱟᱠᱟᱫᱟ ᱢᱟᱱᱚᱛᱤᱭᱟᱹ ᱠᱚᱢᱚᱞᱟ ᱦᱮᱢᱵᱨᱚᱢ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱡᱷᱟᱲᱜᱨᱟᱢ ᱠᱷᱚᱱ ᱟᱹᱰᱤ ᱢᱚᱡᱽ ᱢᱤᱫᱴᱮᱱ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱ ᱠᱷᱟᱹᱛᱤᱨ ᱤᱧ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱵᱚ ᱚᱱᱟ ᱛᱟᱭᱚᱢ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱟᱢᱩ ᱴᱩᱰᱩ ᱜᱚᱢᱠᱮ ᱴᱷᱮᱱ ᱠᱷᱚᱱ, ᱱᱩᱭ ᱫᱚᱭ ᱥᱮᱴᱮᱨ ᱞᱮᱱᱟ ᱵᱮᱞᱯᱟᱦᱟᱲᱤ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱹᱠᱤᱞ ᱫᱤᱥᱟᱹᱭ ᱯᱮ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱨᱚᱧᱡᱤᱛ ᱢᱩᱨᱢᱩ ᱜᱚᱢᱠᱮ ᱴᱷᱮᱱ ᱠᱷᱚᱱ, ᱱᱩᱭ ᱫᱚᱭ ᱥᱮᱴᱮᱨ ᱞᱮᱱᱟ ᱵᱳᱨᱳ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱴᱩᱣᱟᱹᱨ᱾ ᱢᱤᱫᱴᱮᱱ ᱵᱷᱟᱞᱤ ᱚᱱᱚᱬᱦᱮ ᱠᱟᱱ ᱜᱮᱭᱟ, ᱢᱮᱱᱠᱷᱟᱱ ᱱᱚᱰᱮ ᱠᱷᱚᱱ ᱵᱮᱥ ᱴᱷᱤᱠ ᱵᱟᱝ ᱟᱸᱡᱚᱢ ᱞᱮᱱᱟ᱾ ᱡᱟᱭᱦᱳᱠ, ᱛᱟᱭᱚᱢ ᱫᱟᱨᱟᱢ ᱟᱨᱦᱚᱸ ᱟᱭᱟᱜ ᱱᱮᱴᱣᱟᱨᱠ ᱵᱷᱟᱹᱞᱤ ᱦᱩᱭᱩᱜ ᱛᱟᱭᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱨ ᱛᱟᱭᱚᱢ ᱫᱟᱨᱟᱢ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱧᱩᱛᱩᱢ ᱦᱩᱭᱩᱜ ᱠᱟᱱᱟ ᱟᱢᱛᱮ ᱟᱢ ᱱᱟᱯᱟᱭᱚᱜ ᱢᱮ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱟᱛᱮ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱱᱚᱨᱚᱦᱚᱨᱤ ᱦᱮᱢᱵᱨᱚᱢ ᱜᱚᱢᱠᱮ ᱴᱷᱮᱱ ᱠᱷᱚᱱ, ᱱᱩᱭ ᱫᱚ ᱥᱮᱴᱮᱨ ᱞᱮᱱᱟ ᱵᱚᱲᱟ ᱵᱟᱡᱟᱨ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱟᱞᱚᱢ ᱱᱟᱥᱟᱣ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱢᱟᱱᱚᱛᱟᱱ ᱴᱷᱟᱹᱠᱩᱨ ᱵᱟᱹᱠᱩᱲᱤᱡ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱴᱮᱨ ᱞᱮᱱᱟ ᱢᱟᱱᱠᱚᱨ ᱵᱚᱨᱫᱷᱚᱢᱟᱱ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱦᱩᱞ ᱫᱚ ᱟᱹᱣᱨᱤ ᱢᱩᱪᱟᱹᱫᱚᱜᱼᱟ᱾ ᱚᱱᱟ ᱛᱟᱭᱚᱢ ᱱᱩᱭ ᱜᱚᱢᱠᱮ ᱞᱟᱹᱜᱤᱫ ᱴᱷᱮᱱ ᱠᱷᱚᱱ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱹᱰᱤ ᱱᱟᱯᱟᱭ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱨ ᱥᱟᱨᱦᱟᱣ ᱟᱨ ᱡᱚᱦᱟᱨ᱾ ᱱᱚᱝᱠᱟ ᱜᱮ ᱟᱨᱦᱚᱸ ᱜᱟᱛᱮ ᱢᱮᱥᱟ ᱛᱟᱵᱚᱱ ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱞᱮᱫ ᱞᱮᱱᱟ ᱵᱚᱲᱟ ᱵᱟᱡᱟᱨ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱧᱩᱛᱩᱢ ᱦᱩᱭᱩᱜ ᱠᱟᱱᱟ ᱥᱳᱱᱟ ᱛᱷᱟᱹᱨᱤ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱢᱚᱱᱰᱚᱞ ᱥᱚᱨᱮᱱ ᱜᱚᱢᱠᱮ ᱴᱷᱮᱱ ᱠᱷᱚᱱ, ᱱᱤᱡᱮ ᱥᱮᱞᱮᱫ ᱞᱮᱱᱟ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱡᱤᱛᱠᱟᱹᱨ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱷᱟᱱ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱢᱟᱱᱚᱛᱟᱱ ᱥᱩᱵᱳᱫᱷ ᱢᱟᱨᱰᱤ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱞᱮᱫ ᱞᱮᱱᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱥᱩᱠ ᱨᱮ ᱛᱟᱦᱮᱱ ᱢᱮ ᱵᱟᱲᱮ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ᱾ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱢᱟᱱᱚᱛᱟᱱ ᱰᱚᱠᱴᱚᱨ ᱠᱚᱠᱚᱭ ᱡᱤᱣᱤ ᱜᱚᱢᱠᱮ ᱴᱷᱮᱱ ᱠᱷᱚᱱ, ᱥᱚᱨᱤ, ᱠᱚᱠᱚᱭ ᱡᱤᱣᱤ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱞᱮᱫ ᱞᱮᱱᱟ ᱞᱟᱞᱜᱚᱲ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱪᱮᱫᱟᱜ ᱮᱢ ᱵᱷᱟᱵᱽᱱᱟᱜ ᱠᱟᱱᱟ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱴᱷᱮᱱ ᱠᱷᱚᱱ᱾ ᱱᱩᱭ ᱫᱚᱭ ᱥᱮᱞᱮᱫ ᱞᱮᱱᱟ ᱯᱚᱥᱪᱤᱢ ᱢᱮᱫᱤᱱᱤᱯᱩᱨ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱵᱟᱦᱟ ᱢᱟᱹᱞᱤ᱾ ᱟᱹᱰᱤ ᱪᱮᱦᱨᱟ, ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱩᱛᱩᱞ ᱦᱟᱸᱥᱫᱟ ᱜᱚᱢᱠᱮ ᱴᱷᱮᱱ ᱠᱷᱚᱱ᱾ ᱱᱩᱭ ᱫᱚᱭ ᱥᱮᱞᱮᱫ ᱞᱮᱱᱟ ᱡᱟᱢᱵᱚᱱᱤ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱱᱚᱣᱟ ᱜᱮᱛᱚ ᱡᱤᱭᱚᱱ ᱫᱚ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱩᱨᱡᱚ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚᱭ ᱥᱮᱞᱮᱫ ᱞᱮᱱᱟ ᱞᱟᱞᱜᱚᱲ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱢᱟᱹᱱᱠᱤ ᱢᱟᱹᱭ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱥᱟᱨᱦᱟᱣ᱾ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱵᱚ ᱡᱚᱛᱚ ᱠᱷᱚᱱ ᱢᱩᱪᱟᱹᱫ ᱨᱮ ᱟᱸᱡᱚᱢ ᱟᱠᱟᱫᱟ ᱵᱚᱱ ᱛᱮᱦᱮᱧᱟᱜ ᱱᱚᱣᱟ ᱟᱠᱷᱲᱟ ᱨᱮᱭᱟᱜ ᱢᱩᱪᱟᱹᱫ ᱨᱮ ᱥᱮᱨᱮᱧ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ᱾ ᱱᱩᱭ ᱫᱚᱭ ᱥᱮᱞᱮᱫ ᱞᱮᱱᱟ ᱡᱷᱟᱲᱜᱨᱟᱢ ᱠᱷᱚᱱ᱾ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱱᱚᱣᱟ ᱟᱠᱷᱲᱟ ᱧᱮᱞ ᱧᱮᱞ ᱛᱮ ᱱᱚᱜᱼᱚᱭ ᱟᱹᱰᱤ ᱫᱤᱱ ᱦᱩᱭ ᱜᱚᱫ ᱮᱱᱟ, 53 ᱟᱱᱟᱜ ᱟᱠᱷᱲᱟ ᱛᱮᱦᱮᱧ ᱫᱚᱵᱚᱱ ᱦᱩᱭ ᱥᱟᱹᱨᱤ ᱦᱚᱪᱚ ᱠᱮᱫᱟ᱾ ᱟᱹᱰᱤ ᱢᱚᱡᱽ ᱦᱩᱭ ᱠᱟᱱᱟ᱾ ᱡᱟᱦᱟᱸᱭ ᱠᱚᱣᱟᱜ ᱜᱚᱲᱚ ᱱᱚᱣᱟ ᱥᱚᱯᱚᱦᱚᱫ ᱛᱟᱦᱮᱸ ᱠᱟᱱᱟ, ᱥᱟᱱᱟᱢ ᱠᱚᱜᱮ ᱱᱚᱣᱟ ᱟᱠᱷᱲᱟ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱ ᱡᱚᱦᱟᱨ ᱟᱨ ᱥᱟᱨᱦᱟᱣ ᱵᱟᱲᱟᱭ ᱦᱚᱪᱚ ᱦᱩᱭᱩᱜ ᱠᱟᱱᱟ᱾ ᱱᱚᱣᱟ ᱟᱠᱷᱲᱟ ᱵᱤᱥᱮᱥ ᱠᱚᱨᱮ ᱡᱟᱦᱟᱸ ᱤᱭᱩᱴᱤᱭᱩᱵ ᱛᱟᱞᱟᱛᱮ ᱯᱟᱨᱥᱟᱞᱮᱫ ᱛᱟᱵᱚᱱᱟ ᱱᱩᱭ ᱜᱚᱱᱮᱥ ᱪᱚᱸᱫᱽᱨᱚ ᱥᱚᱨᱮᱱ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱ ᱡᱚᱦᱟᱨ ᱟᱨ ᱥᱟᱨᱦᱟᱣ᱾ ᱟᱨ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ, ᱢᱟᱱᱚᱛᱟᱱ ᱯᱟᱨᱥᱮᱛ ᱜᱚᱢᱠᱮ ᱥᱟᱹᱨᱤ ᱫᱷᱚᱨᱚᱢ ᱦᱟᱸᱥᱫᱟ ᱟᱨ ᱥᱩᱛᱨᱮᱛ ᱜᱚᱢᱠᱮ ᱢᱟᱱᱚᱛᱟᱱ ᱜᱤᱨᱤᱯᱚᱫᱚ ᱦᱟᱸᱥᱫᱟ, ᱵᱟᱱᱟᱨ ᱠᱚ ᱦᱩᱭ ᱠᱟᱱᱟ᱾ ᱱᱚᱣᱟ ᱟᱠᱷᱲᱟ ᱨᱮᱱ ᱥᱟᱱᱟᱢ ᱥᱚᱦᱮᱫ ᱠᱚ, ᱥᱟᱱᱟᱢ ᱠᱚ ᱱᱚᱣᱟ ᱟᱠᱷᱲᱟ ᱯᱟᱦᱴᱟ ᱥᱮᱫ ᱠᱷᱚᱱ ᱵᱟᱲᱟᱭ ᱦᱚᱪᱚ ᱦᱩᱭᱩᱜ ᱠᱟᱱᱟ ᱡᱮ ᱱᱚᱣᱟ ᱟᱠᱷᱲᱟ ᱟᱨᱦᱚᱸ ᱛᱟᱭᱚᱢ ᱫᱟᱨᱟᱢ ᱱᱚᱝᱠᱟ ᱱᱚᱣᱟ ᱞᱟᱹᱜᱤᱫ ᱥᱟᱱᱟᱢ ᱠᱚᱜᱮ ᱟᱯᱮ ᱚᱱᱚᱲᱦᱤᱭᱟᱹ ᱠᱚ ᱱᱚᱣᱟ ᱟᱠᱷᱲᱟ ᱨᱮ ᱥᱮᱞᱮᱫᱚᱜ ᱛᱟᱵᱚᱱ ᱯᱮ᱾ ᱱᱚᱣᱟ ᱟᱸᱥ ᱫᱚᱦᱚᱭ ᱦᱩᱭᱩᱜ ᱠᱟᱱᱟ᱾ ᱠᱳᱨᱳᱱᱟ ᱟᱵᱚᱦᱚ ᱨᱮ ᱱᱚᱣᱟ ᱟᱠᱷᱲᱟ ᱮᱛᱚᱦᱚᱵ ᱞᱮᱱᱟ᱾ ᱫᱤᱥᱚᱢ ᱡᱟᱠᱟᱛ ᱨᱮ ᱟᱨᱦᱚᱸ ᱠᱳᱨᱳᱱᱟ ᱟᱡᱟᱨ ᱠᱟᱱ ᱞᱮᱠᱟ ᱠᱷᱚᱵᱚᱨ ᱠᱚ ᱪᱷᱩᱲᱭᱟᱹᱜ ᱠᱟᱱᱟ, ᱡᱟᱛᱮ ᱠᱳᱨᱳᱱᱟ ᱟᱡᱟᱨ ᱟᱫᱚ ᱟᱵᱚ ᱠᱚ ᱥᱟᱢᱟᱝ ᱨᱮ ᱟᱞᱚ ᱨᱩᱣᱟᱹᱲ ᱦᱤᱡᱩᱜ ᱢᱟ, ᱥᱮ ᱠᱳᱨᱳᱱᱟ ᱟᱡᱟᱨ ᱚᱱᱠᱟ ᱟᱵᱚ ᱠᱚᱣᱟᱜ ᱢᱟᱹᱱᱢᱤ ᱡᱤᱭᱚᱱ ᱨᱮ ᱚᱱᱠᱟ ᱯᱨᱚᱵᱷᱟᱵᱽ ᱟᱞᱚ ᱜᱤᱰᱤ ᱫᱟᱲᱮᱭᱟᱜ ᱢᱟ, ᱱᱚᱣᱟ ᱟᱸᱥ ᱟᱵᱚ ᱪᱟᱸᱫᱚ ᱵᱚᱸᱜᱟ ᱴᱷᱮᱱ ᱵᱚᱱ ᱫᱚᱦᱚᱭᱟ᱾ ᱱᱚᱣᱟ ᱠᱚ ᱢᱮᱱ ᱵᱟᱲᱟ ᱠᱟᱛᱮ ᱜᱮ ᱟᱫᱚ ᱵᱤᱥᱮᱥ ᱠᱤᱪᱷᱩ ᱵᱟᱝ ᱢᱮᱱ ᱠᱟᱛᱮ ᱱᱚᱰᱮ ᱜᱮ ᱱᱚᱣᱟ ᱥᱚᱨᱦᱟᱱᱟ ᱪᱟᱞ ᱟᱠᱷᱲᱟ ᱫᱚᱧ ᱢᱩᱪᱟᱹᱫ ᱠᱮᱫᱟ᱾ ᱢᱟ ᱥᱟᱱᱟᱢ ᱠᱚ ᱱᱟᱭᱛᱮ ᱱᱟᱯᱟᱭ ᱛᱮᱵᱚᱱ ᱛᱟᱦᱮᱸ ᱠᱚᱜ ᱢᱟ, ᱟᱨᱦᱚᱸ ᱱᱚᱣᱟ ᱛᱟᱭᱚᱢ ᱫᱟᱨᱟᱢ ᱱᱚᱣᱟ ᱟᱠᱷᱲᱟ ᱨᱮᱵᱚᱱ ᱥᱮᱞᱮᱫᱚᱜᱼᱟ, ᱚᱱᱚᱬᱦᱮ ᱠᱚᱵᱚᱱ ᱵᱷᱮᱡᱟᱭᱟ᱾ ᱱᱚᱣᱟ ᱟᱸᱥ ᱫᱚᱦᱚ ᱠᱟᱛᱮ ᱱᱚᱰᱮ ᱜᱮ ᱱᱚᱣᱟ ᱥᱚᱨᱦᱟᱱᱟ ᱪᱟᱞ ᱟᱠᱷᱲᱟ ᱫᱚᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱟᱸᱡᱚᱢ ᱠᱮᱫᱟ ᱵᱚᱱ᱾ ᱡᱚᱦᱟᱨ ᱜᱮ᱾ ᱥᱟᱨᱦᱟᱣᱱᱟ ᱪᱟᱞ ᱟᱠᱷᱲᱟ᱾ ᱵᱟᱹᱵᱩ ᱥᱩᱠᱫᱮᱵ ᱦᱮᱢᱵᱨᱚᱢ ᱟᱹᱰᱤ ᱢᱚᱸᱡᱽ ᱛᱮ ᱟᱵᱚ ᱥᱟᱱᱟᱢ ᱠᱚᱭ ᱢᱚᱱ ᱥᱟᱨᱦᱟᱣ ᱠᱮᱫ ᱵᱚᱱᱟ ᱥᱮ ᱯᱮᱨᱮᱡ ᱠᱮᱫ ᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱦᱚᱸ ᱵᱟᱹᱵᱩ ᱥᱩᱠᱫᱮᱵ ᱦᱮᱢᱵᱨᱚᱢ, ᱟᱢ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱞᱮ ᱵᱟᱰᱟᱭ ᱦᱚᱪᱚᱭᱮᱫ ᱢᱮᱭᱟ᱾ ᱮᱠᱫᱚᱢ ᱟᱠᱷᱲᱟ ᱫᱚ ᱢᱩᱪᱟᱹᱫ ᱨᱮᱜᱮ ᱥᱮᱴᱮᱨ ᱟᱠᱟᱱᱟ᱾ ᱮᱱᱛᱮ ᱨᱮᱦᱚᱸ ᱡᱩᱫᱤ ᱱᱚᱣᱟ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱴᱷᱮᱱ ᱠᱷᱚᱱ ᱟᱹᱰᱤ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱵᱚ ᱟᱸᱡᱚᱢᱟ, ᱚᱱᱟ ᱛᱟᱭᱚᱢ ᱛᱮᱦᱮᱧᱟᱜ ᱟᱠᱷᱲᱟ ᱫᱚ ᱱᱚᱰᱮ ᱜᱮᱵᱚ ᱢᱩᱪᱟᱹᱫᱟ᱾ ᱫᱟᱫᱟ ᱥᱟᱹᱨᱤ ᱫᱷᱚᱨᱚᱢ ᱦᱟᱸᱥᱫᱟ, ᱟᱢ ᱡᱩᱫᱤ ᱢᱮᱱᱟᱜ ᱢᱮ ᱛᱟᱵᱚᱱ ᱠᱷᱟᱱ ᱡᱮ ᱢᱤᱫ ᱵᱟᱨ ᱠᱟᱛᱷᱟ ᱞᱟᱹᱭ ᱟᱵᱚᱱ ᱢᱮ᱾ ᱵᱟᱹᱱᱩᱜ ᱟᱠᱟᱫ ᱡᱟᱹᱱᱤᱡ, ᱢᱩᱪᱟᱹᱫ ᱛᱟᱵᱚᱱ ᱢᱮ᱾ ᱴᱷᱤᱠ ᱜᱮᱭᱟ, ᱪᱚᱞᱚ ᱛᱚᱵᱮ ᱛᱟᱭᱚᱢ ᱫᱟᱨᱟᱢ ᱟᱨᱦᱚᱸ ᱟᱵᱚ ᱯᱟᱨᱥᱮᱛ ᱜᱚᱢᱠᱮᱭᱟᱜ ᱠᱟᱛᱷᱟ ᱵᱚ ᱟᱸᱡᱚᱢᱟ ᱟᱨ ᱱᱟᱣᱟ ᱱᱟᱣᱟ ᱫᱤᱥ ᱦᱩᱫᱤᱥᱮ ᱪᱟᱞ ᱟᱵᱚᱱᱟ ᱛᱟᱭᱚᱢ ᱫᱟᱨᱟᱢ᱾ ᱛᱚ ᱱᱚᱝᱠᱟ ᱜᱮ ᱪᱚᱞᱚ ᱛᱟᱭᱚᱢ ᱫᱟᱨᱟᱢ ᱥᱮ ᱫᱟᱨᱟᱭ ᱠᱟᱱ ᱪᱟᱸᱫᱚ ᱟᱨᱦᱚᱸ ᱥᱟᱱᱟᱢ ᱚᱱᱚᱞᱤᱭᱟᱹ ᱠᱚ, ᱚᱱᱚᱬᱦᱤᱭᱟᱹ ᱠᱚ, ᱯᱟᱹᱨᱥᱤ ᱥᱟᱶᱦᱮᱫ ᱫᱩᱞᱟᱹᱲᱤᱭᱟᱹ, ᱟᱸᱡᱚᱢᱤᱭᱟᱹ, ᱟᱯᱮ ᱥᱟᱱᱟᱢ ᱠᱚᱴᱷᱮᱱ ᱟᱨᱦᱚᱸ ᱱᱮᱣᱛᱟ ᱛᱟᱦᱮᱸᱭᱮᱱᱟ᱾ ᱛᱟᱭᱚᱢ ᱫᱟᱨᱟᱢ ᱟᱨᱦᱚᱸ ᱱᱚᱝᱠᱟ ᱜᱮ ᱟᱯᱮ ᱟᱯᱮᱭᱟᱜ ᱢᱚᱡᱽ ᱢᱚᱡᱽ ᱥᱚᱨᱮᱥ ᱚᱱᱚᱬᱦᱮ ᱠᱚ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱢᱮᱥᱟᱜ ᱛᱟᱵᱚᱱᱟ, ᱜᱟᱛᱮ ᱢᱮᱥᱟᱜ ᱛᱟᱵᱚᱱᱟ, ᱢᱮᱥᱟᱜ ᱛᱟᱵᱚᱱᱟ᱾ ᱟᱨ ᱟᱵᱚ ᱥᱟᱱᱟᱢ ᱠᱚᱣᱟᱜ ᱠᱩᱨᱩᱢᱩᱴᱩ ᱛᱮ ᱢᱤᱫ ᱛᱮ ᱛᱤ ᱛᱤ ᱥᱟᱯᱟᱵ ᱠᱟᱛᱮ ᱢᱟᱲᱟᱝ ᱥᱮᱫ ᱯᱟᱹᱣᱲᱤ ᱵᱚ ᱞᱟᱦᱟᱭᱟ ᱟᱨ ᱟᱵᱚᱣᱟᱜ ᱥᱟᱱᱛᱟᱲᱤ ᱯᱟᱹᱨᱥᱤ ᱥᱟᱶᱦᱮᱫ ᱟᱨᱦᱚᱸ ᱵᱚ ᱠᱤᱥᱟᱹᱲᱟ, ᱥᱟᱶᱦᱮᱫ ᱢᱩᱨᱟᱹᱭ ᱟᱨᱦᱚᱸ ᱟᱱᱮᱡ ᱫᱷᱟᱱᱮᱡ ᱫᱷᱚᱱ ᱫᱩᱨᱤᱵ ᱛᱮᱵᱚ ᱠᱤᱥᱟᱹᱲ ᱦᱚᱪᱚᱭᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ᱾ ᱥᱟᱹᱜᱩᱱ ᱧᱤᱫᱟᱹ ᱥᱟᱱᱟᱢ ᱠᱚᱴᱷᱮᱱ ᱜᱮ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱛᱚᱵᱮ ᱥᱟᱱᱟᱢ ᱠᱚ ᱫᱚᱦᱲᱟ ᱛᱮ ᱧᱤᱫᱟᱹ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱤᱧ ᱠᱮᱪᱮᱫ ᱠᱮᱫᱟ᱾ ᱡᱚᱦᱟᱨ᱾ ᱥᱟᱹᱜᱩᱱ ᱧᱤᱫᱟᱹ ᱡᱚᱦᱟᱨ᱾ ᱡᱚᱦᱟᱨ᱾ ᱥᱟᱱᱟᱢ ᱠᱚᱜᱮ ᱥᱟᱹᱜᱩᱱ ᱧᱤᱫᱟᱹ ᱡᱚᱦᱟᱨ᱾ ᱡᱚᱦᱟᱨ᱾ ᱦᱮᱸ᱾ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ᱾ ᱥᱟᱱᱟᱢ ᱠᱚᱜᱮ ᱡᱚᱦᱟᱨ᱾